ᱥᱟᱱᱟᱢ ᱠᱚ ᱥᱟᱵᱟᱫ ᱡᱚᱦᱟᱨ᱾ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ, ᱟᱯᱮ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱤᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱢᱤᱫᱴᱮᱡ ᱥᱮᱨᱮᱧ ᱵᱚᱱ ᱥᱮᱨᱮᱧᱟ᱾ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱡᱤᱣᱮᱫ ᱤᱥᱚᱨ ᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱱᱤᱭᱟᱹ ᱚᱠᱛᱮ ᱨᱮ ᱱᱤᱭᱟᱹ ᱥᱟᱵᱟᱛ ᱥᱠᱩᱞ ᱯᱨᱳᱜᱨᱟᱢ ᱞᱮ ᱮᱦᱚᱵᱟ᱾ ᱟᱢᱟᱜ ᱥᱚᱱᱚᱛ ᱡᱤᱣᱤ ᱛᱮ ᱟᱹᱭᱩᱨ ᱞᱮᱢ᱾ ᱡᱟᱦᱟᱱᱟᱜ ᱜᱮᱞᱮ ᱪᱮᱫᱟ ᱱᱤᱭᱟᱹ ᱥᱟᱵᱟᱛ ᱥᱠᱩᱞ ᱠᱷᱚᱱ, ᱡᱮᱢᱚᱱ ᱟᱢᱟᱜ ᱜᱮ ᱢᱟᱱ ᱟᱨ ᱥᱟᱨᱦᱟᱣ ᱦᱩᱭᱩᱜᱼᱟ᱾ ᱡᱮᱢᱚᱱ ᱟᱞᱮᱨᱮᱱ ᱯᱮᱲᱟ ᱜᱟᱛᱮ ᱠᱚ ᱥᱟᱶᱛᱮ ᱱᱤᱭᱟᱹ ᱠᱚᱞᱮ ᱦᱟᱹᱴᱤᱧ ᱡᱟᱹᱦᱤᱨ ᱫᱟᱲᱮᱭᱟᱠᱚᱣᱟ ᱟᱨ ᱤᱱᱠᱟᱹᱛᱮ ᱟᱢᱟᱜ ᱢᱟᱱ ᱟᱨ ᱥᱟᱨᱦᱟᱣ ᱦᱩᱭᱩᱜ ᱛᱟᱢᱟ᱾ ᱪᱮᱫ ᱞᱮ ᱠᱚᱭᱟ ᱯᱨᱚᱵᱷᱩ, ᱠᱚᱭ ᱡᱚᱱᱚᱜ ᱥᱟᱱᱟᱢ ᱵᱟᱲᱟᱭ ᱜᱮᱭᱟ᱾ ᱱᱤᱭᱟᱹ ᱚᱠᱛᱮ ᱨᱮ ᱟᱢᱟᱜ ᱛᱤ ᱨᱮᱜᱮ ᱥᱩᱯᱨᱩᱫᱚᱜ ᱠᱟᱱᱟᱞᱮ᱾ ᱱᱤᱭᱟᱹ ᱦᱩᱰᱤᱧ ᱠᱷᱟᱴᱚ ᱠᱚᱭ ᱨᱮ ᱢᱩᱪᱟᱹᱫ ᱠᱮᱫᱟ ᱫᱟᱭᱟ ᱢᱟᱭᱟ ᱛᱮ ᱯᱮᱨᱮᱡ ᱫᱩᱞᱟᱹᱲ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱡᱳᱛᱤ ᱵᱮᱥᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱫᱚ ᱱᱚᱣᱟ ᱟᱵᱚᱣᱟᱜ ᱵᱷᱟᱨᱚᱛ ᱫᱤᱥᱚᱢ ᱠᱷᱚᱱ ᱜᱮ ᱦᱮᱡ ᱠᱟᱱᱟ᱾ ᱟᱨ ᱛᱤᱦᱤᱧᱟᱜ ᱵᱚᱦᱚᱜ ᱠᱟᱛᱷᱟ ᱫᱚ ᱠᱟᱱᱟ ᱦᱟᱦᱟᱲᱟᱭᱤᱡ ᱜᱤᱫᱽᱨᱟᱹ᱾ ᱟᱨ ᱱᱚᱣᱟ ᱫᱚ ᱢᱤᱫᱴᱮᱱ ᱰᱮᱨᱤᱞ ᱟᱨ ᱩᱱᱤ ᱨᱮᱱ ᱚᱲᱟᱜ ᱦᱚᱲ, ᱩᱱᱤᱭᱟᱜ ᱧᱩᱛᱩᱢ ᱫᱚ ᱱᱤᱞᱟᱢ, ᱟᱨ ᱩᱱᱤ ᱨᱮᱱ ᱢᱤᱫᱴᱮᱱ ᱜᱤᱫᱽᱨᱟᱹᱣᱟᱜ ᱵᱟᱵᱚᱫ ᱛᱮᱵᱚᱱ ᱪᱮᱫᱟ᱾ ᱟᱨ ᱛᱤᱨᱮ ᱱᱤᱞᱟᱢ ᱟᱨ ᱰᱮᱨᱤᱞ ᱵᱟᱯᱞᱟ ᱠᱟᱛᱮ 2 ᱥᱮᱨᱢᱟ ᱠᱤᱱ ᱦᱩᱭᱱᱟ ᱟᱨ ᱩᱱᱠᱤᱱ ᱨᱮᱱ ᱫᱚ ᱜᱤᱫᱽᱨᱟᱹ ᱵᱟᱠᱚ ᱦᱩᱭᱩᱜ ᱠᱟᱱ ᱛᱟᱦᱮᱱᱟ᱾ ᱟᱨ ᱚᱱᱟ ᱞᱟᱹᱜᱤᱫ ᱛᱮ ᱱᱤᱞᱟᱢ ᱫᱚ ᱟᱡ ᱡᱟᱶᱟᱭ ᱰᱮᱨᱤᱞ ᱮ ᱢᱮᱛᱟᱣ ᱫᱮᱭᱟ ᱡᱮ, "ᱫᱮᱞᱟ ᱰᱟᱠᱛᱚᱨ ᱴᱷᱮᱱ ᱞᱟᱝ ᱪᱟᱞᱟᱜᱼᱟ" ᱢᱮᱱᱛᱮ᱾ ᱟᱨ ᱩᱱᱤ ᱫᱚ ᱰᱮᱨᱤᱞ ᱫᱚ ᱪᱟᱞᱟᱜ ᱵᱟᱭ ᱠᱷᱚᱡᱽ ᱠᱟᱱ ᱛᱟᱦᱮᱱᱟ, ᱢᱮᱱᱠᱷᱟᱱ ᱮᱱᱦᱚᱸ ᱩᱱᱤ ᱥᱚᱸᱜᱮ ᱛᱮ ᱰᱟᱠᱛᱚᱨ ᱴᱷᱮᱱ ᱠᱤᱱ ᱪᱟᱞᱟᱣᱱᱟ᱾ ᱟᱨ ᱰᱚᱠᱴᱚᱨ ᱥᱟᱶᱛᱮ ᱡᱚᱛᱚ ᱜᱟᱞᱢᱟᱨᱟᱣ ᱠᱟᱛᱮ ᱡᱚᱛᱚ ᱠᱤᱱ ᱞᱟᱹᱭ ᱟᱫᱮᱭᱟ᱾ ᱟᱨ ᱚᱱᱟ ᱛᱟᱭᱚᱢ ᱩᱱᱤ ᱰᱚᱠᱴᱚᱨ ᱠᱤᱱ ᱢᱮᱛᱟᱣ ᱫᱮᱭᱟ, "ᱪᱮᱫ ᱟᱢ ᱟᱹᱞᱤᱧᱮᱢ ᱜᱚᱲᱚ ᱫᱟᱲᱮᱭᱟᱞᱤᱧᱟ?" ᱟᱫᱚ ᱩᱱᱤ ᱢᱮᱱ ᱠᱮᱫᱟ, "ᱦᱮᱸ᱾" ᱢᱮᱱᱠᱷᱟᱱ ᱩᱱᱤ ᱰᱮᱨᱤᱞ ᱫᱚ ᱩᱱᱤ ᱰᱟᱠᱴᱚᱨᱮ ᱞᱟᱹᱭ ᱟᱫᱮᱭᱟ, "ᱟᱹᱞᱤᱧ ᱫᱚ 2 ᱥᱮᱨᱢᱟ ᱵᱟᱯᱞᱟ ᱠᱟᱛᱮ ᱞᱤᱧ ᱦᱩᱭᱱᱟ, ᱢᱮᱱᱠᱷᱟᱱ ᱟᱹᱞᱤᱧ ᱤᱥᱚᱨ ᱵᱟᱵᱟ ᱴᱷᱮᱱ ᱢᱤᱫ ᱫᱤᱱ ᱦᱚᱸ ᱜᱤᱫᱽᱨᱟᱹ ᱵᱟᱵᱚᱫ ᱛᱮᱫᱚ ᱵᱟᱹᱞᱤᱧ ᱠᱚᱭ ᱡᱚᱝ ᱠᱟᱫᱟ᱾ ᱟᱫᱚ ᱟᱹᱞᱤᱧ ᱞᱤᱧ ᱠᱷᱚᱡᱚᱜ ᱠᱟᱱᱟ ᱡᱮ ᱯᱨᱚᱛᱷᱚᱢ ᱨᱮ ᱤᱥᱚᱨ ᱴᱷᱮᱱ ᱞᱤᱧ ᱠᱚᱭ ᱡᱚᱝᱟ ᱱᱤᱭᱟᱹ ᱵᱟᱵᱚᱫ ᱛᱮ᱾" ᱟᱨ ᱚᱱᱠᱟ ᱢᱮᱱ ᱠᱟᱛᱮ ᱩᱱᱤ ᱰᱚᱠᱴᱚᱨ ᱫᱚᱭ ᱠᱩᱞᱤ ᱠᱮᱫ ᱠᱤᱱᱟ, "ᱛᱚᱵᱮ ᱛᱤᱱᱟᱹᱜ ᱫᱤᱱ ᱵᱮᱱ ᱠᱚᱭ ᱡᱚᱝᱟ?" ᱟᱫᱚ ᱠᱤᱱ ᱢᱮᱛᱟ ᱫᱮᱭᱟ, "1 ᱪᱟᱸᱫᱚ ᱞᱤᱧ ᱠᱚᱭ ᱡᱚᱝᱟ᱾" ᱟᱨ ᱤᱱᱟᱹ ᱛᱟᱭᱚᱢ ᱩᱱᱠᱤᱱ ᱫᱚ ᱚᱲᱟᱜ ᱠᱤᱱ ᱨᱩᱣᱟᱹᱲ ᱪᱟᱞᱟᱣ ᱮᱱᱟ᱾ ᱟᱨ ᱩᱱᱠᱤᱱ ᱫᱚ ᱤᱥᱚᱨ ᱴᱷᱮᱱ ᱠᱤᱱ ᱠᱚᱭ ᱡᱚᱝ ᱠᱮᱫᱟ᱾ ᱟᱨ ᱛᱷᱚᱲᱟ ᱫᱤᱱ ᱛᱟᱭᱚᱢ ᱩᱱᱠᱤᱱ ᱫᱚ ᱟᱨᱦᱚᱸ ᱩᱱᱤ ᱰᱚᱠᱴᱚᱨ ᱴᱷᱮᱱ ᱠᱤᱱ ᱪᱟᱞᱟᱣ ᱨᱩᱣᱟᱹᱲ ᱮᱱᱟ᱾ ᱟᱨ ᱛᱤᱨᱮ ᱚᱸᱰᱮ ᱩᱱᱤ ᱪᱮᱠᱟᱯ ᱠᱮᱫ ᱠᱤᱱᱟᱹ, ᱟᱫᱚ ᱯᱩᱥᱴᱟᱹᱣ ᱛᱮᱭ ᱞᱟᱹᱭᱟᱫ ᱠᱤᱱᱟᱹ ᱡᱮ ᱩᱱᱤ ᱫᱚ ᱱᱤᱞᱟᱢ ᱫᱚᱭ ᱵᱷᱟᱹᱨᱛᱤ ᱦᱚᱲᱢᱚ ᱠᱟᱱᱟ᱾ ᱟᱨ ᱚᱱᱟ ᱞᱟᱹᱜᱤᱫ ᱩᱱᱠᱤᱱ ᱫᱚ ᱟᱹᱰᱤ ᱜᱮᱠᱤᱱ ᱨᱟᱹᱥᱠᱟᱹᱭᱮᱱᱟ᱾ ᱢᱮᱱᱠᱷᱟᱱ ᱟᱨᱦᱚᱸᱭ ᱞᱟᱹᱭᱟᱫ ᱠᱤᱱᱟᱹ ᱡᱮ ᱟᱵᱮᱱ ᱨᱮᱱ ᱜᱤᱫᱽᱨᱟᱹ ᱫᱚ ᱟᱹᱰᱤ ᱠᱟᱹᱴᱤᱡ ᱜᱮᱭᱟᱭ, ᱥᱚᱢᱚᱭ ᱞᱮᱠᱟᱛᱮ ᱵᱟᱭ ᱦᱟᱨᱟᱜ ᱠᱟᱱᱟ᱾ ᱟᱫᱚᱭ ᱢᱮᱛᱟᱫᱮᱭᱟ, ᱟᱞᱚᱢ ᱵᱷᱟᱵᱽᱱᱟᱜᱼᱟ, ᱢᱚᱡᱽ ᱛᱮ ᱡᱚᱢ ᱢᱮ, ᱩᱱᱤ ᱢᱚᱡᱽ ᱛᱮᱭ ᱦᱟᱨᱟᱜᱼᱟ᱾ ᱟᱨ ᱚᱱᱠᱟ ᱜᱮ ᱦᱩᱭᱱᱟ᱾ ᱟᱨ ᱛᱷᱚᱲᱟ ᱫᱤᱱ ᱛᱟᱭᱚᱢ ᱩᱱᱠᱤᱱ ᱫᱚ ᱟᱨᱦᱚᱸ ᱚᱱᱠᱟ ᱜᱮᱠᱤᱱ ᱪᱟᱞᱟᱣ ᱨᱩᱣᱟᱹᱲᱱᱟ ᱩᱱᱤ ᱰᱚᱠᱴᱚᱨ ᱴᱷᱮᱱ᱾ ᱟᱨ 5 ᱪᱟᱸᱫᱚ ᱛᱟᱭᱚᱢ ᱩᱱᱠᱤᱱ ᱫᱚ ᱟᱨᱦᱚᱸ ᱩᱱᱤ ᱰᱚᱠᱴᱚᱨ ᱴᱷᱮᱱ ᱠᱤᱱ ᱪᱟᱞᱟᱣ ᱨᱩᱣᱟᱹᱲᱱᱟ᱾ ᱟᱨ ᱛᱤᱨᱮ ᱩᱱᱤ ᱪᱮᱠᱟᱯ ᱠᱮᱫᱮᱭᱟ, ᱟᱫᱚᱭ ᱢᱮᱛᱟᱫᱮᱭᱟ ᱡᱮ ᱟᱢᱨᱮᱱ ᱜᱤᱫᱽᱨᱟᱹ ᱚᱠᱚᱭᱴᱟᱜ, ᱩᱱᱤ ᱫᱚ ᱥᱚᱢᱚᱭ ᱞᱮᱠᱟᱛᱮ ᱵᱟᱭ ᱦᱟᱨᱟᱜ ᱠᱟᱱᱟ᱾ ᱟᱫᱚ ᱩᱱᱠᱤᱱ ᱫᱚ ᱟᱹᱰᱤ ᱜᱮᱠᱤᱱ ᱵᱷᱟᱵᱽᱱᱟᱭᱮᱱᱟ᱾ ᱟᱫᱚᱭ ᱢᱮᱛᱟᱜ ᱠᱤᱱᱟ, ᱱᱤᱭᱟᱹ ᱵᱟᱨ ᱦᱚᱸ ᱟᱨᱦᱚᱸᱭ ᱢᱮᱱ ᱨᱩᱣᱟᱹᱲᱟᱜ ᱠᱤᱱᱟ ᱚᱱᱠᱟ ᱜᱮ, ᱟᱞᱚᱵᱮᱱ ᱵᱷᱟᱵᱽᱱᱟᱭ, ᱤᱧ ᱚᱠᱟᱴᱟᱜ ᱨᱟᱱᱤᱧ ᱮᱢᱟ ᱵᱮᱱᱟ, ᱚᱱᱟ ᱧᱩᱭ ᱢᱮ᱾ ᱱᱤᱞᱟᱹᱢᱮ ᱢᱮᱛᱟᱫᱮᱭᱟ, ᱟᱨ ᱩᱱᱤ ᱜᱤᱫᱽᱨᱟᱹ ᱥᱚᱢᱚᱭ ᱞᱮᱠᱟᱛᱮ ᱦᱟᱸᱜ ᱮ ᱞᱟᱹᱴᱩᱜᱼᱟ᱾ ᱢᱮᱱᱠᱷᱟᱱ ᱚᱱᱠᱟ ᱜᱮ ᱫᱤᱱ ᱠᱚ ᱯᱟᱨᱚᱢ ᱪᱟᱞᱟᱣᱱᱟ᱾ ᱟᱨ ᱢᱤᱫ ᱫᱷᱟᱣ ᱩᱱᱠᱤᱱ ᱰᱚᱠᱴᱚᱨ ᱴᱷᱮᱱ ᱠᱤᱱ ᱪᱟᱞᱟᱣ ᱨᱩᱣᱟᱹᱲᱱᱟ᱾ ᱟᱨ ᱚᱸᱰᱮ ᱪᱮᱠᱟᱯ ᱠᱟᱛᱮ ᱫᱚᱭ ᱧᱮᱞ ᱠᱮᱫᱟ ᱡᱮ ᱩᱱᱤ ᱜᱤᱫᱽᱨᱟᱹ ᱫᱚ ᱮᱠᱫᱚᱢ ᱪᱮᱫ ᱞᱮᱠᱟᱭ ᱛᱟᱦᱮᱸ ᱠᱟᱱᱟ ᱚᱱᱠᱟ ᱜᱮ ᱢᱮᱱᱟᱭᱟ᱾ ᱟᱨ ᱟᱹᱰᱤ ᱫᱤᱱ ᱥᱚᱢᱚᱭ ᱫᱚ ᱯᱟᱨᱚᱢ ᱪᱟᱞᱟᱣᱱᱟ ᱟᱨ ᱵᱟᱭ ᱞᱟᱹᱴᱩᱜ ᱠᱟᱱᱟ᱾ ᱚᱱᱟ ᱞᱟᱹᱜᱤᱫ ᱛᱮ ᱩᱱᱠᱤᱱ ᱫᱚ ᱟᱹᱰᱤ ᱜᱮᱠᱤᱱ ᱫᱩᱠ ᱱᱟ᱾ ᱟᱨ ᱩᱱ ᱡᱚᱠᱷᱮᱡ ᱩᱱᱤ ᱰᱚᱠᱴᱚᱨ ᱫᱚᱭ ᱢᱮᱛᱟᱜ ᱠᱤᱱᱟ ᱡᱮ ᱱᱩᱭ ᱜᱤᱫᱽᱨᱟᱹ ᱫᱚ ᱵᱟᱹᱲᱤᱡ ᱜᱤᱰᱤᱭᱮ ᱵᱮᱱ ᱢᱮᱱᱛᱮ᱾ ᱟᱨ ᱩᱱᱠᱤᱱ ᱫᱚ ᱟᱹᱰᱤ ᱜᱮᱠᱤᱱ ᱵᱷᱟᱵᱽᱱᱟᱭᱮᱱᱟ ᱟᱨ ᱰᱨᱤᱞᱟᱜ ᱢᱚᱱᱮ ᱫᱚ ᱟᱹᱰᱤ ᱟᱸᱴ ᱨᱟᱹᱯᱩᱫ ᱮᱱ ᱛᱟᱭᱟ᱾ ᱟᱨ ᱩᱱᱤ ᱫᱚ ᱤᱥᱥᱚᱨ ᱴᱷᱮᱱᱮ ᱠᱚᱭ ᱡᱚᱝ ᱠᱮᱫᱟ, ᱤᱥᱥᱚᱨ, ᱟᱢ ᱜᱮ ᱟᱹᱞᱤᱧ ᱜᱚᱲᱚ ᱟᱹᱞᱤᱧ ᱢᱮ, ᱰᱟᱦᱟᱨ ᱩᱫᱩᱜ ᱟᱹᱞᱤᱧ ᱢᱮ, ᱪᱮᱫ ᱞᱤᱧ ᱪᱤᱠᱟᱹᱭᱟ? ᱟᱨ ᱚᱱᱟ ᱛᱟᱭᱚᱢ ᱫᱚ ᱩᱱᱤ ᱰᱨᱤᱞ ᱫᱚ ᱟᱡ ᱨᱮᱱ ᱵᱚᱭᱦᱟᱭ ᱛᱟᱦᱮᱸ ᱠᱟᱱᱟ ᱢᱤᱫᱴᱮᱱ, ᱵᱷᱟᱨᱚᱛ ᱫᱤᱥᱚᱢ ᱨᱮ ᱚᱠᱟᱴᱟᱜ ᱡᱟᱭᱜᱟ ᱨᱮᱪᱚᱝ ᱩᱱᱤ ᱪᱮᱫ ᱪᱚᱭ ᱠᱟᱹᱢᱤᱭᱮᱫ ᱠᱟᱱ ᱛᱟᱦᱮᱱᱟ, ᱩᱱᱤ ᱴᱷᱮᱱᱮ ᱯᱷᱳᱱ ᱠᱮᱫᱟ ᱟᱨ ᱩᱱᱤ ᱴᱷᱮᱱ ᱠᱷᱚᱱ ᱥᱚᱞᱦᱟᱭ ᱦᱟᱛᱟᱣ ᱠᱮᱫᱟ᱾ ᱟᱨ ᱩᱱᱤ ᱫᱚᱭ ᱞᱟᱹᱭ ᱟᱫᱮᱭᱟ ᱡᱮ ᱟᱵᱮᱱ ᱫᱚ ᱮᱴᱟᱜ ᱰᱚᱠᱴᱚᱨ ᱴᱷᱮᱱ ᱪᱟᱞᱟᱜ ᱵᱮᱱ ᱟᱨ ᱚᱸᱰᱮ ᱪᱮᱠᱟᱯ ᱦᱚᱪᱚᱜ ᱵᱮᱱ᱾ ᱟᱨ ᱩᱱᱠᱤᱱ ᱫᱚ ᱚᱱᱟ ᱠᱟᱛᱷᱟ ᱟᱸᱡᱚᱢ ᱠᱟᱛᱮ ᱮᱴᱟᱜ ᱴᱷᱮᱱ ᱟᱨᱦᱚᱸ ᱮᱴᱟᱜ ᱰᱟᱠᱴᱚᱨ, ᱮᱴᱟᱜ ᱦᱚᱥᱯᱤᱴᱟᱞ ᱨᱮᱠᱤᱱ ᱪᱟᱞᱟᱣ ᱮᱱᱟ᱾ ᱟᱨ ᱩᱱᱤ ᱰᱚᱠᱴᱚᱨ ᱫᱚ ᱛᱤᱨᱮᱭ ᱪᱮᱠᱟᱯ ᱠᱮᱫᱮᱭᱟ, ᱩᱱᱤ ᱞᱟᱹᱭᱟᱫ ᱠᱤᱱᱟᱹᱭ ᱡᱮ ᱟᱵᱮᱱ ᱨᱮᱱ ᱜᱤᱫᱽᱨᱟᱹ ᱢᱟ ᱢᱚᱡᱽ ᱜᱮ ᱢᱮᱱᱟᱭᱟ ᱢᱮᱱᱛᱮ᱾ ᱟᱨ ᱩᱱᱠᱤᱱ ᱫᱚ ᱟᱹᱰᱤ ᱟᱸᱴ ᱠᱤᱱ ᱨᱟᱹᱥᱠᱟᱹᱭᱮᱱᱟ᱾ ᱟᱨ ᱛᱷᱚᱲᱟ ᱫᱤᱱ ᱛᱟᱭᱚᱢ ᱜᱮ ᱩᱱᱤ ᱫᱚ ᱛᱟᱭᱚᱢ ᱛᱮ ᱦᱚᱥᱯᱤᱴᱟᱞ ᱨᱮᱠᱚ ᱵᱷᱚᱨᱛᱤ ᱠᱮᱫᱮᱭᱟ ᱱᱤᱞᱟᱹᱢ᱾ ᱟᱨ ᱮᱱ ᱦᱤᱞᱳᱜ ᱧᱤᱫᱟᱹ ᱜᱮ ᱚᱱᱟ ᱦᱚᱥᱯᱤᱴᱟᱞ ᱨᱮ ᱢᱤᱫᱴᱮᱱ ᱰᱚᱠᱴᱚᱨ, ᱚᱠᱚᱭᱴᱟᱜ ᱫᱚ ᱮᱰᱵᱷᱮᱱᱴᱤᱥ ᱜᱮ ᱛᱟᱦᱮᱸ ᱠᱟᱱᱟ, ᱩᱱᱠᱤᱱ ᱴᱷᱮᱱᱮ ᱪᱟᱞᱟᱣ ᱮᱱᱟ ᱟᱨᱮ ᱠᱩᱞᱤ ᱠᱮᱫ ᱠᱤᱱᱟ, ᱟᱵᱮᱱ ᱫᱚ ᱢᱚᱡᱽ ᱡᱩᱨᱤᱯᱟᱹᱨᱤ ᱵᱮᱱ ᱧᱮᱞᱚᱜ ᱠᱟᱱᱟ, ᱪᱮᱫᱟᱜ ᱵᱮᱱ ᱪᱤᱱᱛᱟᱹᱜ ᱠᱟᱱᱟ? ᱟᱫᱚ ᱠᱤᱱ ᱞᱟᱹᱭ ᱟᱫᱮᱭᱟ ᱩᱱᱠᱤᱱᱟᱜ ᱡᱚᱛᱚ ᱠᱟᱛᱷᱟ ᱩᱱᱤ ᱠᱤᱱ ᱞᱟᱹᱭ ᱟᱫᱮᱭᱟ᱾ ᱟᱫᱚᱭ ᱢᱮᱛᱟᱜ ᱠᱤᱱᱟ, ᱤᱧ ᱦᱚᱸ ᱢᱤᱫᱴᱮᱱ ᱮᱰᱵᱷᱮᱱᱴᱤᱥᱴ ᱫᱚ ᱵᱟᱹᱧ ᱛᱟᱦᱮᱸ ᱠᱟᱱᱟ, ᱢᱮᱱᱠᱷᱟᱱ ᱤᱧ ᱞᱟᱹᱴᱩ ᱠᱟᱛᱮ ᱡᱤᱥᱩ ᱢᱟᱹᱥᱤᱧ ᱟᱯᱱᱟᱨ ᱠᱮᱫᱮᱭᱟ᱾ ᱟᱨᱮ ᱢᱮᱛᱟᱜ ᱠᱤᱱᱟ, ᱪᱮᱫ ᱤᱧ ᱟᱵᱮᱱ ᱵᱟᱠᱷᱨᱟᱧ ᱠᱚᱭ ᱡᱚᱝ ᱫᱟᱲᱮᱭᱟᱜᱼᱟ? ᱟᱫᱚ ᱩᱱᱠᱤᱱ ᱠᱤᱱ ᱢᱮᱱ ᱠᱮᱫᱟ, ᱦᱮᱸ᱾ ᱟᱨ ᱩᱱᱤ ᱫᱚ ᱩᱱᱠᱤᱱ ᱥᱟᱶᱛᱮ ᱤᱥᱥᱚᱨ ᱴᱷᱮᱱᱮ ᱠᱚᱭ ᱡᱚᱝ ᱠᱮᱫᱟ᱾ ᱟᱨᱮ ᱢᱮᱱ ᱠᱮᱫᱟ, ᱤᱥᱥᱚᱨ ᱵᱟᱵᱟ, ᱟᱢ ᱱᱩᱠᱤᱱ ᱜᱚᱲᱚ ᱠᱤᱱ ᱢᱮ, ᱱᱩᱠᱤᱱᱟᱜ ᱜᱷᱟᱨᱚᱸᱡᱽ ᱨᱮ ᱟᱢᱟᱜ ᱦᱟᱦᱟᱲᱟ ᱠᱟᱹᱢᱤ ᱩᱫᱩᱜ ᱢᱮ, ᱡᱟᱛᱮ ᱱᱩᱭ ᱜᱤᱫᱽᱨᱟᱹ ᱦᱚᱛᱮ ᱛᱮ ᱟᱢᱟᱜ ᱦᱟᱦᱟᱲᱟ ᱠᱟᱹᱢᱤ ᱥᱚᱫᱚᱨᱚᱜ᱾ ᱟᱨ ᱚᱱᱟ ᱢᱤᱫ ᱫᱤᱱ ᱛᱟᱭᱚᱢ ᱜᱮ ᱩᱱᱤ ᱜᱤᱫᱽᱨᱟᱹ ᱫᱚ ᱥᱟᱵᱟᱛ ᱥᱮᱛᱟᱜ ᱨᱮ ᱡᱟᱱᱟᱢ ᱮᱱᱟ᱾ ᱟᱨ ᱩᱱ ᱡᱚᱠᱷᱮᱡ ᱫᱚ ᱩᱱᱤᱭᱟᱜ ᱠᱷᱟᱹᱞᱤ 680 ᱜᱨᱟᱢ ᱜᱮ ᱛᱟᱦᱮᱸ ᱠᱟᱱᱟ᱾ ᱟᱨ ᱚᱱᱠᱟ ᱜᱮ ᱩᱱᱤ ᱜᱤᱫᱽᱨᱟᱹ ᱫᱚ ᱟᱹᱰᱤ ᱠᱟᱹᱴᱤᱡ ᱮ ᱛᱟᱦᱮᱸ ᱠᱟᱱᱟ᱾ ᱟᱨ ᱚᱱᱟ ᱤᱭᱟᱹᱛᱮ ᱰᱚᱠᱴᱚᱨ ᱠᱚᱦᱚᱸ ᱵᱟᱠᱚ ᱞᱟᱹᱭ ᱫᱟᱲᱮᱭᱟᱜ ᱠᱟᱱ ᱛᱟᱦᱮᱱᱟ ᱩᱱᱤ ᱜᱤᱫᱽᱨᱟᱹᱭ ᱡᱤᱣᱮᱫᱚᱜᱼᱟ ᱥᱮ ᱵᱟᱝ᱾ ᱟᱨ ᱩᱱᱠᱤᱱ ᱫᱚ ᱢᱮᱱᱠᱷᱟᱱ ᱤᱥᱥᱚᱨ ᱵᱟᱵᱟ ᱴᱷᱮᱱ ᱠᱤᱱ ᱠᱚᱭ ᱡᱚᱝ ᱮᱫ ᱠᱟᱱ ᱛᱟᱦᱮᱱᱟ, ᱪᱮᱫᱟᱜ ᱡᱮ ᱩᱱᱠᱤᱱ ᱫᱚ ᱩᱱᱤ ᱜᱤᱫᱽᱨᱟᱹ ᱡᱚᱴᱮᱫ ᱦᱚᱸ ᱵᱟᱹᱠᱤᱱ ᱫᱟᱲᱮᱣᱟᱭ ᱠᱟᱱ ᱛᱟᱦᱮᱱᱟ ᱟᱨ ᱪᱮᱫ ᱦᱚᱸ ᱵᱟᱝ᱾ ᱢᱮᱱᱠᱷᱟᱱ ᱠᱷᱟᱹᱞᱤ ᱩᱱᱤ ᱴᱷᱮᱱ ᱠᱤᱱ ᱠᱚᱭ ᱡᱚᱝ ᱮᱫ ᱠᱟᱱ ᱛᱟᱦᱮᱱᱟ ᱩᱱᱤ ᱞᱟᱹᱜᱤᱫ ᱛᱮ, ᱡᱟᱛᱮ ᱤᱥᱥᱚᱨ ᱵᱟᱵᱟ ᱩᱱᱤ ᱜᱤᱫᱽᱨᱟᱹᱭ ᱜᱚᱲᱚᱣᱟᱭ ᱟᱨᱮ ᱵᱮᱥᱚᱜ᱾ ᱟᱨ ᱚᱱᱠᱟ ᱜᱮ ᱢᱤᱫ ᱫᱤᱱ ᱥᱟᱵᱟᱛ ᱦᱤᱞᱳᱜ ᱟᱹᱭᱩᱵ ᱵᱮᱞᱟ ᱡᱚᱠᱷᱮᱱ ᱥᱮᱵᱷᱮᱱ ᱰᱮ ᱮᱰᱵᱷᱮᱱᱴᱤᱥᱴ ᱨᱮᱱ ᱯᱟᱹᱴᱷᱩᱣᱟᱹ ᱠᱚ ᱚᱱᱟ ᱦᱚᱥᱯᱤᱴᱟᱞ ᱨᱮᱠᱚ ᱦᱮᱡ ᱮᱱᱟ ᱟᱨ ᱩᱱᱠᱤᱱ ᱥᱟᱶᱛᱮ ᱥᱮᱨᱮᱧ ᱠᱮᱫᱟ ᱠᱚ ᱟᱨ ᱠᱚ ᱠᱚᱭ ᱡᱚᱝᱟᱜ ᱠᱤᱱᱟ᱾ ᱪᱮᱫᱟᱜ ᱡᱮ ᱩᱱᱤ ᱜᱤᱫᱽᱨᱟᱹ ᱫᱚ ᱚᱠᱚᱭ ᱦᱚᱸ ᱵᱟᱠᱚ ᱡᱚᱴᱮᱫ ᱫᱟᱲᱮᱣᱟᱭ ᱠᱟᱱ ᱛᱟᱦᱮᱱᱟ ᱟᱨ ᱩᱱᱤ ᱜᱤᱫᱽᱨᱟᱹ ᱫᱚ ᱟᱹᱰᱤ ᱰᱷᱮᱨ ᱯᱟᱭᱤᱯ ᱠᱚᱠᱚ ᱞᱟᱜᱟᱣ ᱟᱫᱮ ᱛᱟᱦᱮᱱᱟ ᱦᱚᱲᱢᱚ ᱠᱚᱨᱮ, ᱟᱨ ᱚᱱᱟ ᱞᱟᱹᱜᱤᱫ ᱛᱮ ᱚᱠᱚᱭ ᱦᱚᱸ ᱩᱱᱤ ᱫᱚ ᱵᱟᱠᱚ ᱡᱚᱴᱮᱫ ᱫᱟᱲᱮᱣᱟᱭ ᱠᱟᱱ ᱛᱟᱦᱮᱱᱟ᱾ ᱟᱨ ᱚᱱᱟ ᱛᱟᱭᱚᱢ ᱫᱚ ᱟᱨ ᱩᱱᱤ ᱠᱚᱭ ᱡᱚᱝ ᱟᱨ ᱠᱚ ᱥᱮᱨᱮᱧᱟᱭ ᱠᱟᱱ ᱛᱟᱦᱮᱱ ᱨᱮᱦᱚᱸ, ᱩᱱᱤ ᱜᱤᱫᱽᱨᱟᱹᱣᱟᱜ ᱚᱠᱟᱴᱟᱜ ᱳᱡᱚᱱ ᱛᱟᱦᱮᱸ ᱠᱟᱱᱟ, ᱚᱱᱟ ᱫᱚ ᱟᱨᱦᱚᱸ ᱠᱚᱢ ᱪᱟᱞᱟᱣ ᱮᱱᱟ ᱟᱨ ᱩᱱᱤᱭᱟᱜ ᱫᱚ 600 ᱜᱨᱟᱢ ᱦᱩᱭᱮᱱ ᱛᱟᱭᱟ᱾ ᱟᱨ ᱚᱱᱟ ᱛᱟᱭᱚᱢ ᱫᱚ ᱩᱱᱤ ᱰᱨᱤᱞ ᱫᱚ ᱢᱤᱫᱴᱮᱱ ᱰᱚᱠᱴᱚᱨ, ᱚᱠᱚᱭᱴᱟᱜ ᱫᱚ ᱮᱰᱵᱷᱮᱱᱴᱤᱥᱴ ᱮ ᱛᱟᱦᱮᱸ ᱠᱟᱱᱟ, ᱩᱱᱤᱭ ᱱᱮᱦᱚᱨ ᱟᱫᱮᱭᱟ ᱟᱨᱮ ᱢᱮᱛᱟ ᱫᱮᱭᱟ ᱡᱮ, ᱟᱹᱞᱤᱧ ᱨᱮᱱ ᱜᱤᱫᱽᱨᱟᱹ ᱵᱟᱠᱷᱨᱟ ᱠᱚᱭ ᱡᱚᱝ ᱢᱮ, ᱡᱟᱛᱮ ᱵᱮᱥᱚᱜ᱾ ᱟᱨ ᱚᱱᱟ ᱞᱟᱹᱜᱤᱫ ᱩᱱᱤ ᱰᱚᱠᱴᱚᱨ ᱫᱚᱭ ᱠᱚᱭ ᱡᱚᱝ ᱠᱮᱫᱟ᱾ ᱟᱨ ᱤᱥᱥᱚᱨ ᱴᱷᱮᱱᱮ ᱠᱚᱭ ᱡᱚᱝ ᱠᱮᱫ ᱛᱮ ᱢᱮᱛᱟ ᱫᱮᱭᱟ, ᱱᱩᱠᱤᱱᱟᱜ ᱚᱲᱟᱜ ᱨᱮ ᱟᱢᱟᱜ ᱦᱟᱦᱟᱲᱟ ᱠᱟᱹᱢᱤ ᱩᱫᱩᱜ ᱢᱮ, ᱡᱟᱛᱮ ᱱᱩᱭ ᱜᱤᱫᱽᱨᱟᱹᱭ ᱵᱮᱥ ᱞᱮᱱᱠᱷᱟᱱ ᱟᱢᱟᱜ ᱦᱟᱦᱟᱲᱟ ᱠᱟᱹᱢᱤ ᱥᱚᱫᱚᱨᱚᱜ᱾ ᱟᱨ ᱚᱱᱠᱟᱭ ᱢᱮᱱ ᱠᱮᱫ ᱛᱮ ᱩᱱᱠᱤᱱ ᱫᱚ ᱟᱹᱰᱤ ᱵᱷᱚᱨᱥᱟ ᱠᱤᱱ ᱟᱹᱭᱠᱟᱹᱣ ᱠᱮᱫᱟ ᱟᱨ ᱠᱤᱱ ᱢᱮᱱ ᱠᱮᱫᱟ, ᱡᱤᱥᱩ ᱢᱟᱹᱥᱤ ᱫᱚ ᱡᱟᱦᱟᱱᱟᱜ ᱮ ᱪᱤᱠᱟᱹᱭᱟ ᱟᱨ ᱩᱱᱤᱭᱟᱜ ᱥᱟᱱᱟ ᱢᱮᱱᱟᱜ ᱛᱟᱭ ᱠᱷᱟᱡ ᱫᱚ ᱱᱩᱭ ᱜᱤᱫᱽᱨᱟᱹ ᱡᱟᱹᱨᱩᱲᱮ ᱵᱮᱥᱚᱜᱼᱟ᱾ ᱟᱨ ᱚᱱᱟ ᱛᱟᱭᱚᱢ ᱜᱮ, ᱵᱟᱨ ᱯᱮ ᱫᱤᱱ ᱛᱟᱭᱚᱢ ᱜᱮ ᱩᱱᱤᱭᱟᱜ ᱜᱤᱫᱽᱨᱟᱹᱣᱟᱜ ᱳᱡᱚᱱ ᱫᱚ ᱵᱟᱹᱲᱛᱤᱭᱮᱱ ᱛᱟᱭᱟ ᱟᱨᱦᱚᱸ᱾ ᱟᱨ ᱚᱱᱟ ᱛᱟᱭᱚᱢ ᱟᱨᱦᱚᱸ ᱛᱷᱚᱲᱟ ᱫᱤᱱ ᱛᱟᱭᱚᱢ ᱟᱨᱦᱚᱸ ᱵᱟᱹᱲᱛᱤᱭᱮᱱ ᱛᱟᱭᱟ᱾ ᱟᱨ ᱩᱱᱤ ᱜᱤᱫᱽᱨᱟᱹᱣᱟᱜ ᱳᱡᱚᱱ ᱫᱚ ᱵᱟᱹᱲᱛᱤᱭᱮᱱ ᱛᱟᱭ ᱛᱮ 1 ᱠᱮᱡᱤ 600 ᱜᱨᱟᱢ ᱮ ᱦᱩᱭᱱᱟ᱾ ᱟᱨ ᱩᱱᱤ ᱜᱤᱫᱽᱨᱟᱹ ᱫᱚ ᱛᱟᱭᱚᱢ ᱛᱮ ᱢᱚᱡᱽ ᱱᱟ᱾ ᱟᱨ ᱩᱱᱤ ᱰᱚᱠᱴᱚᱨ ᱫᱚᱭ ᱢᱮᱛᱟᱜ ᱠᱤᱱᱟᱹ ᱡᱮ, "ᱟᱵᱮᱱ ᱫᱚ ᱱᱤᱛ ᱚᱲᱟᱜ ᱵᱮᱱ ᱪᱟᱞᱟᱣ ᱫᱟᱲᱮᱭᱟᱜᱼᱟ, ᱟᱯᱮ ᱟᱹᱰᱤ ᱫᱤᱱ ᱱᱤᱭᱟᱹ ᱦᱚᱥᱯᱤᱴᱟᱞ ᱨᱮᱯᱮ ᱦᱩᱭᱱᱟ᱾" ᱟᱨ ᱚᱱᱟ ᱛᱟᱭᱚᱢ ᱚᱸᱰᱮ ᱟᱨ ᱢᱤᱫᱴᱮᱱ ᱰᱚᱠᱴᱚᱨ ᱮ ᱛᱟᱦᱮᱸ ᱠᱟᱱᱟ᱾ ᱩᱱᱤ ᱫᱚ ᱩᱱᱤ ᱜᱤᱫᱽᱨᱟᱹ ᱧᱮᱞ ᱠᱟᱛᱮ ᱟᱹᱰᱤ ᱜᱮ ᱦᱟᱦᱟᱲᱟᱭᱮᱱᱟ, ᱪᱮᱫᱟᱜ ᱡᱮ ᱚᱠᱚᱭ ᱦᱚᱸ ᱵᱟᱠᱚ ᱵᱟᱰᱟᱭ ᱠᱟᱱ ᱛᱟᱦᱮᱱᱟ ᱡᱮ ᱩᱱᱤ ᱜᱤᱫᱽᱨᱟᱹ ᱫᱚᱭ ᱡᱤᱣᱮᱫ ᱮ ᱛᱟᱦᱮᱱᱟ ᱢᱮᱱᱛᱮ᱾ ᱟᱨ ᱩᱱᱤ ᱫᱚ ᱩᱱᱠᱤᱱᱮ ᱢᱮᱛᱟᱜ ᱠᱤᱱᱟ, "ᱱᱤᱭᱟᱹ ᱫᱚ ᱟᱵᱮᱱᱟᱜ ᱠᱚᱭ ᱡᱚᱝ ᱨᱮᱱᱟᱜ ᱯᱷᱚᱞ ᱜᱮᱵᱮᱱ ᱧᱟᱢ ᱠᱟᱫᱟ, ᱤᱥᱥᱚᱨᱮ ᱟᱸᱡᱚᱢ ᱠᱮᱫ ᱛᱟᱵᱮᱱᱟ, ᱚᱱᱟᱛᱮ ᱟᱵᱮᱱ ᱨᱮᱱ ᱜᱤᱫᱽᱨᱟᱹ ᱱᱤᱛ ᱢᱚᱡᱽ ᱢᱮᱱᱟᱭᱟ᱾" ᱟᱨ ᱚᱱᱟ ᱛᱟᱭᱚᱢ ᱩᱱᱠᱤᱱ ᱰᱨᱤᱞ ᱟᱨ ᱱᱤᱞᱚᱢ ᱫᱚ ᱚᱲᱟᱜ ᱠᱤᱱ ᱦᱮᱡ ᱮᱱᱟ᱾ ᱟᱨ ᱩᱱᱤ ᱜᱤᱫᱽᱨᱟᱹᱣᱟᱜ ᱧᱩᱛᱩᱢ ᱫᱚ ᱱᱮᱥᱟᱣᱟᱱ ᱠᱤᱱ ᱫᱚᱦᱚ ᱠᱮᱫᱟ᱾ ᱟᱨ ᱚᱱᱟ ᱠᱟᱛᱷᱟ ᱫᱚ ᱤᱵᱨᱤ ᱵᱷᱟᱥᱟ ᱛᱮᱫᱚ ᱦᱟᱦᱟᱲᱟ ᱠᱟᱱᱟ᱾ ᱱᱮᱥᱟᱣᱟᱱ ᱨᱮᱱ ᱜᱚᱜᱚ ᱵᱟᱵᱟ ᱠᱤᱱ ᱠᱷᱚᱡᱚᱜ ᱠᱟᱱᱟ ᱡᱟᱛᱮ ᱩᱱᱤ ᱞᱟᱹᱴᱩ ᱠᱟᱛᱮ ᱢᱤᱫᱴᱮᱱ ᱯᱟᱥᱴᱚᱨ ᱮ ᱵᱮᱱᱟᱜ ᱟᱨ ᱤᱥᱥᱚᱨ ᱵᱟᱵᱟᱣᱟᱜ ᱜᱮᱭ ᱠᱟᱹᱢᱤ᱾ ᱟᱫᱚ ᱫᱮᱞᱟ ᱵᱚᱱ ᱧᱮᱞᱟ ᱥᱮᱨᱮᱧ ᱠᱚ 150 ᱨᱮᱱᱟᱜ 6 ᱨᱮ ᱪᱮᱫ ᱮ ᱢᱮᱱᱫᱟ᱾ ᱱᱚᱰᱮ ᱢᱮᱱᱫᱟ, "ᱥᱟᱨᱦᱟᱣ ᱢᱮᱠᱚ ᱯᱨᱚᱵᱷᱩ ᱜᱮ, ᱢᱤᱫ ᱠᱮ ᱢᱤᱫ ᱥᱟᱦᱮᱫ ᱟᱱᱠᱩ, ᱦᱟᱞᱮᱞᱩᱭᱟ᱾" ᱟᱫᱚ ᱱᱤᱭᱟᱹ 3 ᱪᱟᱸᱫᱚ ᱨᱮᱭᱟᱜ ᱢᱤᱫ ᱦᱤᱥᱥᱟᱹ ᱫᱟᱱ ᱛᱮᱫᱚ ᱱᱤᱞᱤᱢᱟ ᱛᱟᱠᱚᱣᱟᱜ ᱱᱟᱝᱜᱽᱨᱟᱦᱟ ᱨᱮ ᱵᱟᱨᱭᱟ ᱜᱤᱨᱡᱟᱹ ᱚᱲᱟᱜ ᱵᱮᱱᱟᱜ ᱞᱟᱹᱜᱤᱫ ᱡᱟᱹᱨᱩᱲ ᱠᱟᱱᱟ᱾ ᱟᱫᱚ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱡᱟᱛᱮ ᱢᱚᱡᱽ ᱛᱮ ᱫᱟᱱ ᱵᱚᱱ ᱮᱢ ᱟᱨ ᱚᱱᱟ ᱫᱟᱱ ᱦᱚᱛᱮ ᱛᱮ ᱚᱸᱰᱮ ᱜᱚᱲᱚ ᱦᱩᱭᱩᱜ᱾ ᱟᱫᱚ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱤᱧ ᱟᱯᱮ ᱥᱟᱱᱟᱢ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱵᱚᱱ ᱩᱯᱨᱩᱢᱚᱜᱼᱟ᱾ ᱱᱚᱰᱮ ᱢᱮᱱᱟᱭᱟ ᱯᱟᱥᱴᱚᱨ ᱠᱤᱥᱠᱩ, ᱵᱤᱧᱡᱩ ᱢᱩᱨᱢᱩ ᱟᱨ ᱱᱩᱭ ᱢᱟᱦᱟᱥᱚᱭ ᱨᱩᱵᱮᱱ᱾ ᱟᱫᱚ ᱫᱮᱞᱟ ᱵᱚᱱ ᱯᱟᱴ ᱯᱟᱲᱦᱟᱜ ᱞᱟᱦᱟ ᱨᱮᱵᱚᱱ ᱠᱚᱭᱟ᱾ ᱮ ᱟᱞᱮᱨᱮᱱ ᱪᱚᱴ ᱥᱮᱨᱢᱟ ᱨᱮ ᱢᱮᱱᱟᱢ ᱵᱟᱵᱟ, ᱛᱮᱦᱮᱧ ᱟᱞᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱜᱚᱴᱟ ᱦᱟᱯᱛᱟᱢ ᱡᱚᱜᱟᱲ ᱡᱚᱛᱚᱱ ᱟᱠᱟᱫ ᱞᱮᱭᱟ ᱟᱨ ᱛᱮᱦᱮᱧ ᱦᱟᱹᱵᱤᱡ ᱱᱟᱯᱟᱭᱮᱢ ᱫᱚᱦᱚ ᱟᱠᱟᱫ ᱞᱮᱭᱟ ᱵᱟᱵᱟ᱾ ᱱᱤᱛᱚᱜ ᱥᱟᱵᱟᱫ ᱯᱟᱴ ᱞᱮ ᱪᱮᱫ ᱨᱮ ᱵᱷᱚᱨ ᱟᱢ ᱜᱚᱲᱚ ᱟᱞᱮᱭᱟ, ᱡᱮᱢᱚᱱ ᱢᱚᱡᱽ ᱛᱮᱞᱮ ᱵᱩᱡᱷᱟᱹᱣ ᱟᱨ ᱚᱱᱟ ᱞᱮᱠᱟ ᱟᱞᱮᱭᱟᱜ ᱡᱤᱭᱚᱱ ᱱᱚᱣᱟ ᱫᱷᱟᱹᱨᱛᱤ ᱨᱮᱞᱮ ᱠᱷᱮᱢᱟᱣ ᱫᱟᱲᱮᱭᱟᱜ᱾ ᱵᱟᱵᱟ, ᱪᱮᱫ ᱞᱮ ᱠᱚᱭᱟ, ᱥᱟᱱᱟᱢᱟᱜ ᱫᱚᱢ ᱵᱟᱲᱟᱭ ᱜᱮᱭᱟ᱾ ᱟᱞᱮ ᱫᱚ ᱠᱟᱹᱭᱟᱱ ᱢᱟᱱᱣᱟ ᱠᱟᱱᱟᱞᱮ, ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱸᱡᱚᱢ ᱠᱟᱛᱟᱣ ᱞᱮ ᱢᱮ᱾ ᱟᱢᱮᱱ᱾ ᱟᱢᱮᱱ᱾ ᱟᱫᱚ ᱛᱤᱦᱤᱧ ᱫᱚ ᱛᱮᱥᱟᱨᱟᱜ ᱥᱟᱵᱟᱫ ᱯᱟᱴ ᱵᱚᱱ ᱯᱟᱲᱦᱟᱣᱟ᱾ ᱟᱨ ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ, ᱟᱹᱱ ᱫᱚ ᱪᱤᱪᱤᱫᱤᱡ ᱞᱮᱠᱟ᱾ ᱟᱨ ᱭᱟᱫ ᱟᱭᱟᱛ ᱫᱚ ᱧᱟᱢᱚᱜ ᱠᱟᱱᱟ ᱰᱤᱭᱩᱴᱮᱨᱳᱱᱚᱢᱤ 6 ᱨᱮᱭᱟᱜ 5 ᱨᱮ᱾ ᱱᱚᱰᱮ ᱫᱚ ᱱᱚᱝᱠᱟ ᱚᱞ ᱠᱟᱱᱟ, ᱟᱨ ᱯᱨᱚᱵᱷᱩ ᱟᱢ ᱨᱮᱱ ᱤᱥᱥᱚᱨ ᱫᱚ ᱟᱢᱟᱜ ᱜᱚᱴᱟ ᱢᱚᱱᱮ ᱛᱮ, ᱟᱢᱟᱜ ᱜᱚᱴᱟ ᱡᱤᱣᱤ ᱛᱮ ᱟᱨ ᱟᱢᱟᱜ ᱜᱚᱴᱟ ᱫᱟᱲᱮ ᱛᱮ ᱫᱩᱞᱟᱹᱲᱮᱭᱟ᱾ ᱥᱟᱹᱨᱤᱜᱮ ᱤᱥᱥᱚᱨ ᱵᱟᱵᱟ ᱫᱚ ᱟᱵᱚ ᱡᱚᱜᱟᱲ ᱡᱚᱛᱚᱱᱮᱫ ᱵᱚᱱᱟ, ᱟᱵᱚ ᱢᱚᱡᱽ ᱮ ᱫᱚᱦᱚᱭᱮᱫ ᱵᱚᱱᱟ᱾ ᱟᱨ ᱚᱱᱟ ᱤᱭᱟᱹᱛᱮ ᱟᱵᱚᱣᱟᱜ ᱞᱮᱠ ᱠᱟᱱᱟ ᱡᱮ ᱩᱱᱤ ᱵᱚᱱ ᱫᱩᱞᱟᱹᱲᱤ ᱟᱵᱚᱣᱟᱜ ᱜᱚᱴᱟ ᱢᱚᱱᱮ ᱛᱮ, ᱜᱚᱴᱟ ᱡᱤᱣᱤ ᱛᱮ, ᱛᱤᱱᱟᱹᱜ ᱦᱟᱹᱵᱤᱡ ᱵᱚᱱ ᱫᱟᱲᱮᱭᱟᱜᱼᱟ ᱤᱥᱥᱚᱨ ᱫᱚ ᱫᱩᱞᱟᱹᱲᱮᱭᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱛᱤᱦᱤᱧ᱾ ᱟᱨ ᱨᱚᱵᱤᱵᱟᱨ ᱦᱤᱞᱳᱜ ᱟᱜ ᱯᱟᱴ ᱮ ᱢᱮᱱᱫᱟ, ᱤᱥᱥᱚᱨ ᱫᱩᱞᱟᱹᱲᱤᱭᱟᱹ ᱟᱨ ᱤᱥᱥᱚᱨ ᱵᱚᱛᱚᱨᱟᱭ᱾ ᱤᱥᱥᱚᱨ ᱫᱩᱞᱟᱹᱲᱤ ᱟᱨ ᱤᱥᱥᱚᱨ ᱵᱚᱛᱚᱨᱟᱭ᱾ ᱟᱫᱚ ᱱᱚᱣᱟ ᱫᱚ ᱪᱮᱫ ᱞᱮᱠᱟ ᱦᱩᱭ ᱠᱚᱜᱼᱟ, ᱤᱥᱥᱚᱨ ᱫᱩᱞᱟᱹᱲᱤ ᱟᱨᱦᱚᱸ ᱩᱱᱤ ᱵᱚᱛᱚᱨᱟᱭ? ᱟᱫᱚ ᱱᱚᱣᱟ ᱢᱚᱡᱽ ᱛᱮ ᱯᱩᱥᱴᱟᱹᱣ ᱵᱚᱱᱟ ᱯᱟᱥᱴᱚᱨ ᱮᱥ ᱠᱤᱥᱠᱩ᱾ ᱟᱹᱱ ᱢᱤᱫᱴᱮᱱ ᱪᱮᱪᱮᱫᱤᱡ ᱞᱮᱠᱟᱛᱮ ᱵᱚᱱ ᱧᱮᱞᱟ ᱱᱚᱣᱟ ᱦᱟᱯᱛᱟ᱾ ᱥᱟᱹᱨᱤᱜᱮ ᱟᱹᱱ ᱵᱚᱱ ᱧᱮᱞ ᱞᱮᱠᱷᱟᱡ ᱚᱱᱟ ᱫᱚᱭ ᱟᱹᱭᱩᱨᱮᱫ ᱵᱚᱱᱟᱭ, ᱦᱚᱨᱮ ᱩᱫᱩᱜ ᱵᱚᱱ ᱠᱟᱱᱟ᱾ ᱡᱮᱞᱮᱠᱟ ᱱᱚᱣᱟ ᱫᱷᱟᱹᱨᱛᱤ ᱨᱮ ᱢᱟᱦᱟᱥᱚᱭ ᱠᱚ ᱥᱮ ᱪᱮᱪᱮᱫ ᱠᱚ ᱢᱮᱱᱟᱜ ᱠᱚᱨᱮ ᱠᱚ ᱜᱤᱫᱽᱨᱟᱹ ᱠᱚ ᱪᱮᱫ ᱠᱚᱣᱟ ᱚᱠᱟ ᱞᱮᱠᱟᱛᱮ, ᱵᱷᱟᱹᱜᱤ ᱞᱮᱠᱟᱛᱮ ᱪᱮᱫ ᱪᱮᱠᱟᱭ ᱦᱩᱭᱩᱜᱼᱟ᱾ ᱟᱫᱚ ᱱᱚᱣᱟ ᱟᱹᱱ ᱵᱚᱱ ᱧᱮᱞ ᱞᱮᱠᱷᱟᱡ ᱟᱹᱱ ᱦᱚᱸ ᱟᱵᱚᱣᱟᱜ ᱱᱚᱣᱟ ᱫᱷᱚᱨᱚᱢ ᱡᱤᱭᱚᱱ ᱨᱮ ᱵᱷᱟᱹᱜᱤ ᱦᱚᱨᱮ ᱩᱫᱩᱜ ᱵᱚᱱ ᱠᱟᱱᱟ, ᱪᱮᱫ ᱵᱚᱱ ᱠᱟᱱᱟᱭ᱾ ᱜᱚ ᱵᱟᱵᱟ ᱢᱟᱱᱚᱛ, ᱤᱥᱚᱨ ᱫᱩᱞᱟᱹᱲᱤ, ᱚᱱᱟ ᱠᱚᱵᱚᱱ ᱵᱟᱲᱟᱭᱮᱫ ᱠᱟᱱᱟ᱾ ᱟᱫᱚ ᱛᱮᱦᱮᱧ ᱱᱚᱣᱟ 18 ᱦᱤᱞᱳᱜ, ᱨᱚᱵᱤᱵᱟᱨ ᱦᱤᱞᱳᱜ ᱯᱟᱴ ᱵᱚᱱ ᱧᱮᱞᱟ, ᱢᱮᱱᱮᱫ ᱠᱟᱱᱟᱭ ᱤᱥᱚᱨ ᱫᱩᱞᱟᱹᱲᱤ ᱟᱨ ᱤᱥᱚᱨ ᱵᱚᱛᱚᱨᱟᱭ᱾ ᱱᱚᱣᱟ ᱠᱤᱱ ᱵᱟᱨᱭᱟ ᱠᱟᱛᱷᱟ ᱵᱚᱱ ᱧᱮᱞ ᱞᱮᱠᱷᱟᱡ ᱤᱥᱚᱨ ᱫᱩᱞᱟᱹᱲᱤ ᱟᱨ ᱵᱚᱛᱚᱨᱟᱭ ᱫᱚ ᱟᱹᱰᱤ ᱡᱚᱲᱟᱣ ᱜᱮ᱾ ᱱᱚᱣᱟ ᱫᱚ ᱤᱥᱚᱨ ᱵᱚᱱ ᱫᱩᱞᱟᱹᱲ ᱫᱮ ᱠᱟᱱ ᱠᱷᱟᱡ ᱩᱱᱤ ᱫᱚ ᱵᱚᱛᱚᱨᱟᱭ ᱦᱚᱸ ᱡᱟᱹᱨᱩᱲ ᱛᱟᱵᱚᱱᱟ᱾ ᱤᱥᱚᱨ ᱵᱚᱱ ᱵᱚᱛᱚᱨᱟᱭ ᱠᱟᱱ ᱠᱷᱟᱡ ᱩᱱᱤ ᱫᱚ ᱫᱩᱞᱟᱹᱲᱤ ᱦᱩᱭᱩᱜᱼᱟ᱾ ᱱᱚᱰᱮ ᱵᱚᱱ ᱧᱮᱞᱟ ᱢᱩᱥᱟᱹ ᱛᱤᱱᱨᱮ ᱛᱟᱦᱮᱸ ᱠᱟᱱ ᱟᱭᱟᱜ ᱢᱩᱪᱟᱹᱫ ᱠᱟᱛᱷᱟ ᱠᱚᱭ ᱞᱟᱹᱭ ᱦᱚᱴᱚ ᱠᱟᱜ ᱠᱟᱱᱟ ᱤᱥᱨᱟᱭᱮᱞᱤ ᱠᱚ ᱴᱷᱮᱡ᱾ ᱚᱱᱟ ᱠᱟᱱᱟᱱ ᱫᱤᱥᱚᱢ ᱵᱚᱞᱚᱜ ᱞᱟᱦᱟ ᱨᱮᱭᱟᱜ ᱠᱟᱛᱷᱟ ᱠᱟᱱᱟ ᱱᱚᱣᱟ ᱫᱚ᱾ ᱚᱱᱮ ᱠᱚ ᱢᱚᱸᱰᱷᱟᱣ ᱠᱟᱱ, ᱟᱫᱚ ᱢᱩᱥᱟᱹ ᱫᱚ ᱤᱥᱨᱟᱭᱮᱞᱤ ᱠᱚ ᱞᱟᱹᱭ ᱟᱠᱚ ᱠᱟᱱᱟ ᱪᱮᱫ ᱞᱮᱠᱟᱛᱮ ᱱᱚᱣᱟ ᱫᱷᱟᱹᱨᱛᱤ ᱴᱩᱰᱟᱹᱝ ᱨᱮ, ᱫᱷᱟᱹᱨᱛᱤ ᱫᱟᱬᱟᱱ ᱨᱮᱫᱚ ᱛᱟᱦᱮᱱ ᱦᱩᱭᱩᱜᱼᱟ, ᱤᱥᱚᱨ ᱵᱚᱛᱚᱨᱟᱭ ᱛᱩᱞᱩᱡ, ᱤᱥᱚᱨ ᱦᱩᱠᱩᱢ ᱠᱚ ᱫᱚᱦᱚᱭ᱾ ᱟᱫᱚ ᱯᱩᱨᱟᱹ ᱵᱚᱱ ᱧᱮᱞ ᱞᱮᱠᱷᱟᱱ ᱰᱤᱭᱩᱴᱮᱨᱳᱱᱚᱢᱤ ᱯᱩᱛᱷᱤ 31 ᱨᱮᱭᱟᱜ 9 ᱠᱷᱚᱱ 13 ᱨᱮ ᱟᱹᱰᱤ ᱯᱩᱥᱴᱟᱹᱣ ᱛᱮ ᱧᱟᱢᱚᱜ ᱠᱟᱱᱟ᱾ ᱟᱫᱚ ᱱᱚᱣᱟ ᱫᱚᱵᱚᱱ ᱯᱟᱲᱦᱟᱣ ᱫᱟᱲᱮᱭᱟᱜᱼᱟ ᱡᱟᱦᱟᱸ ᱛᱤᱱᱟᱹᱜ ᱥᱚᱢᱚᱭ ᱢᱮᱱᱟᱜ ᱠᱷᱟᱡ᱾ ᱢᱮᱱᱠᱷᱟᱱ ᱱᱚᱰᱮ ᱛᱮᱦᱮᱧ ᱵᱚᱱ ᱧᱮᱞᱟ ᱦᱩᱠᱩᱢ ᱵᱟᱛᱟᱣ ᱛᱮ ᱫᱩᱞᱟᱹᱲ ᱥᱚᱫᱚᱨᱚᱜ ᱠᱟᱱᱟ᱾ ᱡᱮᱞᱮᱠᱟᱭ ᱢᱮᱱᱮᱫ ᱠᱟᱱ ᱵᱟᱭᱵᱮᱞ ᱨᱮ, "ᱤᱧ ᱯᱮ ᱫᱩᱞᱟᱹᱲ ᱫᱤᱧ ᱠᱷᱟᱱ ᱤᱧᱟᱹᱜ ᱦᱩᱠᱩᱢ ᱠᱚ ᱪᱤᱠᱟᱹᱭ ᱯᱮ, ᱫᱚᱦᱚᱭ ᱯᱮ᱾" ᱱᱚᱰᱮ ᱫᱩᱞᱟᱹᱲ ᱵᱚᱱ ᱢᱮᱱᱮᱫ ᱠᱷᱟᱡ ᱤᱥᱚᱨ ᱫᱩᱞᱟᱹᱲᱤᱭᱟᱹ, ᱛᱚᱵᱮ ᱫᱚ ᱦᱩᱠᱩᱢ ᱵᱟᱛᱟᱣ ᱡᱟᱹᱨᱩᱲ ᱛᱟᱵᱚᱱᱟ᱾ ᱟᱨ ᱚᱱᱟ ᱥᱟᱶᱛᱮ ᱢᱮᱱᱫᱟ ᱱᱚᱰᱮ ᱤᱥᱚᱨ ᱵᱚᱛᱚᱨᱮ, ᱛᱤᱱᱨᱮ ᱤᱥᱚᱨ ᱵᱚᱱ ᱵᱚᱛᱚᱨᱟᱭ ᱠᱟᱱ ᱠᱷᱟᱡ, ᱛᱚᱵᱮ ᱫᱚ ᱩᱱᱤᱭᱟᱜ ᱦᱩᱠᱩᱢ ᱫᱚᱦᱚᱭ ᱦᱩᱭᱩᱜᱼᱟ᱾ ᱩᱱᱤ ᱱᱤᱫᱷᱟᱹᱱ, ᱤᱱᱟᱹ ᱠᱟᱛᱮ ᱢᱤᱫᱴᱮᱱ ᱢᱟᱱᱚᱛ ᱥᱟᱞᱟᱜ ᱤᱥᱚᱨ ᱴᱷᱮᱱ ᱪᱤᱠᱟᱹᱜ ᱦᱩᱭᱩᱜᱼᱟ, ᱦᱤᱡᱩᱜ ᱦᱩᱭᱩᱜᱼᱟ᱾ ᱢᱟᱱ ᱢᱟᱱᱚᱛ ᱥᱟᱞᱟᱜ ᱩᱱᱤ ᱵᱚᱛᱚᱨᱟᱭ, ᱛᱚ ᱚᱱᱟ ᱢᱟᱱᱚᱛ ᱠᱟᱱᱟ᱾ ᱢᱮᱱᱠᱷᱟᱱ ᱟᱭᱢᱟ ᱡᱚᱠᱷᱮᱡ ᱱᱚᱝᱠᱟ ᱦᱚᱸ ᱵᱩᱡᱷᱟᱹᱣ ᱠᱟᱱᱟ, ᱵᱚᱛᱚᱨ ᱛᱮ ᱟᱭᱢᱟ ᱡᱚᱠᱷᱮᱡ ᱫᱚ ᱤᱥᱚᱨ ᱠᱚᱵᱚᱱ ᱪᱤᱠᱟᱹ, ᱧᱤᱨ ᱯᱷᱟᱨᱟᱠᱚᱜ ᱵᱚᱱ᱾ ᱢᱮᱱᱠᱷᱟᱱ ᱱᱚᱰᱮ ᱫᱚ ᱱᱚᱣᱟᱭ ᱩᱫᱩᱜ ᱮᱫ ᱠᱟᱱᱟ ᱵᱚᱞᱮ ᱤᱥᱚᱨ ᱵᱚᱛᱚᱨᱟᱭ ᱫᱚ ᱩᱱᱤ ᱴᱷᱮᱱ ᱪᱤᱠᱟᱹ, ᱱᱤᱫᱷᱟᱹᱱ ᱢᱚᱱᱛᱮ, ᱢᱟᱱ ᱢᱟᱱᱚᱛ ᱥᱟᱞᱟᱜ ᱩᱱᱤ ᱴᱷᱮᱱ ᱪᱤᱠᱟᱹ ᱦᱤᱡᱩᱜ, ᱱᱚᱜᱼᱚ ᱱᱚᱣᱟᱭ ᱢᱮᱱᱮᱫ ᱠᱟᱱᱟ᱾ ᱞᱟᱦᱟ ᱥᱮᱫ ᱵᱚᱱ ᱧᱮᱞᱟ, ᱱᱚᱰᱮ ᱢᱮᱱᱮᱫ ᱠᱟᱱᱟ ᱤᱥᱚᱨ ᱫᱚ ᱡᱟᱣᱜᱮ ᱟᱡ ᱨᱮᱱ ᱦᱚᱲ ᱠᱚ ᱪᱮᱫ ᱠᱚ ᱞᱟᱹᱜᱤᱫ ᱦᱩᱠᱩᱢᱮ ᱮᱢ ᱠᱟᱱᱟ᱾ ᱟᱨ ᱢᱩᱥᱟᱹ ᱦᱚᱛᱮᱛᱮ ᱥᱮ ᱟᱨ ᱮᱴᱟᱜ ᱮᱴᱟᱜ ᱱᱟᱵᱤ ᱠᱚ ᱦᱚᱛᱮᱛᱮ ᱥᱮ ᱫᱚᱨᱥᱚᱱ ᱞᱮᱠᱟᱛᱮ ᱥᱮ ᱟᱭᱟᱜ ᱚᱞᱟᱜ ᱯᱩᱛᱷᱤ ᱦᱚᱛᱮᱛᱮ ᱟᱡ ᱨᱮᱱ ᱦᱚᱲ ᱠᱚ ᱞᱟᱹᱜᱤᱫ ᱩᱱᱤ ᱫᱚ ᱪᱮᱫ ᱪᱮᱪᱮᱫ ᱟᱡ ᱮ ᱮᱢ ᱤᱫᱤ ᱠᱟᱱᱟ, ᱡᱮᱞᱮᱠᱟ ᱛᱮ ᱩᱱᱤ ᱠᱚ ᱫᱩᱞᱟᱹᱲ ᱫᱟᱲᱮᱭᱟᱭ ᱟᱨ ᱩᱱᱤ ᱠᱚ ᱵᱚᱛᱚᱨᱟᱭ ᱠᱷᱟᱡ ᱩᱱᱤᱭᱟᱜ ᱦᱩᱠᱩᱢ ᱠᱚ ᱫᱚᱦᱚᱭ᱾ ᱟᱫᱚ ᱤᱥᱚᱨ ᱫᱚ ᱠᱩᱨᱩᱢᱩᱴᱩ ᱟᱠᱟᱫ ᱡᱟᱣᱜᱮ ᱟᱡ ᱨᱮᱱ ᱦᱚᱲ ᱠᱚ ᱡᱮᱢᱚᱱ ᱦᱩᱠᱩᱢ ᱫᱚᱦᱚ ᱥᱮ ᱩᱱᱤ ᱠᱚ ᱫᱩᱞᱟᱹᱲᱤ ᱥᱮ ᱩᱱᱤ ᱠᱚ ᱵᱚᱛᱚᱨᱟᱭ᱾ ᱪᱮᱪᱮᱫ ᱤᱡ ᱫᱚ ᱱᱟᱵᱤ ᱞᱮᱠᱟᱛᱮ ᱦᱚᱸᱭ ᱮᱢ ᱟᱠᱟᱱᱟ, ᱥᱮ ᱩᱱᱤ ᱨᱮᱱ ᱟᱭᱢᱟ ᱠᱟᱹᱢᱤᱭᱟᱹ ᱠᱚ ᱥᱮ ᱵᱚᱱ ᱢᱮᱱ ᱠᱮᱭᱟ ᱥᱚᱥᱛᱚᱨ, ᱜᱷᱟᱱᱮ ᱜᱷᱩᱲᱤ ᱩᱱᱤ ᱫᱚ ᱪᱮᱫ ᱠᱚᱭ ᱠᱩᱨᱩᱢᱩᱴᱩᱭᱮᱫ ᱠᱟᱱᱟ᱾ ᱟᱨ ᱤᱱᱟᱹ ᱠᱟᱛᱮ ᱢᱮᱱᱮᱫ ᱠᱟᱱᱟ ᱱᱚᱰᱮ, ᱜᱤᱫᱽᱨᱟᱹ ᱠᱚᱫᱚ ᱯᱟᱹᱦᱤᱞ ᱫᱚᱠᱚ ᱟᱸᱡᱚᱢᱟ, ᱟᱹᱱ ᱥᱮ ᱦᱩᱠᱩᱢ ᱚᱱᱟ ᱠᱚ ᱟᱸᱡᱚᱢᱟ ᱯᱟᱹᱦᱤᱞ ᱫᱚ, ᱤᱱᱟᱹ ᱠᱟᱛᱮ ᱪᱤᱠᱟᱹᱭᱟᱠᱚ ᱩᱱᱠᱩ ᱫᱚ ᱚᱱᱟ ᱠᱚ ᱫᱚᱦᱚᱭᱟ, ᱚᱱᱟ ᱠᱚ ᱫᱚᱦᱚᱭᱟ, ᱤᱥᱚᱨ ᱵᱚᱛᱚᱨᱟᱭ ᱛᱩᱞᱩᱡ ᱠᱚ ᱪᱮᱫᱟ᱾ ᱟᱫᱚ ᱱᱚᱰᱮ ᱵᱚᱱ ᱧᱮᱞᱮᱫ ᱠᱟᱱᱟ, ᱯᱟᱹᱦᱤᱞ ᱠᱟᱭᱛᱮ ᱜᱤᱫᱽᱨᱟᱹ ᱠᱚᱫᱚ ᱠᱚ ᱟᱸᱡᱚᱢᱟ ᱟᱹᱱ ᱚᱠᱟᱴᱟᱜ ᱤᱥᱚᱨ ᱮᱢᱚᱜ ᱠᱟᱱ᱾ ᱧᱮᱞ ᱞᱮᱠᱷᱟᱡ ᱵᱚᱱ ᱢᱟᱨᱮ ᱱᱤᱭᱚᱢ ᱨᱮ ᱮᱛᱚᱦᱚᱵ ᱥᱮᱫ ᱢᱮᱱᱮᱫ ᱠᱟᱱᱟᱭ ᱤᱥᱚᱨ ᱫᱚ ᱚᱞ ᱠᱟᱛᱮ ᱫᱚ ᱵᱟᱭ ᱮᱢ ᱠᱟᱱᱟ, ᱢᱮᱱᱠᱷᱟᱡ ᱩᱱᱠᱩ ᱫᱚ ᱞᱟᱹᱭ ᱠᱚ ᱠᱟᱱ ᱛᱟᱦᱮᱸ ᱠᱟᱱᱟᱭ᱾ ᱟᱫᱚ ᱩᱱᱠᱩ ᱠᱚ ᱟᱸᱡᱚᱢᱮᱫ ᱠᱟᱱ ᱛᱟᱦᱮᱱᱟ᱾ ᱟᱫᱚ ᱜᱚᱜᱚ ᱵᱟᱵᱟ ᱫᱚ ᱚᱱᱟ ᱠᱚ ᱟᱸᱡᱚᱢᱮᱫ ᱠᱟᱱ ᱛᱟᱦᱮᱱᱟ, ᱩᱱᱠᱩ ᱫᱚ ᱟᱨᱦᱚᱸ ᱟᱠᱚᱨᱮᱱ ᱜᱤᱫᱽᱨᱟᱹ ᱫᱟᱨᱟᱭ ᱠᱟᱱ ᱯᱤᱲᱦᱤ ᱠᱚ ᱪᱤᱠᱟ ᱠᱚᱣᱟ, ᱠᱚ ᱞᱟᱹᱭ ᱤᱫᱤ ᱠᱚᱣᱟ, ᱟᱫᱚ ᱞᱟᱹᱭ ᱪᱟᱞ ᱤᱫᱤᱭᱮᱫ ᱠᱟᱱ ᱛᱟᱦᱮᱱ ᱠᱚ᱾ ᱟᱨ ᱚᱱᱮ ᱚᱱᱠᱟ ᱞᱮᱠᱟ ᱛᱮᱠᱚ ᱪᱮᱫ ᱮᱫ ᱠᱟᱱ ᱛᱟᱦᱮᱸ ᱠᱟᱱᱟ᱾ ᱟᱫᱚ ᱩᱱᱠᱩ ᱠᱚ ᱫᱚᱦᱚᱭᱮᱫ ᱠᱷᱟᱡ, ᱦᱩᱫᱤᱥ ᱢᱮ, ᱩᱱᱠᱩ ᱫᱚ ᱚᱱᱟ ᱵᱚᱛᱚᱨ ᱦᱚᱸ ᱛᱟᱦᱮᱱ ᱠᱟᱱᱟ ᱩᱱᱠᱩ ᱨᱮ᱾ ᱤᱱᱟᱹ ᱠᱟᱛᱮ ᱞᱟᱦᱟ ᱥᱮᱫ ᱢᱮᱱᱮᱫ ᱠᱟᱱᱟ, ᱤᱥᱥᱚᱨ ᱫᱚ ᱜᱚᱴᱟ ᱫᱟᱲᱮ ᱛᱮ, ᱜᱚᱴᱟ ᱢᱚᱱᱮ ᱛᱮ, ᱚᱱᱛᱚᱨ ᱛᱮ, ᱡᱤᱣᱤ ᱛᱮ ᱪᱤᱠᱟ ᱡᱟᱹᱨᱩᱲ ᱠᱟᱱᱟ? ᱫᱩᱞᱟᱹᱲ ᱡᱟᱹᱨᱩᱲ ᱠᱟᱱᱟ᱾ ᱛᱚᱵᱮ ᱵᱩᱡᱷᱟᱹᱣ ᱫᱟᱲᱮᱭᱟᱜ ᱠᱟᱱᱟ, ᱤᱥᱥᱚᱨ ᱵᱚᱱ ᱫᱩᱞᱟᱹᱲ ᱫᱮ ᱠᱟᱱ ᱠᱷᱟᱡ, ᱩᱱᱤ ᱪᱮᱫ ᱮ ᱢᱮᱱᱫᱟ ᱚᱱᱟ ᱫᱚ ᱪᱤᱠᱟᱭ ᱦᱩᱭᱩᱜᱼᱟ᱾ ᱩᱱᱤ ᱦᱩᱠᱩᱢ ᱮᱢ ᱠᱟᱱ ᱠᱷᱟᱡ, ᱥᱮ ᱡᱟᱦᱟᱱᱟᱜ ᱮ ᱢᱮᱱᱮᱫ ᱠᱟᱱ ᱠᱷᱟᱡ, ᱚᱱᱟ ᱪᱤᱠᱟᱭ ᱦᱩᱭᱩᱜᱼᱟ? ᱫᱚᱦᱚᱭ ᱦᱩᱭᱩᱜ ᱛᱟᱵᱚᱱᱟ, ᱢᱟᱱᱟᱣ ᱦᱩᱭᱩᱜ ᱛᱟᱵᱚᱱᱟ᱾ ᱟᱨ ᱚᱱᱟᱛᱮ ᱟᱹᱰᱤ ᱢᱟᱨᱟᱝ ᱦᱩᱠᱩᱢᱮ ᱮᱢ ᱠᱟᱱᱟ, ᱚᱱᱟᱛᱮ ᱰᱤᱴᱳᱱᱚᱢᱤ 6 ᱨᱮᱭᱟᱜ 5 ᱨᱮ ᱢᱮᱱ ᱠᱟᱜᱼᱟᱭ ᱡᱮ ᱟᱯᱮ ᱨᱮᱱ ᱜᱤᱫᱽᱨᱟᱹ ᱠᱚᱫᱚ ᱪᱤᱠᱟ ᱠᱚᱯᱮ? ᱪᱮᱫ ᱠᱚᱯᱮ, ᱫᱩᱲᱩᱵ ᱨᱮ, ᱛᱤᱸᱜᱩ ᱨᱮ, ᱦᱮᱸ, ᱤᱥᱥᱚᱨ ᱪᱮᱫ ᱮ ᱪᱤᱠᱟᱹ ᱟᱠᱟᱫ ᱟᱯᱮᱭᱟᱜ ᱡᱤᱭᱚᱱ ᱨᱮ, ᱢᱟᱨᱟᱝ ᱢᱟᱨᱟᱝ ᱮ ᱠᱟᱹᱢᱤ ᱟᱠᱟᱫᱼᱟ᱾ ᱟᱨ ᱛᱮᱦᱮᱧ ᱦᱚᱸ ᱟᱵᱚ ᱞᱮᱠ ᱠᱟᱱ ᱜᱮᱭᱟ, ᱤᱥᱥᱚᱨ ᱢᱟᱨᱟᱝ ᱢᱟᱨᱟᱝ ᱟᱵᱚᱣᱟᱜ ᱡᱤᱭᱚᱱ ᱨᱮ ᱠᱟᱹᱢᱤᱭᱮᱫ ᱠᱟᱱᱟ, ᱚᱱᱟ ᱠᱚ ᱞᱟᱹᱭ ᱥᱚᱫᱚᱨ ᱛᱮᱦᱮᱧ ᱦᱚᱸ᱾ ᱟᱨ ᱚᱱᱟ ᱤᱭᱟᱹᱛᱮ ᱢᱟᱱᱚᱛᱟᱱ ᱠᱚ, ᱥᱟᱹᱨᱤᱜᱮ ᱱᱚᱜᱼᱚ ᱱᱚᱣᱟ ᱤᱥᱥᱚᱨ ᱫᱩᱞᱟᱹᱲ ᱫᱚ ᱟᱵᱚ ᱩᱱᱤᱭᱟᱜ ᱦᱩᱠᱩᱢ ᱵᱟᱛᱟᱣ ᱦᱚᱛᱮ ᱛᱮᱵᱚᱱ ᱦᱩᱭ ᱦᱚᱪᱚ ᱠᱮᱭᱟ᱾ ᱟᱨ ᱡᱩᱫᱤ ᱤᱥᱥᱚᱨ ᱵᱚᱱ ᱵᱚᱛᱚᱨᱟᱭ ᱠᱟᱱ ᱠᱷᱟᱡ, ᱩᱱᱤ ᱫᱚ ᱢᱟᱱ ᱟᱨ ᱢᱟᱱᱚᱛ ᱥᱟᱞᱟᱜ ᱩᱱᱤ ᱵᱚᱱ ᱥᱮᱵᱟᱣᱟᱭᱟ᱾ ᱟᱫᱚ ᱱᱚᱜᱼᱚ ᱱᱚᱣᱟ ᱠᱚ ᱡᱤᱱᱤᱥ ᱦᱚᱛᱮ ᱛᱮᱜᱮ ᱟᱵᱚ ᱫᱚᱵᱚᱱ ᱯᱩᱥᱴᱟᱹᱜ ᱠᱟᱱᱟ ᱵᱚᱞᱮ ᱤᱥᱥᱚᱨ ᱫᱩᱞᱟᱹᱲᱤ ᱟᱨ ᱩᱱᱤ ᱵᱚᱛᱚᱨᱟᱭ ᱫᱚ᱾ ᱤᱥᱥᱚᱨ ᱫᱩᱞᱟᱹᱲᱤ, ᱩᱱᱤᱭᱟᱜ ᱦᱩᱠᱩᱢ ᱠᱚ ᱵᱟᱛᱟᱣᱮᱫ ᱠᱟᱱ, ᱤᱱᱟᱹ ᱠᱟᱛᱮ ᱩᱱᱤ ᱢᱟᱱ ᱟᱨ ᱢᱚᱦᱤᱢᱟ ᱮᱢᱟᱭ ᱠᱟᱱ ᱥᱮ ᱩᱱᱤᱢ ᱥᱮᱵᱟᱣᱟᱭ ᱠᱟᱱ ᱟᱨ ᱩᱱᱤ ᱴᱷᱮᱱ ᱮᱢ ᱦᱤᱡᱩᱜ ᱠᱟᱱ ᱦᱩᱠᱩᱢ ᱫᱚᱦᱚᱭ ᱛᱮ, ᱱᱚᱜᱼᱚ ᱱᱚᱣᱟ ᱠᱟᱱ ᱜᱮᱭᱟ ᱤᱥᱥᱚᱨ ᱵᱚᱛᱚᱨᱟᱭ ᱫᱚ᱾ ᱟᱫᱚ ᱱᱤᱭᱟᱹ ᱜᱮ ᱨᱚᱲᱤᱧ ᱢᱮᱱᱮᱫ ᱠᱟᱱ ᱱᱚᱣᱟ ᱨᱚᱵᱤᱵᱟᱨ ᱦᱤᱞᱳᱜ ᱯᱟᱴ ᱨᱮ᱾ ᱟᱫᱚ ᱵᱤᱧᱡᱩ ᱱᱟᱥᱮᱭᱟᱜ ᱨᱚᱲᱮ ᱢᱮᱱᱮᱫ ᱠᱟᱱ ᱠᱷᱟᱱ ᱱᱚᱣᱟ ᱨᱮ, ᱱᱟᱥᱮ ᱵᱤᱧᱡᱩ᱾ ᱟᱹᱰᱤ ᱢᱚᱡᱽ ᱥᱟᱨᱮ ᱞᱟᱹᱭᱟᱫ ᱵᱚᱱᱟᱭ᱾ ᱵᱚᱛᱚᱨ ᱟᱨ ᱫᱩᱞᱟᱹᱲ ᱢᱤᱫ ᱥᱚᱸᱜᱮ ᱛᱮ ᱥᱮ ᱢᱤᱫ ᱥᱟᱶᱛᱮ ᱢᱮᱱᱟᱜᱼᱟ᱾ ᱪᱮᱫ ᱞᱮᱠᱟ ᱵᱚᱱ ᱵᱩᱡᱷᱟᱹᱣ ᱠᱮᱭᱟ, ᱤᱥᱥᱚᱨ ᱵᱟᱵᱟ ᱫᱚ ᱱᱤᱭᱟᱹ ᱵᱚᱛᱚᱨ ᱚᱠᱟᱴᱟᱜ ᱫᱚ ᱢᱮᱱ ᱠᱮᱭᱟ ᱵᱚᱱ, ᱱᱤᱭᱟᱹ ᱫᱷᱟᱹᱨᱛᱤ ᱨᱮᱵᱚᱱ ᱧᱮᱞ ᱠᱮᱭᱟ, ᱵᱚᱛᱚᱨ ᱞᱮᱠᱷᱟᱡ ᱫᱚ ᱚᱠᱚᱭᱴᱟᱜ ᱫᱟᱫᱟᱞᱮ ᱞᱟᱜᱟᱭᱮᱫ ᱢᱮᱭᱟᱭ ᱥᱮ ᱡᱟᱦᱟᱸᱭ ᱟᱢ ᱛᱟᱭᱚᱢ ᱛᱮ ᱫᱟᱹᱲ ᱟᱹᱜᱩᱣᱟᱢ ᱠᱟᱱᱟᱭ, ᱩᱱᱤᱢ ᱵᱚᱛᱚᱨᱮᱭᱟ᱾ ᱢᱮᱱᱠᱷᱟᱡ ᱱᱤᱭᱟᱹ ᱵᱚᱛᱚᱨ ᱨᱮᱫᱚ ᱟᱵᱚ ᱵᱚᱱ ᱥᱩᱨᱩᱜ ᱠᱟᱱᱟ᱾ ᱱᱤᱭᱟᱹ ᱵᱚᱛᱚᱨ ᱫᱚ ᱤᱥᱥᱚᱨ ᱡᱩᱫᱤ ᱵᱚᱱ ᱵᱚᱛᱚᱨᱟᱭ ᱠᱟᱱᱟ ᱠᱷᱟᱡ, ᱱᱤᱭᱟᱹ ᱵᱚᱛᱚᱨ ᱫᱚ ᱟᱵᱚᱭ ᱥᱩᱨ ᱨᱮ ᱤᱫᱤᱭᱮᱫ ᱵᱚᱱᱟᱭ᱾ ᱡᱩᱫᱤ ᱤᱥᱥᱚᱨ ᱵᱚᱱ ᱵᱚᱛᱚᱨᱟᱭ ᱠᱟᱱ ᱠᱷᱟᱱ, ᱩᱱᱤᱭᱟᱜ ᱟᱹᱱ ᱠᱚᱵᱚᱱ ᱫᱩᱞᱟᱹᱲᱟ, ᱟᱨ ᱩᱱᱤᱭᱟᱜ ᱟᱹᱱ ᱦᱚᱛᱮ ᱛᱮ ᱟᱵᱚ ᱤᱥᱥᱚᱨᱟᱜ ᱟᱹᱨᱤᱪᱟᱹᱞᱤ ᱵᱚᱱ ᱪᱮᱫ ᱮᱫᱟ, ᱟᱨ ᱤᱥᱥᱚᱨ ᱴᱷᱮᱱ ᱟᱵᱚ ᱵᱚᱱ ᱥᱩᱨ ᱦᱚᱨᱟᱜᱼᱟ, ᱟᱨ ᱤᱥᱥᱚᱨᱟᱜ ᱨᱟᱡᱽ ᱞᱟᱹᱜᱤᱫ ᱵᱚᱱ ᱥᱟᱯᱲᱟᱣ ᱫᱟᱲᱮᱭᱟᱜᱼᱟ᱾ ᱱᱤᱭᱟᱹᱜᱤᱧ ᱞᱟᱹᱭ ᱠᱷᱚᱡᱽ ᱠᱟᱱᱟ᱾ ᱟᱫᱚ ᱫᱮᱞᱟ ᱱᱤᱛᱚᱜ ᱥᱳᱢ ᱦᱤᱞᱳᱜ ᱟᱜ ᱯᱟᱴ ᱛᱮᱵᱚᱱ ᱪᱟᱞᱟᱜᱼᱟ᱾ ᱟᱨ ᱥᱳᱢ ᱦᱤᱞᱳᱜ ᱟᱜ ᱯᱟᱴ ᱨᱮ ᱢᱮᱱᱮᱫ ᱠᱟᱱᱟ ᱵᱚᱦᱚᱜ ᱠᱟᱛᱷᱟ, ᱟᱯᱮ ᱵᱤᱨᱩᱫᱽ ᱨᱮ ᱜᱚᱦᱟ᱾ ᱟᱫᱚ ᱱᱤᱭᱟᱹ ᱟᱯᱮ ᱵᱤᱨᱩᱫᱽ ᱨᱮ ᱜᱚᱦᱟ ᱪᱮᱫ ᱞᱮᱠᱟ ᱵᱚᱱ ᱵᱩᱡᱷᱟᱹᱣ ᱠᱮᱭᱟ ᱥᱮ ᱚᱠᱚᱭ ᱜᱚᱦᱟᱭᱫᱟ? ᱟᱫᱚ ᱱᱚᱣᱟ ᱢᱚᱡᱽ ᱛᱮ ᱯᱩᱥᱴᱟᱹᱣ ᱵᱚᱱᱟ ᱢᱟᱦᱟᱥᱚᱭ ᱵᱤᱧᱡᱩ ᱢᱩᱨᱢᱩ᱾ ᱢᱤᱫᱴᱮᱱ ᱟᱯᱮ ᱥᱮ ᱟᱵᱚ ᱵᱤᱨᱩᱫᱽ ᱨᱮ ᱜᱚᱦᱟ, ᱥᱮ ᱟᱢ ᱵᱤᱨᱩᱫᱽ ᱨᱮ ᱜᱚᱦᱟ᱾ ᱟᱨ ᱱᱚᱰᱮ ᱢᱚᱥᱮᱭᱟᱜ ᱠᱟᱹᱦᱱᱤ ᱵᱚᱱ ᱧᱮᱞ ᱮᱫᱟ᱾ ᱢᱚᱥᱮ ᱡᱚᱠᱷᱚᱱ ᱢᱤᱥᱚᱨ ᱫᱤᱥᱚᱢ ᱠᱷᱚᱱ ᱤᱥᱨᱟᱭᱮᱞ ᱦᱚᱲ ᱠᱚᱭ ᱩᱰᱩᱝ ᱟᱹᱜᱩᱭᱮᱫ ᱠᱚᱣᱟᱭ ᱛᱟᱦᱮᱸᱫ, ᱩᱱ ᱥᱚᱢᱚᱭ ᱨᱮ ᱩᱱᱤ ᱫᱚ ᱡᱚᱠᱷᱚᱱᱮ ᱤᱫᱤᱭᱮᱫ ᱠᱚᱣᱟᱭ ᱛᱟᱦᱮᱸᱫ, ᱟᱨ ᱤᱫᱤ ᱥᱚᱢᱚᱭ ᱨᱮ ᱩᱱᱤ ᱫᱚ ᱱᱤᱭᱟᱹᱭ ᱵᱟᱰᱟᱭ ᱞᱮᱫᱟᱭ ᱡᱮ ᱩᱱᱤ ᱫᱚ ᱥᱩᱨ ᱫᱤᱱ ᱜᱮ ᱩᱱᱤᱭᱟᱜ ᱡᱤᱣᱤ ᱫᱚ ᱱᱚᱥᱴᱚᱜᱼᱟ, ᱥᱮ ᱩᱱᱤ ᱫᱚᱭ ᱜᱚᱡᱚᱜᱼᱟᱭ ᱢᱮᱱᱛᱮ᱾ ᱟᱨ ᱩᱱ ᱥᱚᱢᱚᱭ ᱨᱮ ᱩᱱᱤ ᱫᱚ ᱟᱡ ᱨᱮᱱ ᱦᱚᱲ ᱠᱚᱭ ᱫᱤᱥᱟᱹᱭᱮᱫ ᱠᱚᱣᱟᱭ ᱛᱟᱦᱮᱸᱫ ᱡᱮ ᱱᱩᱠᱩᱧ ᱵᱟᱹᱜᱤ ᱦᱚᱴᱚ ᱠᱚᱣᱟ, ᱤᱧ ᱛᱟᱭᱚᱢ ᱨᱮ ᱪᱮᱫ ᱞᱮᱠᱟ ᱠᱚ ᱪᱟᱞᱟᱜᱼᱟ᱾ ᱟᱫᱚ ᱡᱩᱫᱤ ᱱᱤᱭᱟᱹ ᱯᱟᱴ ᱢᱚᱡᱽ ᱛᱮᱵᱚᱱ ᱯᱟᱲᱦᱟᱣ ᱠᱷᱟᱡ, ᱧᱮᱞ ᱵᱚᱱ ᱡᱮ ᱢᱚᱥᱮ ᱪᱮᱫ ᱞᱮᱠᱟ ᱩᱱᱤ ᱫᱚᱭ ᱟᱹᱭᱩᱨᱮᱫ ᱠᱚᱣᱟᱭ ᱛᱟᱦᱮᱸᱫ᱾ ᱟᱨ ᱟᱹᱭᱩᱨ ᱥᱚᱢᱚᱭ ᱨᱮ ᱟᱭᱢᱟ ᱦᱚᱲ ᱩᱱᱤᱭᱟᱜ ᱵᱤᱨᱩᱫᱽ ᱨᱮᱠᱚ ᱛᱤᱸᱜᱩ ᱞᱮᱱᱟ᱾ ᱢᱮᱱ ᱫᱟᱠᱚ, "ᱟᱞᱮ ᱫᱚ ᱢᱤᱥᱚᱨ ᱫᱤᱥᱚᱢ ᱨᱮ ᱟᱹᱰᱤ ᱢᱚᱡᱽ ᱞᱮ ᱛᱟᱦᱮᱸ ᱞᱮᱱᱟ, ᱟᱹᱰᱤ ᱢᱚᱡᱽ ᱞᱮ ᱦᱮᱥᱮᱡ ᱥᱮᱠᱨᱮᱡ ᱡᱚᱢ ᱧᱩ ᱨᱮᱞᱮ ᱛᱟᱦᱮᱸ ᱞᱮᱱᱟ, ᱢᱮᱱᱠᱷᱟᱱ ᱟᱢ ᱱᱚᱰᱮᱢ ᱟᱹᱜᱩ ᱟᱠᱟᱫ ᱞᱮᱭᱟ ᱱᱤᱭᱟᱹ ᱦᱟᱦᱟᱝᱠᱟᱨ ᱞᱮ, ᱟᱨ ᱞᱮ ᱜᱚᱡᱚᱜ ᱠᱟᱱᱟ᱾" ᱩᱱᱤ ᱵᱤᱨᱩᱫᱽ ᱨᱮᱠᱚ ᱜᱟᱞᱢᱟᱨᱟᱣ ᱠᱮᱫᱟ, ᱩᱱᱤ ᱵᱤᱨᱩᱫᱽ ᱨᱮ ᱠᱚ ᱛᱤᱸᱜᱩᱭᱮᱱᱟ ᱟᱭᱢᱟ ᱦᱚᱲ᱾ ᱟᱨ ᱚᱱᱟ ᱤᱭᱟᱹᱛᱮ ᱤᱥᱚᱨ ᱵᱟᱵᱟ ᱫᱚ ᱦᱩᱠᱩᱢ ᱢᱚᱥᱮ ᱦᱚᱛᱮ ᱛᱮ ᱢᱮᱛᱟ ᱠᱚ ᱠᱟᱱᱟᱭ ᱛᱟᱦᱮᱸᱫ ᱩᱱᱠᱩ ᱤᱥᱨᱟᱭᱮᱞ ᱠᱚᱜᱮ᱾ ᱟᱨ ᱛᱚᱵᱮ ᱱᱚᱰᱮ ᱡᱮ ᱢᱚᱥᱮ ᱫᱚ ᱱᱤᱭᱟᱹ ᱠᱷᱟᱹᱛᱤᱨ ᱜᱮ ᱫᱩᱠᱚᱜ ᱠᱟᱱᱟᱭ ᱛᱟᱦᱮᱸᱫ, ᱪᱮᱫᱟᱜ ᱡᱮ ᱩᱱᱤ ᱡᱩᱫᱤ ᱵᱟᱭ ᱟᱹᱭᱩᱨ ᱠᱚᱣᱟᱭ, ᱛᱟᱭᱚᱢ ᱛᱮ ᱪᱮᱫ ᱞᱮᱠᱟᱱᱤᱡ ᱠᱚ ᱦᱤᱡᱩᱜᱼᱟ, ᱤᱥᱚᱨᱟᱜ ᱦᱚᱨ ᱠᱷᱚᱱ ᱠᱚ ᱟᱫᱚᱜ ᱟᱠᱚ, ᱥᱮ ᱠᱚ ᱤᱥᱚᱨᱟᱜ ᱦᱚᱨ ᱠᱷᱚᱱ ᱚᱠᱟᱴᱟᱜ ᱠᱟᱱᱟᱱ ᱫᱤᱥᱚᱢ ᱮᱢᱚᱜ ᱞᱟᱹᱜᱤᱫ ᱤᱥᱚᱨ ᱫᱚᱭ ᱩᱰᱩᱝ ᱟᱹᱜᱩᱭᱮᱫ ᱠᱚᱣᱟᱭ, ᱚᱱᱟ ᱫᱤᱥᱚᱢ ᱠᱚ ᱥᱮᱴᱮᱨᱚᱜᱼᱟ ᱥᱮ ᱵᱟᱠᱚ ᱥᱮᱴᱮᱨᱚᱜᱼᱟ ᱢᱮᱱᱛᱮ ᱩᱱᱤ ᱫᱚ ᱫᱩᱠᱮ ᱵᱩᱡᱷᱟᱹᱣ ᱫᱟᱭ ᱛᱟᱦᱮᱸᱫ᱾ ᱪᱮᱫᱟᱜ ᱢᱚᱥᱮ ᱫᱚ ᱤᱥᱚᱨ ᱵᱟᱵᱟᱭ ᱞᱟᱹᱭ ᱞᱮᱫᱮᱭᱟ ᱡᱮ ᱠᱟᱱᱟᱱ ᱫᱤᱥᱚᱢ ᱢᱚᱥᱮ ᱫᱚ ᱵᱟᱭ ᱵᱚᱞᱚ ᱫᱟᱲᱮᱭᱟᱜᱼᱟ ᱢᱮᱱᱛᱮ᱾ ᱟᱨ ᱩᱱᱤ ᱫᱚ ᱫᱩᱠᱩᱜ ᱠᱟᱱᱟᱭ ᱛᱟᱦᱮᱸᱫ ᱡᱮ ᱱᱩᱠᱩ ᱢᱟᱱᱣᱟ ᱚᱠᱚᱭᱤᱧ ᱩᱰᱩᱝ ᱟᱹᱜᱩ ᱟᱠᱟᱫ ᱠᱚ, ᱩᱱᱟᱹᱜ ᱜᱟᱱ ᱦᱚᱲ, ᱜᱟᱫᱮᱞ ᱦᱚᱲ ᱢᱤᱥᱚᱨ ᱫᱤᱥᱚᱢ ᱠᱷᱚᱱ ᱠᱟᱱᱟᱱ ᱫᱤᱥᱚᱢ ᱛᱮ ᱤᱫᱤ ᱠᱚ ᱞᱟᱹᱜᱤᱫ, ᱱᱩᱠᱩ ᱫᱚ ᱠᱚ ᱱᱚᱥᱴᱚᱜᱼᱟ᱾ ᱚᱱᱟ ᱤᱭᱟᱹᱛᱮ ᱱᱚᱰᱮ ᱩᱱᱠᱩ ᱠᱮ ᱢᱚᱡᱽ ᱛᱮ ᱪᱮᱫ ᱟᱠᱚ ᱠᱟᱱᱟᱭ᱾ ᱟᱨ ᱡᱩᱫᱤ ᱵᱚᱱ ᱧᱮᱞᱟ ᱰᱤᱴᱳᱨᱳᱱᱚᱢᱤ 31 ᱠᱚᱨᱮ ᱵᱚᱱ ᱧᱮᱞ ᱠᱷᱟᱡ, 31 ᱨᱮᱵᱚᱱ ᱧᱮᱞᱟ, ᱱᱚᱰᱮ ᱫᱚ ᱢᱚᱥᱮ ᱪᱮᱫ ᱟᱠᱚ ᱠᱟᱱᱟᱭ, ᱡᱟᱦᱟᱸ ᱛᱤᱱᱟᱹᱜ ᱜᱮ ᱩᱱᱠᱩ ᱵᱤᱨᱩᱫᱷ ᱠᱚ ᱛᱤᱸᱜᱩᱜ ᱠᱟᱱᱟ ᱢᱚᱥᱮ ᱵᱤᱨᱩᱫᱽ ᱨᱮ, ᱮᱱ ᱨᱮᱦᱚᱸ ᱤᱥᱥᱚᱨ ᱵᱟᱵᱟ ᱚᱠᱟ ᱥᱚᱢᱵᱟᱫ ᱢᱚᱥᱮ ᱠᱮ ᱮᱢᱟᱭ ᱠᱟᱱᱟᱭ, ᱚᱱᱟ ᱫᱚ ᱢᱚᱥᱮ ᱩᱱᱠᱩᱭ ᱞᱟᱹᱭ ᱟᱠᱚ ᱠᱟᱱᱟᱭ, ᱥᱮᱨᱮᱧ ᱠᱚ ᱪᱮᱫ ᱟᱠᱚ ᱠᱟᱱᱟᱭ ᱱᱚᱰᱮ᱾ ᱪᱮᱫ ᱞᱮᱠᱟ ᱥᱮᱨᱮᱧ ᱥᱮᱨᱮᱧ ᱛᱮ ᱟᱯᱮ ᱪᱟᱞᱟᱜ ᱯᱮ, ᱥᱮᱨᱮᱧ ᱫᱩᱨᱟᱹᱝ ᱛᱮ ᱪᱟᱞᱟᱜ ᱯᱮ᱾ ᱪᱮᱫ ᱞᱮᱠᱟ ᱯᱟᱴ ᱨᱮᱵᱚᱱ ᱧᱮᱞ ᱠᱮᱫᱟ, ᱦᱚᱞᱟᱱᱟᱜ ᱯᱟᱴ ᱨᱮ, ᱟᱴᱷᱣᱟᱨ ᱦᱤᱞᱳᱜ ᱨᱮᱱᱟᱜ ᱯᱟᱴ ᱨᱮ, ᱡᱮ ᱩᱱᱠᱩ ᱠᱚᱫᱚ ᱦᱟᱨᱮᱠ ᱥᱚᱢᱚᱭ ᱤᱥᱥᱚᱨ ᱵᱟᱵᱟ ᱫᱚ ᱩᱱᱤᱭᱟᱜ ᱚᱠᱟ ᱟᱹᱱ ᱥᱮ ᱚᱠᱟᱴᱟᱜ ᱦᱩᱠᱩᱢ ᱛᱟᱦᱮᱸ ᱞᱮᱱᱟ, ᱚᱱᱟ ᱫᱚ ᱫᱚᱦᱲᱟᱣ ᱫᱚᱦᱲᱟ ᱛᱮ ᱯᱟᱲᱦᱟᱣ ᱯᱟᱲᱦᱟᱣ, ᱩᱱᱠᱩ ᱨᱮᱱ ᱜᱤᱫᱽᱨᱟᱹ ᱯᱤᱫᱽᱨᱟᱹ, ᱩᱱᱠᱩ ᱨᱮᱱ ᱜᱷᱟᱨᱚᱸᱡᱽ ᱯᱟᱲᱦᱟᱣ ᱞᱟᱹᱜᱤᱫ ᱮ ᱢᱮᱛᱟᱜ ᱠᱚᱣᱟᱭ ᱛᱟᱦᱮᱸᱫ, ᱪᱮᱫ ᱞᱟᱹᱜᱤᱫ ᱮ ᱢᱮᱛᱟᱜ ᱠᱚᱣᱟᱭ ᱛᱟᱦᱮᱸᱫ᱾ ᱪᱮᱫᱟᱜ ᱡᱮ ᱩᱱᱠᱩ ᱡᱩᱫᱤ ᱚᱱᱟ ᱟᱹᱱ ᱥᱮ ᱤᱥᱥᱚᱨ ᱵᱟᱵᱟᱣᱟᱜ ᱫᱩᱞᱟᱹᱲ ᱵᱟᱠᱚ ᱵᱟᱲᱟᱭ ᱠᱷᱟᱱ, ᱩᱱᱠᱩ ᱫᱚᱠᱚ ᱯᱟᱹᱪᱷᱞᱟᱹᱜᱼᱟ ᱥᱮ ᱵᱟᱧᱪᱟᱣ ᱚᱠᱟᱴᱟᱜ ᱠᱟᱱᱟᱱ ᱫᱤᱥᱚᱢ, ᱚᱱᱟ ᱵᱟᱠᱚ ᱧᱟᱢᱟ᱾ ᱟᱫᱚ ᱱᱚᱰᱮ ᱧᱮᱞ ᱫᱟᱵᱚᱱ ᱡᱮ ᱤᱥᱥᱚᱨ ᱵᱟᱵᱟ ᱫᱚ ᱢᱚᱥᱮ ᱦᱚᱛᱮᱛᱮ ᱩᱱᱠᱩᱭ ᱪᱤᱠᱟᱹᱭᱮᱫ ᱠᱚᱣᱟᱭ? ᱩᱱᱠᱩᱭ ᱪᱮᱫ ᱟᱠᱚ ᱠᱟᱱᱟᱭ, ᱩᱱᱠᱩᱭ ᱪᱮᱫ ᱟᱠᱚ ᱠᱟᱱᱟᱭ ᱢᱚᱥᱮ ᱦᱚᱛᱮᱛᱮ᱾ ᱟᱫᱚ ᱱᱚᱰᱮ ᱟᱨᱦᱚᱸ ᱵᱚᱱ ᱧᱟᱢ ᱠᱮᱭᱟ ᱡᱮ ᱪᱮᱫ ᱞᱮᱠᱟ ᱵᱚᱱ ᱢᱮᱱᱟ, ᱟᱭᱢᱟ ᱦᱚᱲ ᱵᱤᱨᱩᱫᱷ ᱠᱚ ᱛᱤᱸᱜᱩᱭᱮᱱᱟ, ᱢᱚᱥᱮ ᱵᱤᱨᱩᱫᱷ ᱟᱭᱢᱟ ᱦᱚᱲ ᱠᱚ ᱛᱤᱸᱜᱩᱭᱮᱱᱟ᱾ ᱟᱨ ᱢᱚᱥᱮᱭᱟᱜ ᱡᱩᱫᱤ ᱵᱚᱱ ᱧᱮᱞᱟ, ᱢᱚᱥᱮ ᱟᱡ ᱛᱤᱸᱜᱩᱭᱮᱱᱟᱭ, ᱩᱱᱠᱩ ᱠᱷᱟᱹᱛᱤᱨ ᱛᱮ ᱤᱥᱥᱚᱨ ᱵᱟᱵᱟ ᱥᱟᱢᱟᱝ ᱨᱮ ᱢᱚᱥᱮ ᱛᱤᱸᱜᱩᱭᱮᱱᱟᱭ, ᱢᱮᱱᱫᱟᱭ, "ᱱᱩᱠᱩ ᱱᱚᱥᱴᱚ ᱞᱟᱦᱟᱨᱮ ᱤᱧ ᱱᱚᱥᱴᱚᱭᱤᱧ ᱯᱮ᱾" ᱤᱥᱥᱚᱨ ᱵᱟᱵᱟ ᱴᱷᱮᱱ ᱱᱩᱭ ᱛᱤᱸᱜᱩᱭᱮᱱᱟᱭ, ᱢᱮᱱᱫᱟᱭ, "ᱱᱩᱠᱩ ᱱᱚᱥᱴᱚ ᱞᱟᱦᱟᱨᱮ ᱤᱧ ᱜᱮ ᱵᱚᱨᱪᱚᱢ ᱱᱚᱥᱴᱚᱭᱤᱧ ᱢᱮ, ᱮᱱ ᱨᱮᱦᱚᱸ ᱤᱥᱥᱚᱨᱟᱜ ᱫᱩᱞᱟᱹᱲ ᱠᱷᱚᱱ ᱩᱱᱠᱩ ᱫᱚ ᱟᱞᱚᱢ ᱥᱟᱺᱜᱤᱧ ᱠᱚᱣᱟ, ᱥᱮ ᱟᱢᱟᱜ ᱫᱩᱞᱟᱹᱲ ᱠᱷᱚᱱ ᱩᱱᱠᱩ ᱫᱚ ᱟᱞᱚᱢ ᱥᱟᱺᱜᱤᱧ ᱠᱚᱣᱟ᱾" ᱱᱤᱝᱠᱟᱹ ᱟᱭᱢᱟ ᱟᱵᱚ ᱵᱤᱨᱩᱫᱽ ᱨᱮ ᱟᱭᱢᱟ ᱜᱚᱦᱟ ᱛᱤᱦᱤᱧ ᱦᱚᱸ ᱦᱚᱲ ᱠᱚ ᱮᱢ ᱫᱟᱲᱮᱭᱟᱜᱼᱟ᱾ ᱚᱠᱚᱭ ᱫᱚ ᱟᱵᱚ ᱤᱥᱥᱚᱨᱟᱜ ᱠᱟᱛᱷᱟ ᱛᱮᱵᱚᱱ ᱪᱟᱞᱟᱜ ᱠᱟᱱᱟ ᱥᱮ ᱤᱥᱥᱚᱨᱟᱜ ᱥᱟᱹᱨᱤᱭᱟᱜ ᱛᱮᱵᱚᱱ ᱛᱟᱲᱟᱢ ᱮᱫᱟ, ᱟᱵᱚ ᱵᱤᱨᱩᱫᱽ ᱨᱮᱦᱚᱸ ᱟᱭᱢᱟ ᱜᱚᱦᱟ ᱠᱚ ᱛᱤᱦᱤᱧ ᱠᱚ ᱮᱢ ᱫᱟᱲᱮᱭᱟᱜᱼᱟ᱾ ᱢᱮᱱᱠᱷᱟᱱ ᱟᱵᱚ ᱫᱚ ᱟᱵᱚᱣᱟᱜ ᱱᱚᱡᱚᱨ ᱫᱚ ᱤᱥᱥᱚᱨ ᱨᱮ ᱦᱩᱭᱩᱜ ᱞᱟᱜᱟᱜᱼᱟ, ᱟᱨ ᱤᱥᱥᱚᱨᱟᱜ ᱯᱟᱹᱛᱭᱟᱹᱣ ᱟᱨ ᱩᱱᱤᱭᱟᱜ ᱫᱩᱞᱟᱹᱲ ᱨᱮᱜᱮ ᱟᱵᱚ ᱫᱚ ᱛᱟᱦᱮᱱ ᱞᱟᱜᱟᱜᱼᱟ, ᱟᱨ ᱩᱱᱤᱜᱮ ᱵᱚᱛᱚᱨᱟᱭ, ᱟᱨ ᱩᱱᱤᱜᱮ ᱟᱵᱚ ᱫᱚ ᱥᱮᱵᱟᱣᱟᱭ ᱞᱟᱜᱟᱜᱼᱟ᱾ ᱛᱚᱵᱮ ᱦᱮᱸ ᱟᱵᱚ ᱫᱚ ᱚᱱᱟ ᱠᱟᱱᱟᱱ ᱚᱠᱟ ᱛᱤᱦᱤᱧ ᱤᱥᱥᱚᱨ ᱵᱟᱭ ᱜᱚᱜ ᱠᱟᱫᱟᱭ, ᱚᱱᱟ ᱨᱮᱵᱚᱱ ᱵᱚᱞᱚ ᱫᱟᱲᱮᱭᱟᱜᱼᱟ᱾ ᱟᱹᱰᱤ ᱢᱚᱡᱽ ᱵᱚᱱ ᱪᱮᱫ ᱪᱮᱫ ᱠᱟᱱ, ᱵᱚᱭᱦᱟ ᱵᱤᱱᱡᱩᱭ ᱞᱟᱹᱭ ᱯᱩᱥᱴᱟᱹᱣᱟᱜ ᱵᱚᱱᱟ ᱟᱯᱮ ᱵᱤᱨᱩᱫᱽ ᱨᱮ ᱢᱤᱫᱴᱮᱱ ᱜᱚᱦᱟ ᱢᱮᱱᱛᱮ᱾ ᱥᱟᱹᱨᱤᱜᱮ ᱢᱩᱥᱟᱹ ᱫᱚ ᱚᱱᱮ ᱟᱭᱟᱜ ᱡᱤᱭᱚᱱ ᱨᱮᱭᱟᱜ ᱢᱩᱪᱟᱹᱫ ᱚᱠᱛᱮ ᱨᱮ ᱛᱟᱦᱮᱸ ᱠᱟᱱ, ᱟᱨ ᱢᱩᱥᱟᱹ ᱫᱚᱭ ᱵᱟᱰᱟᱭ ᱟᱠᱟᱫ ᱛᱟᱦᱮᱱ ᱜᱮᱭᱟ ᱡᱮ ᱱᱩᱠᱩ ᱤᱥᱨᱟᱭᱮᱞᱤ ᱠᱚᱫᱚ ᱦᱟᱸᱜ ᱤᱥᱚᱨ ᱵᱤᱨᱩᱫᱷ ᱠᱚ ᱠᱟᱹᱢᱤᱭᱟ ᱥᱮ ᱤᱥᱚᱨ ᱠᱷᱚᱱ ᱠᱚ ᱜᱟᱸᱡᱮᱲᱚᱜᱼᱟ᱾ ᱮᱱᱛᱮ ᱟᱡ ᱛᱟᱦᱮᱸ ᱠᱟᱱ ᱨᱮᱜᱮ ᱱᱚᱣᱟ ᱠᱚ ᱪᱚᱞᱚᱱ ᱫᱚᱭ ᱧᱮᱞ ᱟᱠᱟᱫᱼᱟ ᱩᱱᱠᱩᱣᱟᱜ ᱡᱤᱭᱚᱱ ᱨᱮ᱾ ᱟᱨ ᱚᱱᱟᱛᱮ ᱱᱩᱭ ᱫᱚᱭ ᱠᱷᱚᱡᱚᱜ ᱠᱟᱱ ᱛᱟᱦᱮᱱᱟ ᱡᱮ ᱟᱡ ᱵᱟᱝ ᱛᱟᱦᱮᱱ ᱨᱮᱦᱚᱸ ᱱᱩᱭᱟᱜ ᱟᱸᱥ ᱫᱚ ᱛᱟᱦᱮᱸ ᱠᱟᱱᱟ ᱡᱮ ᱡᱮᱢᱚᱱ ᱱᱩᱠᱩ ᱤᱥᱨᱟᱭᱮᱞᱤ ᱫᱚ ᱚᱱᱟ ᱠᱟᱱᱟᱱ ᱫᱤᱥᱚᱢ ᱠᱚ ᱵᱚᱞᱚ ᱫᱟᱲᱮᱭᱟᱜ, ᱚᱱᱟ ᱟᱸᱥ ᱛᱟᱦᱮᱸ ᱠᱟᱱ ᱛᱟᱭᱟ᱾ ᱢᱮᱱᱠᱷᱟᱱ ᱱᱚᱣᱟ ᱪᱮᱦᱟᱣᱱᱟ ᱦᱚᱸ ᱛᱟᱦᱮᱸ ᱠᱟᱱᱟ ᱡᱮ ᱱᱩᱠᱩ ᱤᱧ ᱛᱟᱦᱮᱸ ᱠᱟᱱ ᱨᱮᱜᱮ ᱥᱮ ᱟᱡ ᱛᱟᱦᱮᱸ ᱠᱟᱱ ᱨᱮᱜᱮ ᱱᱩᱠᱩ ᱫᱚ ᱤᱥᱚᱨ ᱵᱤᱨᱩᱫᱷ ᱠᱚ ᱠᱟᱹᱢᱤᱭᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱱᱩᱭ ᱫᱚᱭ ᱠᱷᱚᱡᱚᱜ ᱠᱟᱱ ᱛᱟᱦᱮᱱᱟ ᱩᱱᱠᱩ ᱢᱤᱫᱴᱮᱱ ᱚᱱᱠᱟᱱᱟᱜ ᱫᱤᱥᱟᱹᱭ ᱞᱟᱹᱜᱤᱫ ᱠᱟᱛᱷᱟ ᱮᱢᱟ ᱠᱚ ᱥᱮ ᱥᱮᱨᱮᱧ ᱦᱚᱸᱭ ᱮᱢᱟ ᱠᱚ ᱠᱟᱱᱟ᱾ ᱤᱥᱚᱨ ᱦᱚᱸᱭ ᱢᱮᱱ ᱟᱠᱟᱫᱼᱟ ᱵᱚᱞᱮ, ᱢᱩᱥᱟᱹᱭ ᱢᱮᱛᱟ ᱫᱮᱭᱟ, "ᱟᱢ ᱫᱚ ᱥᱮᱨᱮᱧ ᱮᱢᱟ ᱠᱚᱢᱮ ᱩᱱᱠᱩ ᱫᱚ, ᱡᱮᱢᱚᱱ ᱚᱱᱟ ᱠᱚ ᱥᱮᱨᱮᱧ, ᱚᱱᱟ ᱠᱚ ᱫᱤᱥᱟᱹᱭ, ᱟᱨ ᱤᱱᱟᱹ ᱠᱟᱛᱮ ᱟᱹᱱ ᱮᱢᱟ ᱠᱚᱢᱮ᱾" ᱟᱨ ᱚᱱᱟ ᱫᱚ ᱱᱚᱝᱠᱟ ᱞᱮᱠᱟ ᱛᱟᱦᱮᱸ ᱠᱟᱱᱟ ᱡᱮ ᱩᱱᱠᱩ ᱞᱮᱵᱤ ᱠᱚ ᱢᱮᱛᱟ ᱠᱚᱢᱮ, ᱡᱮᱢᱚᱱ ᱚᱱᱟ ᱥᱩᱱᱫᱩᱠ ᱴᱷᱮᱱ ᱟᱹᱱ ᱛᱟᱦᱮᱱ ᱟᱨ ᱚᱱᱠᱟ ᱡᱟᱦᱟᱸ ᱥᱮᱫ ᱠᱚ ᱪᱟᱞᱟᱜ, ᱚᱱᱟ ᱫᱚᱠᱚ ᱪᱤᱠᱟᱹ ᱤᱫᱤ ᱛᱚᱨᱟᱭ ᱠᱚ, ᱡᱮᱢᱚᱱ ᱚᱱᱟ ᱠᱚ ᱫᱤᱥᱟᱹᱭ ᱢᱤᱫᱴᱮᱡ ᱜᱚᱦᱟ ᱢᱮᱱᱛᱮ᱾ ᱟᱨ ᱚᱱᱟ ᱠᱷᱟᱡ, ᱚᱱᱟ ᱧᱮᱞ ᱠᱟᱛᱮ ᱡᱮᱢᱚᱱ ᱩᱱᱠᱩ ᱫᱚ ᱟᱢᱟᱜ ᱦᱩᱠᱩᱢ ᱠᱷᱚᱡ ᱵᱟᱠᱚ ᱜᱷᱟᱸᱡᱮᱲᱚᱜ᱾ ᱚᱱᱟᱛᱮ ᱢᱩᱥᱟᱹ ᱫᱚ ᱱᱚᱣᱟ ᱠᱚ ᱪᱮᱪᱮᱫ ᱮ ᱮᱢ ᱦᱚᱴᱚᱣᱟᱜ ᱠᱚᱣᱟ᱾ ᱞᱮᱵᱤ ᱠᱚ ᱡᱮᱢᱚᱱ ᱡᱟᱣᱜᱮ ᱚᱱᱟ ᱥᱩᱱᱫᱩᱠ ᱨᱮ ᱚᱱᱟ ᱦᱩᱠᱩᱢ ᱛᱟᱦᱮᱱ, ᱡᱮᱢᱚᱱ ᱤᱥᱨᱟᱭᱮᱞᱤ ᱠᱚ ᱧᱮᱞ ᱟᱨ ᱚᱱᱟ ᱠᱚ ᱫᱤᱥᱟᱹ ᱫᱟᱲᱮᱭᱟᱜ ᱡᱮ ᱮᱴᱟᱜ ᱥᱮᱫ ᱟᱞᱚ ᱠᱚ ᱜᱷᱟᱸᱡᱮᱲᱚᱜ᱾ ᱤᱱᱟᱹ ᱠᱟᱛᱮ ᱚᱱᱟ ᱥᱮᱨᱮᱧ ᱦᱚᱸ ᱡᱮᱢᱚᱱ ᱠᱚ ᱥᱮᱨᱮᱧ ᱵᱟᱲᱟᱭ, ᱡᱮᱢᱚᱱ ᱚᱱᱟ ᱤᱥᱚᱨᱟᱜ ᱠᱟᱛᱷᱟ ᱠᱚ ᱫᱚᱦᱚ ᱠᱟᱜ ᱢᱚᱱᱮ ᱨᱮ᱾ ᱟᱨ ᱱᱚᱜᱼᱚ ᱱᱚᱣᱟ ᱜᱮ ᱜᱚᱦᱟ ᱛᱟᱦᱮᱸ ᱠᱟᱱᱟ, ᱡᱮᱢᱚᱱ ᱱᱚᱣᱟ ᱠᱷᱚᱡ ᱜᱮ ᱩᱱᱠᱩ ᱫᱚ ᱤᱥᱚᱨ ᱠᱷᱚᱡ ᱜᱷᱟᱸᱡᱮᱲᱚᱜ ᱠᱷᱚᱡ ᱪᱤᱠᱟ ᱠᱚ ᱵᱟᱧᱪᱟᱣ ᱫᱟᱲᱮᱭᱟᱠᱚᱣᱟ᱾ ᱟᱫᱚ ᱱᱚᱜᱼᱚ ᱱᱚᱣᱟ ᱜᱮ ᱡᱚᱴᱤᱡ ᱤᱧ ᱢᱮᱱᱮᱫ ᱠᱟᱱ ᱛᱟᱦᱮᱸ ᱠᱟᱱ᱾ ᱟᱹᱰᱤ ᱢᱚᱡᱽ ᱦᱚᱸᱜᱼᱚᱭ ᱠᱤᱱ ᱞᱟᱹᱭ ᱵᱩᱡᱷᱟᱹᱣᱟᱫ ᱵᱚᱱ᱾ ᱟᱫᱚ ᱞᱟᱦᱟ ᱥᱮᱫ ᱵᱚᱱ ᱪᱟᱞᱟᱜᱼᱟ ᱢᱚᱝᱜᱚᱞᱵᱟᱨ ᱦᱤᱞᱳᱜ ᱟᱜ ᱯᱟᱴ ᱨᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱫᱟ, ᱡᱮᱢᱚᱱ ᱯᱮ ᱡᱚ ᱵᱟᱦᱟᱜ᱾ ᱟᱫᱚ ᱱᱤᱭᱟᱹ ᱡᱚ ᱵᱟᱦᱟ ᱪᱮᱫ ᱞᱮᱠᱟ ᱦᱩᱭ ᱫᱟᱲᱮᱭᱟᱜᱼᱟ, ᱪᱮᱫ ᱞᱮᱠᱟ ᱵᱚᱱ ᱡᱚ ᱵᱟᱦᱟ ᱫᱟᱲᱮᱭᱟᱜᱼᱟ, ᱟᱫᱚ ᱱᱚᱣᱟ ᱢᱚᱡᱽ ᱛᱮ ᱞᱟᱹᱭ ᱯᱩᱥᱴᱟᱹᱣ ᱵᱚᱱᱟ ᱢᱚᱦᱟᱥᱚᱭ ᱨᱩᱵᱮᱱ᱾ ᱛᱚ ᱛᱮᱦᱮᱧᱟᱜ ᱢᱚᱝᱜᱚᱞᱵᱟᱨ ᱨᱮᱭᱟᱜ ᱯᱟᱴ ᱨᱮᱵᱚᱱ ᱧᱮᱞ ᱫᱟᱲᱮᱭᱟᱜ ᱠᱟᱱᱟ ᱠᱤ ᱡᱮᱢᱚᱱ ᱯᱮ ᱡᱚ ᱵᱟᱦᱟ᱾ ᱥᱟᱱᱟᱢ ᱵᱟᱭᱵᱟᱞ ᱨᱮᱵᱚᱱ ᱧᱮᱞ ᱞᱮᱠᱷᱟᱱ, ᱯᱟᱲᱦᱟᱣ ᱞᱮᱱᱠᱷᱟᱱ ᱵᱚᱱ ᱱᱚᱰᱮ ᱵᱚᱱ ᱧᱟᱢ ᱫᱟᱲᱮᱭᱟᱜ ᱠᱟᱱᱟ, ᱮᱛᱚᱦᱚᱵ ᱠᱷᱚᱱ ᱜᱮ ᱟᱵᱚ ᱫᱚ ᱤᱥᱥᱚᱨ ᱵᱟᱛᱟᱣᱤ ᱥᱮ ᱩᱱᱤᱭᱟᱜ ᱟᱹᱱ ᱥᱮ ᱦᱩᱠᱩᱢ ᱟᱵᱚ ᱫᱚ ᱢᱟᱱᱟᱣ ᱡᱟᱹᱨᱩᱲ ᱠᱟᱱ ᱛᱟᱵᱚᱱᱟ᱾ ᱟᱨ ᱚᱱᱟ ᱤᱭᱟᱹ ᱛᱮᱜᱮ ᱱᱤᱛᱚᱜ ᱵᱚᱱ ᱟᱸᱡᱚᱢ ᱟᱹᱜᱩᱭᱮᱫᱟ᱾ ᱟᱨ ᱚᱱᱠᱟ ᱜᱮᱵᱚᱱ ᱯᱟᱲᱦᱟᱣ ᱞᱮᱠᱷᱟᱡ ᱡᱚᱥᱩᱣᱟ ᱨᱮᱭᱟᱜ 1 ᱨᱮᱭᱟᱜ 7, 8 ᱨᱮᱵᱚᱱ ᱯᱟᱲᱦᱟᱣ ᱞᱮᱱᱠᱷᱟᱡ ᱚᱸᱰᱮ ᱫᱚ ᱟᱹᱰᱤ ᱢᱚᱡᱽ ᱞᱮᱠᱟᱛᱮ ᱯᱩᱥᱴᱟᱹᱣ ᱟᱠᱟᱫ ᱵᱚᱱᱟ ᱠᱤ ᱟᱢ ᱫᱚ ᱪᱤᱠᱟ ᱤᱥᱥᱚᱨᱟᱜ ᱥᱟᱱᱟ ᱞᱮᱠᱟ ᱪᱟᱞᱟᱜ ᱡᱟᱹᱨᱩᱲ ᱠᱟᱱᱟ᱾ ᱟᱨ ᱟᱵᱚ ᱠᱚᱫᱚ ᱱᱚᱰᱮ 8 ᱨᱮᱭᱟᱜ 8 ᱤᱧ ᱯᱟᱲᱦᱟᱣ ᱮᱫᱟ, ᱱᱚᱣᱟ ᱟᱹᱱ ᱨᱮᱭᱟᱜ ᱯᱩᱛᱷᱤ ᱫᱚ ᱟᱢᱟᱜ ᱢᱚᱪᱟ ᱠᱷᱚᱱ ᱟᱞᱚ ᱵᱟᱲᱮ ᱥᱟᱨᱚᱜ ᱢᱟ, ᱢᱮᱱᱠᱷᱟᱱ ᱥᱤᱧ ᱧᱤᱫᱟᱹ ᱚᱱᱟ ᱨᱮᱭᱟᱜ ᱠᱷᱚᱸᱫᱽᱨᱚᱝ ᱡᱚᱝ ᱢᱮ, ᱡᱮᱢᱚᱱ ᱚᱱᱟᱨᱮ ᱚᱞ ᱟᱠᱟᱱ ᱥᱟᱱᱟᱢᱟᱜ ᱞᱮᱠᱟ ᱠᱟᱹᱢᱤ ᱞᱟᱹᱜᱤᱫ ᱥᱚᱱᱛᱚᱨ ᱠᱟᱜ ᱢᱮ ᱛᱟᱦᱮᱱ ᱮᱱᱛᱮ᱾ ᱚᱱᱟ ᱛᱮᱜᱮ ᱟᱢᱟᱜ ᱦᱚᱨ ᱫᱚ ᱡᱚ ᱵᱟᱦᱟᱜ ᱛᱟᱢᱟ ᱟᱨ ᱟᱢᱟᱜ ᱠᱟᱹᱢᱤ ᱫᱚ ᱟᱹᱰᱤ ᱥᱟᱲᱮᱜ ᱛᱟᱢᱟ᱾ ᱛᱚ, ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱹᱨᱤᱜᱮ ᱤᱥᱥᱚᱨ ᱫᱚ ᱟᱵᱚᱣᱟᱜ ᱟᱹᱨᱤᱪᱚᱞᱚᱱ ᱥᱮ ᱟᱵᱚ ᱪᱮᱫ ᱵᱚᱱ ᱦᱩᱫᱤᱥ ᱠᱟᱱᱟ ᱥᱮ ᱪᱮᱫ ᱵᱚᱱ ᱪᱤᱠᱟᱭᱮᱫᱟ, ᱚᱱᱟ ᱪᱮᱫ ᱩᱱᱤ ᱫᱚᱭ ᱧᱮᱞᱮᱫ ᱛᱟᱵᱚᱱᱟ᱾ ᱟᱨ ᱱᱚᱝᱠᱟ ᱜᱮ ᱵᱚᱱ ᱧᱮᱞ ᱫᱟᱲᱮᱭᱟᱜ ᱠᱷᱟᱡ, ᱟᱭᱢᱟ ᱞᱮᱠᱟᱱ ᱵᱚᱭᱦᱟ ᱥᱮ ᱢᱤᱥᱨᱟ ᱱᱚᱣᱟ ᱵᱚᱱ ᱦᱩᱫᱤᱥᱚᱜ ᱜᱮᱭᱟ ᱠᱤ ᱟᱵᱚ ᱵᱚᱱ ᱮᱠᱟᱞ ᱵᱚᱱ ᱢᱚᱡᱽ ᱞᱮᱠᱟᱛᱮ ᱵᱚᱱ ᱠᱷᱟᱴᱟᱣ ᱞᱮᱱ ᱠᱷᱟᱡ ᱥᱮ ᱢᱚᱡᱽ ᱞᱮᱠᱟᱛᱮ ᱵᱚᱱ ᱪᱤᱠᱟ ᱞᱮᱠᱷᱟᱡ, ᱟᱵᱚ ᱡᱮᱢᱚᱱ ᱵᱚᱱ ᱠᱷᱮᱢᱟᱣ ᱞᱮᱠᱷᱟᱡ ᱫᱚ ᱢᱚᱡᱽ ᱞᱮᱠᱟᱛᱮ ᱟᱵᱚᱣᱟᱜ ᱜᱷᱟᱨᱚᱸᱡᱽ ᱫᱚ ᱪᱤᱠᱟᱹᱜᱼᱟ? ᱡᱚ ᱵᱟᱦᱟᱜᱼᱟ᱾ ᱟᱭᱢᱟ ᱦᱚᱲᱟᱜ ᱱᱚᱝᱠᱟ ᱦᱩᱫᱤᱥ ᱢᱮᱱᱟᱜᱼᱟ ᱠᱤ ᱤᱧ ᱫᱚᱧ ᱪᱤᱠᱟ ᱞᱮᱠᱷᱟᱡ ᱢᱚᱡᱽ ᱞᱮᱠᱟᱛᱮᱧ ᱦᱩᱫᱤᱥ ᱠᱟᱛᱮ ᱡᱟᱦᱟᱱᱟᱜ ᱤᱧ ᱪᱤᱠᱟ ᱠᱮᱫᱟ, ᱵᱮᱱᱟᱣ ᱠᱮᱫᱟ ᱥᱮ ᱡᱟᱦᱟᱱᱟᱜ ᱤᱧ ᱪᱤᱠᱟ ᱨᱟᱠᱟᱵ ᱠᱮᱫᱟ, ᱟᱨ ᱚᱱᱠᱟ ᱞᱮᱱᱠᱷᱟᱡ ᱫᱚᱧ ᱪᱤᱠᱟᱹᱭᱟ, ᱤᱧᱟᱹᱜ ᱡᱤᱭᱚᱱ ᱢᱤᱫ ᱫᱤᱱ ᱡᱚ ᱵᱟᱦᱟᱜᱼᱟ᱾ ᱟᱨ ᱞᱮᱠᱤᱱ ᱚᱠᱟ ᱨᱮᱵᱚᱱ ᱧᱮᱞ ᱞᱮᱠᱷᱟᱡ ᱢᱤᱫ ᱱᱚᱣᱟ ᱛᱟᱲᱟᱢ ᱨᱮᱫᱚ ᱟᱭᱢᱟ ᱞᱮᱠᱟᱱᱟᱜ ᱪᱮᱫ ᱢᱮᱱᱟᱜᱼᱟ, ᱢᱩᱦᱤᱢ ᱟᱨ ᱢᱩᱥᱠᱤᱞ ᱦᱩᱭ ᱥᱟᱠᱟᱜᱼᱟ, ᱟᱨ ᱱᱚᱣᱟ ᱨᱮᱫᱚ ᱵᱟᱹᱲᱤᱡᱟᱜ ᱠᱚᱦᱚᱸ ᱢᱮᱱᱟᱜ ᱜᱮᱭᱟ᱾ ᱟᱨ ᱱᱚᱰᱮ ᱜᱮᱵᱚᱱ ᱧᱮᱞ ᱫᱟᱲᱮᱭᱟᱜᱼᱟ, ᱚᱱᱠᱟ ᱵᱚᱱ ᱧᱮᱞ ᱫᱟᱲᱮᱭᱟᱜ ᱠᱷᱟᱡ ᱡᱮᱢᱚᱱ ᱵᱚᱱ ᱡᱚ ᱵᱟᱦᱟᱜ, ᱪᱮᱫ ᱞᱮᱠᱟ ᱛᱮᱵᱚᱱ ᱡᱚ ᱵᱟᱦᱟᱜᱼᱟ? ᱱᱚᱣᱟ ᱟᱹᱰᱤ ᱢᱟᱨᱟᱝ ᱪᱮᱫ ᱠᱟᱱᱟ, ᱟᱵᱚ ᱠᱚ ᱞᱟᱹᱜᱤᱫ ᱠᱩᱠᱞᱤ ᱠᱟᱱᱟ᱾ ᱛᱚ ᱱᱚᱣᱟ ᱞᱟᱹᱜᱤᱫ ᱥᱚᱥᱛᱚᱨ ᱨᱮᱭᱟᱜ ᱠᱟᱛᱷᱟ ᱵᱚᱱ ᱫᱮᱞᱟ ᱵᱚᱱ ᱛᱷᱚᱲᱟ ᱵᱚᱱ ᱧᱮᱞᱟ᱾ ᱱᱚᱰᱮ ᱢᱮᱱᱫᱟ ᱡᱮ ᱡᱚᱦᱚᱱ ᱴᱷᱮᱱ ᱥᱚᱫᱚᱨᱟᱜ ᱨᱮᱭᱟᱜ 12 ᱨᱮᱭᱟᱜ 17 ᱨᱮᱵᱚᱱ ᱧᱮᱞ ᱠᱷᱟᱱ ᱚᱸᱰᱮ ᱢᱮᱱᱫᱟ ᱤᱥᱥᱚᱨᱟᱜ ᱪᱤᱠᱟ ᱦᱩᱭᱩᱜᱼᱟ, ᱦᱩᱠᱩᱢ ᱨᱮ ᱪᱤᱠᱟ ᱦᱩᱭᱩᱜᱼᱟ, ᱵᱟᱛᱟᱣ ᱦᱩᱭᱩᱜᱼᱟ᱾ ᱟᱨ ᱢᱮᱱᱫᱟ ᱱᱚᱰᱮ ᱡᱤᱥᱩᱣᱟᱜ ᱵᱤᱥᱣᱟᱹᱥ ᱫᱚᱦᱚᱭ ᱦᱚᱸ ᱡᱟᱹᱨᱩᱲ ᱠᱟᱱ ᱛᱟᱵᱚᱱᱟ᱾ ᱟᱨ ᱚᱱᱠᱟ ᱵᱚᱱ ᱧᱮᱞᱟ ᱡᱚᱦᱚᱱ ᱥᱚᱫᱚᱨ ᱨᱮᱭᱟᱜ 14 ᱨᱮᱭᱟᱜ 12 ᱨᱮᱦᱚᱸᱭ ᱢᱮᱱᱫᱟ, ᱚᱸᱰᱮ ᱦᱚᱸ ᱚᱱᱟᱜᱮᱭ ᱢᱮᱱᱫᱟ ᱠᱤ ᱟᱵᱚ ᱪᱤᱠᱟ ᱦᱩᱭᱩᱜ ᱛᱟᱵᱚᱱᱟ, ᱤᱥᱥᱚᱨᱟᱜ ᱜᱚᱣᱟ ᱥᱮ ᱡᱤᱥᱩ ᱢᱟᱹᱥᱤᱭᱟᱜ ᱪᱮᱫ ᱢᱮᱱᱫᱟ ᱡᱮ ᱩᱱᱤᱭᱟᱜ ᱜᱚᱣᱟ ᱢᱮᱱᱟᱜᱼᱟ ᱥᱮ ᱟᱹᱱ ᱡᱮ ᱢᱮᱱᱟᱜ ᱟᱵᱚᱭ ᱮᱢ ᱟᱠᱟᱫ ᱵᱚᱱ, ᱚᱱᱟ ᱵᱟᱛᱟᱣ ᱡᱟᱹᱨᱩᱲ ᱠᱟᱱ ᱛᱟᱵᱚᱱᱟ᱾ ᱛᱚ ᱥᱟᱹᱨᱤ ᱜᱮ ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱᱟ, ᱟᱵᱚ ᱵᱚᱱ ᱡᱚ ᱵᱟᱦᱟ ᱵᱚᱱ ᱠᱷᱚᱡᱚᱜ ᱠᱟᱱᱟ᱾ ᱟᱥᱚᱞ ᱫᱚ ᱟᱵᱚ ᱢᱟᱹᱥᱤᱦᱤ ᱵᱚᱭᱦᱟ ᱢᱤᱥᱨᱟ ᱜᱚ ᱵᱟᱵᱟ ᱛᱤᱱᱟᱹᱜ ᱦᱚᱸ ᱢᱮᱱᱟᱜ ᱵᱚᱱ, ᱟᱵᱚ ᱫᱚ ᱤᱥᱥᱚᱨ ᱴᱷᱮᱱ ᱵᱚᱱ ᱪᱤᱠᱟᱹ ᱠᱟᱱᱟ, ᱟᱥ ᱠᱟᱱᱟ ᱵᱚᱱ ᱟᱨ ᱩᱱᱤ ᱴᱷᱮᱱ ᱯᱟᱹᱛᱭᱟᱹᱣ ᱢᱮᱱᱟᱜ ᱛᱟᱵᱚᱱᱟ ᱠᱤ ᱢᱤᱫ ᱫᱤᱱ ᱱᱚᱣᱟ ᱫᱷᱟᱹᱨᱛᱤ ᱨᱮ ᱛᱟᱦᱮᱸ ᱠᱟᱛᱮ ᱵᱚᱱ ᱪᱤᱠᱟᱹᱜᱼᱟ, ᱢᱚᱡᱽ ᱞᱮᱠᱟ ᱛᱮᱵᱚᱱ ᱡᱚ ᱵᱟᱦᱟᱜ᱾ ᱟᱨ ᱟᱵᱚᱣᱟᱜ ᱫᱚ ᱟᱥ ᱠᱟᱱᱟ ᱚᱱᱟ ᱥᱮᱨᱢᱟ ᱫᱤᱥᱚᱢ᱾ ᱚᱱᱟ ᱞᱟᱹᱜᱤᱫ ᱵᱚᱱ ᱪᱤᱠᱟᱹᱭ ᱠᱟᱱᱟ, ᱟᱵᱚ ᱫᱚ ᱛᱮᱭᱟᱨᱚᱜ ᱠᱟᱱᱟ ᱵᱚᱱ, ᱥᱟᱯᱲᱟᱜ ᱠᱟᱱᱟ ᱵᱚᱱ᱾ ᱟᱨ ᱵᱚᱱ ᱧᱮᱞ ᱞᱮᱠᱷᱟᱡ ᱱᱟᱣᱟ ᱱᱤᱭᱚᱢ ᱥᱮ ᱢᱟᱨᱮ ᱱᱤᱭᱚᱢ ᱨᱮ ᱥᱟᱱᱟᱢ ᱴᱷᱮᱡ ᱜᱮ ᱟᱵᱚ ᱫᱚ ᱢᱮᱱᱫᱟᱭ ᱥᱚᱥᱛᱚᱨ ᱨᱮ ᱡᱮ ᱮᱢ ᱟᱠᱟᱱ ᱟᱹᱱ ᱟᱨ ᱠᱟᱹᱱᱩᱱ, ᱚᱱᱟ ᱫᱚ ᱵᱟᱛᱟᱣ ᱡᱟᱹᱨᱩᱲ ᱠᱟᱱ ᱛᱟᱵᱚᱱᱟ᱾ ᱛᱚᱵᱮ ᱠᱷᱟᱱ ᱜᱮᱵᱚᱱ ᱟᱵᱚ ᱵᱚᱱ ᱪᱤᱠᱟᱹᱜᱼᱟ, ᱡᱚ ᱵᱟᱦᱟᱜ ᱵᱚᱱ᱾ ᱟᱨ ᱚᱱᱟ ᱜᱮᱵᱚᱱ ᱧᱮᱞ ᱫᱟᱲᱮᱭᱟᱜᱼᱟ᱾ ᱟᱹᱰᱤ ᱢᱚᱡᱽ ᱵᱚᱭᱦᱟᱭ ᱞᱟᱹᱭᱟᱫ ᱵᱚᱱᱟ ᱠᱤ ᱥᱟᱹᱨᱤᱜᱮ ᱤᱥᱚᱨ ᱨᱮᱱ ᱵᱟᱪᱷᱟᱣ ᱦᱚᱲ ᱫᱚᱠᱚ ᱪᱤᱠᱟ, ᱩᱱᱤ ᱫᱚᱭ ᱫᱩᱞᱟᱹᱲ ᱞᱮᱫ ᱠᱚᱣᱟ ᱟᱨ ᱩᱱᱠᱩ ᱫᱚ ᱚᱱᱟ ᱠᱟᱱᱟᱱ ᱫᱤᱥᱚᱢᱮ ᱤᱫᱤ ᱠᱚ ᱠᱟᱱ ᱛᱟᱦᱮᱱᱟ᱾ ᱵᱤᱪᱠᱚᱢ ᱩᱱᱠᱩᱣᱟᱜ ᱵᱚᱱ ᱧᱮᱞ ᱫᱟᱲᱮᱭᱟᱜᱼᱟ ᱪᱮᱫ ᱞᱮᱠᱟᱛᱮ ᱩᱱᱠᱩ ᱫᱚᱠᱚ ᱪᱤᱠᱟᱹᱭᱮᱱᱟ, ᱚᱱᱟ ᱫᱤᱥᱚᱢ ᱠᱷᱚᱱ ᱠᱚ ᱥᱟᱺᱜᱤᱧ ᱠᱚ ᱛᱟᱦᱮᱱᱟ᱾ ᱠᱟᱨᱚᱱ ᱫᱚ ᱦᱩᱭᱱᱟ ᱩᱱᱠᱩ ᱟᱹᱱ ᱟᱨ ᱡᱮ ᱪᱮᱫ ᱛᱟᱦᱮᱸ ᱞᱮᱱ ᱛᱟᱠᱚᱣᱟ, ᱚᱱᱟ ᱟᱹᱱ ᱟᱨ ᱱᱤᱭᱚᱢ ᱥᱮ ᱵᱚᱱ ᱢᱮᱱ ᱫᱟᱲᱮᱭᱟᱜᱼᱟ, ᱚᱱᱟ ᱵᱟᱠᱚ ᱪᱤᱠᱟ ᱞᱮᱫ, ᱵᱟᱛᱟᱣ ᱞᱮᱫ ᱛᱮ᱾ ᱟᱨ ᱚᱠᱟ ᱤᱥᱚᱨᱮ ᱢᱮᱛᱟᱣᱟᱜ ᱠᱚ ᱛᱟᱦᱮᱱ, ᱚᱱᱟ ᱠᱟᱛᱷᱟ ᱞᱮᱠᱟ ᱵᱟᱠᱚ ᱪᱟᱞᱟᱣ ᱞᱮᱱᱛᱮ ᱩᱱᱠᱩᱣᱟᱜ ᱡᱤᱭᱚᱱ ᱫᱚ ᱵᱟᱠᱚ ᱠᱷᱮᱢᱟᱣ ᱫᱟᱲᱮᱭᱟᱜᱼᱟ ᱫᱷᱟᱹᱨᱛᱤ ᱨᱮ ᱢᱚᱡᱽ ᱞᱮᱠᱟᱛᱮ, ᱟᱨ ᱩᱱᱠᱩ ᱟᱠᱚᱣᱟᱜ ᱡᱤᱭᱚᱱ ᱦᱚᱸᱠᱚ ᱧᱮᱞ ᱫᱟᱲᱮᱭᱟᱜᱼᱟ, ᱵᱟᱠᱚ ᱡᱚ ᱵᱟᱦᱟ ᱫᱟᱲᱮᱭᱟᱫᱟ᱾ ᱛᱚ ᱚᱱᱮ ᱚᱱᱠᱟ ᱜᱮ ᱟᱵᱚ ᱦᱚᱸ ᱱᱚᱣᱟ ᱫᱷᱟᱹᱨᱛᱤ ᱨᱮ ᱟᱜᱟᱨ ᱡᱩᱫᱤ ᱢᱮᱱᱟᱜ ᱵᱚᱱ ᱠᱷᱟᱱ, ᱟᱨ ᱟᱹᱱ ᱠᱚᱵᱚᱱ ᱵᱟᱛᱟᱣ ᱞᱮᱠᱷᱟᱱ, ᱱᱚᱰᱮ ᱫᱚᱭ ᱢᱮᱱᱫᱟ ᱟᱵᱚ ᱞᱟᱹᱜᱤᱫ ᱪᱮᱫ ᱢᱮᱱᱟᱜᱼᱟ? ᱫᱩᱠ ᱢᱮᱱᱟᱜᱼᱟ, ᱠᱚᱥᱴᱚ ᱢᱮᱱᱟᱜᱼᱟ, ᱟᱨ ᱥᱟᱶᱛᱮ ᱪᱮᱫ ᱢᱮᱱᱟᱜᱼᱟ? ᱢᱮᱱᱫᱟ ᱡᱟᱭᱡᱩᱜᱽ ᱜᱩᱡᱩᱜ ᱢᱮᱱᱟᱜᱼᱟ᱾ ᱟᱨ ᱱᱚᱣᱟ ᱫᱚ ᱟᱹᱰᱤ ᱵᱚᱛᱚᱨᱟᱱᱟᱜ ᱡᱤᱱᱤᱥ ᱠᱟᱱᱟ ᱟᱵᱚ ᱠᱚ ᱞᱟᱹᱜᱤᱫ᱾ ᱛᱚ ᱫᱮᱞᱟ ᱛᱷᱚᱲᱟ ᱜᱟᱱ ᱱᱚᱣᱟ ᱨᱮᱵᱚᱱ ᱦᱩᱫᱤᱥᱟ, ᱪᱮᱫ ᱞᱮᱠᱟᱛᱮ ᱟᱵᱚ ᱵᱚᱱ ᱪᱤᱠᱟᱹᱜᱼᱟ, ᱢᱚᱡᱽ ᱞᱮᱠᱟᱛᱮᱵᱚᱱ ᱡᱚ ᱵᱟᱦᱟ᱾ ᱡᱩᱫᱤ ᱵᱚᱱ ᱪᱤᱠᱟᱹᱭ ᱠᱷᱟᱡ ᱥᱟᱹᱨᱤᱜᱮ ᱱᱚᱣᱟ ᱟᱹᱱ ᱟᱨ ᱱᱚᱣᱟ ᱪᱮᱫ ᱠᱟᱱᱟ, ᱱᱤᱭᱚᱢ ᱫᱚ, ᱱᱚᱣᱟ ᱫᱚ ᱠᱟᱱᱟ ᱟᱵᱚ ᱞᱟᱹᱜᱤᱫ ᱢᱤᱫᱴᱮᱱ ᱟᱹᱨᱥᱤ ᱠᱟᱱᱟ᱾ ᱟᱨ ᱱᱚᱣᱟ ᱨᱮ ᱟᱵᱚ ᱥᱟᱱᱟᱢ ᱵᱚᱱ ᱧᱮᱞ ᱫᱟᱲᱮᱭᱟᱜᱼᱟ ᱠᱤ ᱟᱵᱚ ᱚᱠᱟ ᱞᱮᱠᱟ ᱢᱮᱱᱟᱜ ᱵᱚᱱᱟ᱾ ᱛᱚᱵᱮ ᱠᱷᱟᱱ ᱜᱮ ᱟᱵᱚ ᱵᱚᱱ ᱪᱤᱠᱟᱹᱭᱟ, ᱛᱟᱲᱟᱢ ᱰᱟᱦᱟᱨ ᱵᱚᱱ ᱵᱚᱫᱚᱞ ᱫᱟᱲᱮᱭᱟᱜᱼᱟ ᱟᱨ ᱤᱥᱥᱚᱨ ᱥᱮᱫ ᱵᱚᱱ ᱵᱮᱸᱜᱮᱫ ᱠᱟᱛᱮ ᱩᱱᱤ ᱥᱮᱫ ᱵᱚᱱ ᱛᱟᱲᱟᱢ ᱤᱫᱤ, ᱟᱨ ᱡᱮᱢᱚᱱ ᱟᱵᱚᱣᱟᱜ ᱡᱤᱭᱚᱱ ᱪᱤᱠᱟ ᱢᱚᱡᱽ ᱞᱮᱠᱟᱛᱮ ᱱᱚᱣᱟ ᱫᱷᱟᱹᱨᱛᱤ ᱨᱮ ᱡᱚ ᱵᱟᱦᱟ᱾ ᱧᱮᱞᱮᱫ ᱠᱟᱱᱟ ᱵᱚᱱ ᱡᱚ ᱵᱟᱦᱟᱜ ᱵᱟᱵᱚᱛ ᱨᱮ᱾ ᱟᱵᱚᱣᱟᱜ ᱫᱷᱟᱹᱨᱛᱤ ᱡᱤᱭᱚᱱ ᱨᱮ ᱥᱟᱱᱟᱢ ᱦᱚᱲ ᱜᱮ ᱡᱚ ᱵᱟᱦᱟᱜ ᱵᱚᱱ ᱠᱷᱚᱡᱚᱜᱼᱟ᱾ ᱟᱢ ᱡᱟᱦᱟᱸ ᱨᱮᱜᱮ ᱠᱟᱹᱢᱤ ᱢᱮ, ᱥᱮ ᱡᱟᱦᱟᱱᱟᱜ ᱜᱮᱢ ᱪᱮᱠᱟᱭᱮᱫ ᱠᱟᱱ, ᱟᱢ ᱫᱚᱢ ᱠᱷᱚᱡᱚᱜᱼᱟ ᱡᱮᱢᱚᱱ ᱟᱢ ᱫᱚᱢ ᱪᱮᱠᱟ ᱡᱚ ᱵᱟᱦᱟᱜ, ᱵᱷᱟᱜᱮᱭᱟᱜ ᱜᱮ ᱦᱩᱭᱩᱜ᱾ ᱟᱢᱮᱢ ᱢᱮᱦᱱᱚᱛᱟ, ᱠᱩᱲᱯᱟᱲᱟᱢ, ᱵᱷᱟᱜᱮ ᱞᱟᱹᱜᱤᱫ ᱜᱮ᱾ ᱟᱨ ᱱᱚᱰᱮ ᱫᱷᱚᱨᱚᱢ ᱡᱤᱭᱚᱱ ᱨᱮ ᱡᱩᱫᱤ ᱵᱚᱱ ᱜᱟᱞᱢᱟᱨᱟᱜ ᱠᱟᱱ ᱠᱷᱟᱡ, ᱟᱵᱚ ᱦᱩᱠᱩᱢ ᱵᱟᱛᱟᱣ ᱟᱹᱰᱤ ᱡᱟᱹᱨᱩᱲ ᱛᱟᱵᱚᱱᱟ᱾ ᱱᱚᱰᱮ ᱵᱚᱱ ᱧᱮᱞᱮᱫ ᱠᱟᱱ ᱡᱳᱥᱩᱣᱟ ᱚᱠᱛᱮ ᱨᱮ ᱥᱮ ᱢᱩᱥᱟᱹ ᱚᱠᱛᱮ ᱨᱮ ᱤᱥᱨᱟᱭᱮᱞᱤ ᱠᱚᱣᱟᱜ ᱡᱤᱭᱚᱱ ᱵᱚᱱ ᱧᱮᱞᱮᱫ ᱠᱟᱱ, ᱛᱤᱱ ᱛᱤᱱ ᱠᱚᱨᱮ ᱠᱚ ᱦᱩᱠᱩᱢ ᱠᱚ ᱵᱟᱛᱟᱣ ᱤᱫᱤ ᱠᱮᱫᱟ, ᱩᱱᱠᱩᱣᱟᱜ ᱵᱷᱟᱜᱮ ᱦᱩᱭᱱᱟ᱾ ᱟᱨ ᱛᱤᱱᱨᱮ ᱦᱩᱠᱩᱢ ᱠᱚ ᱵᱮᱵᱟᱛᱟᱣ ᱠᱮᱫᱟ, ᱩᱱᱠᱩᱣᱟᱜ ᱡᱤᱭᱚᱱ ᱨᱮᱫᱚ ᱫᱩᱠ ᱢᱩᱦᱤᱢ ᱠᱚ ᱦᱮᱡ ᱮᱱᱟ᱾ ᱱᱚᱣᱟ ᱫᱚ ᱟᱨᱦᱚᱸ ᱯᱩᱥᱴᱟᱹᱜ ᱠᱟᱱᱟ ᱮᱫᱮᱱ ᱵᱟᱜᱽᱣᱟᱱ ᱠᱷᱚᱡ ᱜᱮ, ᱦᱩᱠᱩᱢ ᱵᱟᱛᱟᱣ ᱟᱨ ᱵᱮᱵᱟᱛᱟᱣ᱾ ᱵᱮᱵᱟᱛᱟᱣ ᱠᱮᱫᱟ ᱠᱤᱱ, ᱪᱮᱫ ᱦᱮᱡ ᱮᱱᱟ? ᱜᱩᱡᱩᱜ ᱦᱮᱡ ᱮᱱᱟ ᱟᱵᱚᱣᱟᱜ ᱡᱤᱭᱚᱱ ᱨᱮ᱾ ᱟᱨ ᱱᱤᱛ ᱦᱚᱸ ᱚᱱᱟ ᱫᱚ ᱟᱵᱚᱭ ᱫᱤᱥᱟᱹ ᱦᱚᱪᱚᱭᱮᱫ ᱵᱚᱱᱟ, ᱤᱥᱚᱨᱟᱜ ᱟᱹᱱ ᱚᱠᱟᱴᱟᱜ ᱮᱢ ᱟᱠᱟᱱ, ᱚᱱᱟ ᱫᱚ ᱱᱤᱛ ᱦᱚᱸ ᱟᱵᱚ ᱫᱚᱦᱚ ᱡᱟᱹᱨᱩᱲ ᱠᱟᱱ ᱛᱟᱵᱚᱱᱟ᱾ ᱟᱨ ᱡᱩᱫᱤ ᱚᱱᱟ ᱵᱟᱵᱚᱱ ᱫᱚᱦᱚᱭᱮᱫ ᱠᱷᱟᱡ, ᱚᱱᱟ ᱵᱚᱱ ᱵᱮᱯᱟᱛᱟᱜ ᱠᱷᱟᱡ, ᱟᱵᱚ ᱛᱮᱜᱮ ᱫᱩᱠ ᱫᱚᱵᱚᱱ ᱟᱹᱜᱩ ᱡᱚᱝ ᱠᱟᱱᱟ᱾ ᱟᱵᱚᱣᱟᱜ ᱡᱤᱭᱚᱱ ᱨᱮ ᱟᱵᱚ ᱛᱮᱜᱮ ᱫᱩᱠ ᱵᱚᱱ ᱟᱹᱜᱩ ᱡᱚᱝ ᱠᱟᱱᱟ᱾ ᱟᱨ ᱥᱟᱱᱟᱢ ᱦᱚᱲ ᱵᱚᱱ ᱵᱟᱰᱟᱭ ᱜᱮᱭᱟ, ᱦᱩᱠᱩᱢᱮᱢ ᱵᱮᱯᱟᱛᱟᱣ ᱠᱷᱟᱡ ᱫᱩᱠ ᱠᱚ ᱦᱤᱡᱩᱜ ᱜᱮᱭᱟ᱾ ᱟᱨ ᱱᱚᱰᱮ ᱚᱱᱟᱛᱮ ᱢᱮᱱᱮᱫ ᱠᱟᱱᱟ, ᱡᱟᱠᱚᱵᱟᱜ ᱪᱤᱴᱷᱤ 2 ᱨᱮᱭᱟᱜ 10 ᱨᱮ, ᱡᱟᱦᱟᱸᱭ ᱜᱚᱴᱟ ᱟᱹᱱᱮ ᱫᱚᱦᱚ ᱞᱮᱠᱷᱟᱱ ᱟᱨ ᱢᱤᱫ ᱜᱚᱴᱮᱱ ᱨᱮ ᱛᱚᱦᱚᱫ ᱞᱮᱱᱠᱷᱟᱱ, ᱩᱱᱤ ᱫᱚ ᱥᱟᱱᱟᱢᱟᱜ ᱨᱮ ᱪᱤᱠᱟ ᱜᱮᱭᱟ? ᱫᱩᱥᱤ ᱜᱮᱭᱟ᱾ ᱚᱱᱟ ᱨᱮᱭᱟᱜ ᱢᱚᱛᱞᱚᱵ ᱫᱚ ᱠᱟᱱᱟ, ᱡᱚᱛᱚ ᱛᱤᱱᱟᱹᱜ ᱮᱢ ᱟᱠᱟᱱ ᱤᱥᱚᱨ, ᱚᱱᱟ ᱪᱤᱠᱟ ᱦᱩᱭᱩᱜ ᱛᱟᱵᱚᱱᱟ? ᱫᱚᱦᱚᱭ ᱦᱩᱭᱩᱜ ᱛᱟᱵᱚᱱᱟ᱾ ᱟᱨ ᱤᱱᱟᱹ ᱠᱟᱛᱮ ᱢᱮᱱᱮᱫ ᱠᱟᱱᱟ, ᱟᱵᱚ ᱛᱤᱱᱟᱹᱜ ᱤᱥᱚᱨ ᱵᱚᱱ ᱟᱸᱜᱚᱪ ᱠᱟᱫᱮ ᱥᱮ ᱤᱥᱚᱨᱟᱜ ᱦᱚᱨ ᱨᱮ ᱛᱟᱲᱟᱢ ᱞᱟᱹᱜᱤᱫ ᱵᱚᱱ ᱜᱚᱜ ᱟᱠᱟᱫ, ᱟᱵᱚ ᱫᱚ ᱡᱟᱣᱜᱮ ᱠᱩᱨᱩᱢᱩᱴᱩ ᱦᱩᱭᱩᱜ ᱛᱟᱵᱚᱱᱟ ᱩᱱᱤ ᱵᱟᱛᱟᱣᱮ᱾ ᱦᱮᱸ, ᱢᱮᱱᱮᱫ ᱠᱟᱱᱟᱭ, ᱫᱟᱲᱮ ᱥᱟᱢᱟᱝ ᱠᱷᱚᱱ ᱦᱩᱠᱩᱢ ᱵᱟᱛᱟᱣ ᱫᱚ ᱪᱤᱠᱟ ᱜᱮᱭᱟ? ᱥᱚᱨᱚᱥ ᱜᱮᱭᱟ᱾ ᱥᱚᱨᱚᱥ ᱜᱮᱭᱟ᱾ ᱤᱱᱟᱹ ᱠᱟᱛᱮ ᱟᱨᱦᱚᱸᱭ ᱢᱮᱱᱮᱫ ᱠᱟᱱᱟ, ᱢᱟᱱᱣᱟ ᱵᱟᱛᱟᱣ ᱠᱷᱚᱱ ᱤᱥᱚᱨ ᱵᱟᱛᱟᱣ ᱜᱮ ᱵᱷᱟᱜᱮᱭᱟ᱾ ᱵᱷᱟᱜᱮᱭᱟ᱾ ᱟᱫᱚ ᱱᱚᱜᱼᱚ ᱱᱚᱣᱟ ᱠᱚ ᱫᱤᱥᱟᱹ ᱡᱟᱹᱨᱩᱲ ᱠᱟᱱ ᱛᱟᱵᱚᱱᱟ ᱟᱵᱚᱣᱟᱜ ᱡᱤᱭᱚᱱ ᱨᱮ᱾ ᱵᱤᱥᱮᱥ ᱠᱟᱭᱛᱮ ᱱᱚᱜᱼᱚ ᱱᱚᱣᱟ ᱯᱤᱲᱦᱤ ᱨᱮ ᱟᱵᱚ ᱱᱚᱜᱼᱚᱭ ᱢᱮᱱᱟᱜ ᱵᱚᱱ, ᱱᱤᱛᱚᱜ ᱟᱭᱢᱟ ᱚᱠᱛᱮ ᱥᱚᱨᱠᱟᱨᱟᱜ ᱱᱚᱝᱠᱟᱱᱟᱜ ᱟᱫᱮᱥ ᱦᱮᱡ ᱫᱟᱲᱮᱭᱟᱜᱼᱟ, ᱥᱮ ᱥᱚᱢᱟᱡᱽ ᱨᱮ ᱱᱚᱝᱠᱟᱱᱟᱜ ᱟᱫᱮᱥ ᱦᱮᱡ ᱫᱟᱲᱮᱭᱟᱜᱼᱟ, ᱚᱱᱮ ᱤᱥᱚᱨᱟᱜ ᱟᱹᱱ ᱟᱹᱨᱤ ᱠᱷᱚᱱ ᱪᱤᱠᱟ ᱦᱩᱭ ᱫᱟᱲᱮᱭᱟᱜ, ᱵᱤᱨᱳᱫᱷ ᱦᱩᱭ ᱫᱟᱲᱮᱭᱟᱜ᱾ ᱢᱮᱱᱠᱷᱟᱱ ᱟᱢ ᱟᱨ ᱤᱧ ᱪᱮᱫ ᱵᱚᱱ ᱪᱤᱠᱟᱭᱟ? ᱟᱵᱚ ᱫᱚ ᱜᱩᱡᱩᱜ ᱫᱷᱟᱹᱵᱤᱡ ᱩᱱᱤᱭᱟᱜ ᱟᱹᱱ ᱟᱨ ᱟᱹᱨᱤ ᱨᱮᱜᱮ ᱛᱟᱦᱮᱱ ᱡᱟᱹᱨᱩᱲ ᱠᱟᱱ ᱛᱟᱵᱚᱱᱟ᱾ ᱮᱱᱛᱮ ᱟᱵᱚ ᱫᱚᱵᱚᱱ ᱵᱟᱰᱟᱭᱟ, ᱢᱟᱹᱥᱤ ᱨᱮ ᱵᱤᱥᱣᱟᱥ ᱠᱟᱱ ᱦᱚᱲ ᱫᱚᱠᱚ ᱜᱩᱡᱩᱜ ᱨᱮᱦᱚᱸ ᱠᱚ ᱪᱤᱠᱟᱹᱜ ᱟᱠᱚ? ᱵᱟᱧᱪᱟᱜ ᱟᱠᱚ, ᱡᱤᱣᱮᱫᱚᱜ ᱟᱠᱚ, ᱦᱮᱸ ᱥᱮ ᱵᱟᱝ? ᱩᱱᱤ ᱤᱥᱚᱨ ᱨᱮᱫᱚ ᱚᱱᱟ ᱫᱟᱲᱮ ᱦᱚᱸ ᱢᱮᱱᱟᱜᱼᱟ᱾ ᱡᱟᱦᱟᱸᱭ ᱡᱩᱫᱤ ᱟᱵᱚ ᱦᱟᱡᱚᱛ ᱨᱮᱠᱚ ᱰᱟᱞᱟ ᱵᱚᱱ ᱥᱮ ᱥᱟᱥᱮᱛ ᱥᱮ ᱥᱟᱱᱛᱟᱣ ᱠᱚ ᱟᱹᱜᱩᱭ ᱟᱵᱚᱣᱟᱜ ᱡᱤᱭᱚᱱ ᱨᱮ, ᱚᱱᱟ ᱠᱷᱚᱱ ᱦᱚᱸ ᱤᱥᱚᱨ ᱫᱚ ᱪᱤᱠᱟ ᱫᱟᱲᱮᱭᱟᱵᱚᱱᱟ? ᱨᱩᱠᱷᱤᱭᱟᱹ ᱫᱟᱲᱮᱭᱟᱵᱚᱱᱟ᱾ ᱟᱨ ᱚᱱᱟᱛᱮ ᱵᱟᱝ ᱵᱚᱛᱚᱨ ᱡᱟᱹᱨᱩᱲ ᱠᱟᱱ ᱛᱟᱵᱚᱱᱟ, ᱵᱤᱪᱠᱚᱢ ᱡᱤᱥᱩ ᱢᱟᱹᱥᱤᱭᱟᱜ ᱚᱱᱟ ᱵᱤᱥᱣᱟᱥ ᱫᱚᱦᱚ ᱡᱟᱹᱨᱩᱲ ᱠᱟᱱᱟ, ᱩᱱᱤᱭᱟᱜ ᱦᱩᱠᱩᱢ ᱫᱚᱦᱚ ᱡᱟᱹᱨᱩᱲ ᱠᱟᱱᱟ, ᱡᱮᱞᱮᱠᱟ ᱚᱞ ᱟᱠᱟᱫ ᱡᱚᱦᱟᱱ ᱥᱚᱫᱚᱨ 12 ᱨᱮᱭᱟᱜ 17, ᱤᱱᱟᱹ ᱠᱟᱛᱮ 14 ᱨᱮᱭᱟᱜ 12 ᱨᱮ ᱧᱟᱢᱚᱜ ᱠᱟᱱ ᱦᱩᱠᱩᱢ ᱠᱚ ᱫᱚᱦᱚᱭ ᱟᱨ ᱩᱱᱤᱭᱟᱜ ᱜᱚᱦᱟ ᱠᱚ ᱫᱚᱦᱚᱭ᱾ ᱱᱚᱜᱼᱚ ᱱᱚᱣᱟ ᱟᱹᱰᱤ ᱡᱟᱹᱨᱩᱲ ᱜᱮᱭᱟ ᱟᱵᱚᱣᱟᱜ ᱡᱤᱭᱚᱱ ᱨᱮ᱾ ᱚᱱᱟᱛᱮ ᱫᱮ ᱵᱚᱱ ᱠᱩᱨᱩᱢᱩᱴᱩᱭ, ᱟᱵᱚ ᱛᱤᱱᱟᱹᱜ ᱵᱚᱱ ᱟᱸᱡᱚᱢᱮᱫ ᱠᱟᱱ ᱢᱟᱱᱚᱛᱟᱱ ᱠᱚ, ᱱᱚᱣᱟ ᱦᱩᱠᱩᱢ ᱫᱚᱦᱚ ᱫᱚ ᱟᱹᱰᱤ ᱜᱮ ᱡᱟᱹᱨᱩᱲᱟ᱾ ᱮᱱᱛᱮ ᱦᱩᱠᱩᱢ ᱫᱚᱦᱚ ᱫᱚ ᱥᱚᱨᱚᱥ ᱜᱮᱭᱟ ᱫᱟᱲᱮ ᱥᱟᱢᱟᱝ ᱠᱷᱚᱱ ᱦᱚᱸ᱾ ᱫᱮᱞᱟ ᱱᱤᱛᱚᱜ ᱵᱩᱫᱷᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱰᱮ ᱵᱚᱦᱚᱜ ᱠᱟᱛᱷᱟᱭ ᱢᱮᱱᱮᱫ ᱠᱟᱱᱟ, ᱟᱹᱱ ᱫᱚᱦᱚ ᱠᱚᱣᱟᱜ ᱢᱮᱦᱱᱚᱛ ᱟᱨ ᱠᱷᱟᱴᱟᱜ᱾ ᱟᱫᱚ ᱱᱚᱣᱟ ᱵᱚᱱ ᱵᱩᱡᱷᱟᱹᱣᱟ ᱟᱨ ᱵᱩᱡᱷᱟᱹᱣ ᱦᱚᱪᱚ ᱵᱚᱱᱟᱭ ᱵᱤᱧᱡᱩ ᱢᱩᱨᱢᱩ᱾ ᱱᱤᱛᱚᱜ ᱩᱱᱤ ᱥᱚᱢᱚᱭ ᱤᱧ ᱮᱢᱟᱭ ᱠᱟᱱᱟ᱾ ᱱᱤᱭᱟᱹ ᱯᱟᱴ ᱨᱮ ᱛᱮᱦᱮᱧ ᱮ ᱞᱟᱹᱭ ᱫᱟᱭ, ᱟᱹᱱ ᱵᱟᱛᱟᱣ ᱫᱚ ᱟᱭᱢᱟ ᱢᱟᱨᱟᱝ ᱟᱵᱚᱣᱟᱜ ᱵᱷᱟᱜᱮᱭᱟᱜ ᱥᱮ ᱢᱚᱡᱟᱜ ᱦᱩᱭ ᱠᱚᱜᱼᱟ᱾ ᱪᱮᱫ ᱞᱮᱠᱟ ᱞᱟᱦᱟᱣᱟᱜ ᱫᱤᱱ ᱨᱮᱵᱚᱱ ᱧᱮᱞ ᱠᱮᱫᱟ, ᱟᱹᱱ ᱵᱟᱛᱟᱣ ᱞᱮᱠᱷᱟᱱ ᱟᱵᱚ ᱫᱚ ᱪᱤᱠᱟᱹᱜ ᱠᱟᱱᱟ ᱵᱚᱱ? ᱡᱚ ᱵᱟᱦᱟᱜ ᱠᱟᱱᱟ ᱵᱚᱱ᱾ ᱢᱮᱱᱠᱷᱟᱱ ᱟᱹᱱ ᱵᱟᱛᱟᱣ ᱠᱚ ᱦᱚᱲ ᱞᱟᱹᱜᱤᱫ ᱫᱩᱠ, ᱠᱚᱥᱴᱚ, ᱥᱟᱥᱮᱛ ᱦᱚᱸ ᱦᱤᱡᱩᱜᱼᱟ᱾ ᱪᱮᱫ ᱞᱮᱠᱟ ᱵᱚᱦᱚᱜ ᱠᱟᱛᱷᱟ ᱨᱮᱵᱚᱱ ᱧᱮᱞ ᱠᱮᱫᱟ, ᱢᱮᱱᱫᱟᱭ, ᱚᱠᱚᱭ ᱠᱚᱫᱚ ᱦᱩᱠᱩᱢ ᱠᱚ ᱫᱚᱦᱚᱭᱮᱫᱟ, ᱩᱱᱠᱩ ᱫᱚ ᱠᱚᱥᱴᱚᱜ ᱟᱠᱚ, ᱩᱱᱠᱩᱣᱟᱜ ᱠᱩᱨᱩᱢᱩᱴᱩ ᱨᱮᱠᱚ ᱠᱚᱥᱴᱚᱜᱼᱟ᱾ ᱟᱫᱚ ᱛᱤᱦᱤᱧ ᱵᱚᱱ ᱧᱮᱞᱟ ᱱᱤᱭᱟᱹ ᱚᱠᱟᱴᱟᱜ ᱵᱩᱫᱷᱵᱟᱨ ᱦᱤᱞᱳᱜ ᱨᱮᱱᱟᱜ ᱯᱟᱴ ᱨᱮ ᱵᱟᱨᱭᱟ ᱦᱚᱲᱟᱜ ᱱᱚᱰᱮ ᱵᱚᱱ ᱧᱮᱞᱟ ᱪᱮᱫ ᱞᱮᱠᱟ ᱦᱤᱡᱤᱠᱤᱭᱟᱣᱟᱜ ᱡᱤᱭᱚᱱ ᱨᱮᱫᱚ ᱤᱥᱥᱚᱨ ᱵᱟᱵᱟ ᱟᱭᱢᱟᱭ ᱵᱷᱚᱨ ᱟᱫᱮᱭᱟᱭ᱾ ᱪᱮᱫᱟᱜ ᱡᱮ ᱤᱥᱥᱚᱨ ᱵᱟᱵᱟ ᱦᱩᱠᱩᱢ ᱠᱚᱭ ᱫᱚᱦᱚ ᱞᱮᱫᱟᱭ ᱟᱨ ᱤᱥᱥᱚᱨ ᱵᱟᱵᱟ ᱩᱱᱤ ᱠᱚᱫᱚᱭ ᱟᱭᱢᱟᱭ ᱵᱷᱚᱨ ᱟᱫᱮᱭᱟᱭ ᱟᱨ ᱩᱱᱤ ᱫᱚ ᱡᱚ ᱵᱟᱦᱟᱭᱮᱱᱟᱭ᱾ ᱚᱱᱠᱟᱜᱮ ᱟᱭᱢᱟ ᱦᱚᱲ ᱪᱮᱫ ᱞᱮᱠᱟ ᱵᱚᱱ ᱧᱮᱞ ᱠᱮᱭᱟ, ᱡᱚᱦᱚᱱ ᱚᱠᱚᱭᱴᱟᱜ ᱫᱚ ᱵᱟᱯᱛᱤᱥ ᱮᱢᱚᱜ ᱤᱡ, ᱪᱮᱫ ᱞᱮᱠᱟ ᱨᱟᱡᱟ ᱦᱮᱨᱳᱫᱤᱥᱟᱜ ᱡᱟᱱᱟᱢ ᱫᱤᱱ ᱨᱮ ᱩᱱᱤ ᱫᱚᱭ ᱪᱤᱠᱟᱹᱭᱮᱱᱟᱭ? ᱟᱭᱟᱜ ᱵᱚᱦᱚᱜ ᱠᱚ ᱜᱮᱫ ᱚᱪᱚᱜ ᱠᱮᱫ ᱛᱟᱭᱟ᱾ ᱤᱱᱠᱟᱹᱜᱮ ᱟᱭᱢᱟ ᱢᱮᱱᱟᱜ ᱠᱚᱣᱟ ᱱᱟᱣᱟ ᱱᱤᱭᱚᱢ ᱨᱮᱱ ᱡᱚᱛᱚ, ᱡᱩᱫᱤ ᱵᱚᱱ ᱢᱮᱱ ᱠᱮᱭᱟ ᱡᱤᱥᱩ ᱢᱟᱹᱥᱤ ᱨᱮᱱ ᱪᱮᱞᱟ ᱠᱚ, ᱡᱩᱫᱤ ᱵᱚᱱ ᱧᱮᱞ ᱠᱚᱣᱟ, ᱡᱚᱛᱚ ᱜᱮ ᱤᱱᱠᱟᱹ ᱥᱟᱥᱮᱛ ᱠᱟᱛᱮ ᱠᱚ ᱜᱚᱡ ᱠᱟᱱᱟ᱾ ᱪᱮᱫᱟᱜ? ᱩᱱᱠᱩ ᱫᱚ ᱡᱤᱥᱩ ᱢᱟᱹᱥᱤᱭᱟᱜ ᱥᱮ ᱤᱥᱥᱚᱨ ᱵᱟᱵᱟ ᱚᱠᱟ ᱟᱹᱱ ᱥᱮ ᱱᱤᱭᱚᱢ ᱥᱮ ᱪᱮᱫ ᱦᱩᱠᱩᱢ ᱵᱚᱱ ᱞᱟᱹᱭ ᱠᱮᱭᱟ, ᱩᱱᱠᱩ ᱦᱩᱠᱩᱢ ᱵᱟᱛᱟᱣᱱᱤᱡ ᱠᱚ ᱛᱟᱦᱮᱸ ᱞᱮᱱᱟ᱾ ᱦᱩᱠᱩᱢ ᱵᱟᱛᱟᱣᱱᱤᱡ ᱠᱚ ᱛᱟᱦᱮᱸ ᱞᱮᱱᱟ ᱟᱨ ᱩᱱᱠᱩ ᱫᱚ ᱠᱚ ᱜᱚᱡ ᱦᱚᱪᱚᱭᱮᱱᱟ᱾ ᱩᱱᱠᱩ ᱫᱚᱠᱚ ᱜᱚᱡ ᱦᱚᱪᱚᱭᱮᱱᱟ᱾ ᱟᱭᱢᱟ ᱥᱚᱢᱚᱭ ᱨᱮ ᱠᱚᱥᱴᱚ ᱦᱚᱸ ᱩᱱᱠᱩ ᱛᱟᱞᱟᱨᱮ ᱦᱮᱡ ᱮᱱᱟ᱾ ᱪᱮᱫ ᱞᱮᱠᱟ ᱵᱚᱱ ᱡᱚᱦᱚᱱ ᱥᱚᱫᱚᱨ ᱡᱩᱫᱤ ᱵᱚᱱ ᱧᱮᱞ ᱠᱮᱭᱟ, ᱡᱚᱦᱚᱱ ᱥᱚᱫᱚᱨ, ᱩᱱᱤ ᱡᱚᱦᱚᱱ ᱫᱚ ᱚᱠᱟᱨᱮ ᱛᱟᱦᱮᱸ ᱞᱮᱱᱟᱭ? ᱢᱮᱱᱫᱟ ᱡᱟᱞᱟᱯᱩᱨᱤ ᱠᱚ ᱛᱟᱞᱟᱨᱮ ᱩᱱᱤ ᱫᱚᱠᱚ ᱤᱫᱤ ᱦᱚᱴᱚ ᱞᱮᱫᱮᱭᱟ᱾ ᱡᱟᱞᱟᱯᱩᱨᱤ ᱛᱟᱞᱟ ᱨᱮᱠᱚ ᱤᱫᱤ ᱦᱚᱴᱚ ᱞᱮᱫᱮᱭᱟ᱾ ᱚᱱᱠᱟᱜᱮ ᱟᱭᱢᱟ ᱦᱚᱲ ᱢᱮᱱᱟᱜ ᱠᱚᱣᱟ, ᱱᱟᱵᱤ ᱠᱚ ᱥᱮ ᱟᱭᱢᱟ ᱚᱠᱚᱭ ᱠᱚᱫᱚ ᱤᱥᱥᱚᱨ ᱵᱟᱵᱟᱣᱟᱜ ᱦᱩᱠᱩᱢ ᱠᱚ ᱫᱚᱦᱚ ᱠᱟᱫᱟ, ᱩᱱᱠᱩ ᱫᱚ ᱪᱮᱫ ᱵᱚᱱ ᱢᱮᱱ ᱠᱮᱭᱟ? ᱥᱟᱥᱮᱛ, ᱠᱚᱥᱴᱚ ᱠᱚ ᱥᱟᱦᱟᱣ ᱠᱟᱫᱟ᱾ ᱟᱫᱚ ᱱᱚᱰᱮ ᱵᱚᱱ ᱧᱮᱞᱟ ᱪᱮᱫ ᱞᱮᱠᱟ ᱡᱳᱥᱩᱣᱟ ᱫᱚ ᱤᱥᱥᱚᱨ ᱵᱟᱵᱟᱣᱟᱜ ᱱᱤᱭᱚᱢ ᱥᱮ ᱩᱱᱤᱭᱟᱜ ᱟᱹᱱ ᱠᱟᱹᱱᱩᱱ ᱠᱚᱭ ᱫᱚᱦᱚ ᱠᱮᱫᱟᱭ ᱟᱨ ᱩᱱᱤ ᱫᱚ ᱤᱥᱥᱚᱨ ᱨᱮᱱ ᱦᱚᱲ ᱠᱚ ᱢᱚᱡᱽ ᱛᱮ ᱤᱫᱤ ᱫᱟᱲᱮᱭᱟᱜ ᱠᱚᱣᱟᱭ᱾ ᱩᱱᱤ ᱴᱷᱮᱱ ᱢᱚᱡᱽ ᱡᱚ ᱵᱟᱦᱟ ᱦᱩᱭᱱᱟ᱾ ᱩᱱᱤ ᱴᱷᱮᱱ ᱦᱚᱭᱛᱳ ᱦᱟᱨᱠᱮᱛ ᱥᱟᱥᱮᱛ ᱱᱤᱝᱠᱟᱹ ᱵᱟᱝ ᱦᱮᱡ ᱞᱮᱱᱟ, ᱢᱮᱱᱠᱷᱟᱱ ᱱᱤᱝᱠᱟᱹ ᱜᱮᱵᱚᱱ ᱧᱮᱞ ᱤᱫᱤ ᱠᱚᱣᱟ ᱠᱷᱟᱱ, ᱵᱟᱭᱵᱮᱞ ᱨᱮ ᱟᱭᱢᱟ ᱦᱚᱲ ᱴᱷᱮᱱ ᱱᱤᱝᱠᱟᱹ ᱠᱚᱥᱴᱚ, ᱫᱩᱠ ᱦᱮᱡ ᱮᱱᱟ᱾ ᱟᱭᱢᱟ ᱱᱤᱝᱠᱟᱹ ᱯᱨᱚᱢᱟᱱ ᱢᱮᱱᱟᱜᱼᱟ ᱵᱟᱭᱵᱮᱞ ᱨᱮ᱾ ᱢᱮᱱᱠᱷᱟᱱ ᱟᱵᱚ ᱡᱩᱫᱤ ᱯᱟᱹᱛᱭᱟᱹᱣ ᱵᱚᱱ ᱛᱟᱦᱮᱱ, ᱵᱤᱥᱣᱟᱥ ᱵᱚᱱ ᱛᱟᱦᱮᱱ, ᱜᱩᱡᱩᱜ ᱫᱷᱟᱹᱵᱤᱡ ᱟᱵᱚ ᱞᱟᱹᱜᱤᱫ ᱵᱟᱧᱪᱟᱣ ᱢᱮᱱᱟᱜᱼᱟ᱾ ᱪᱮᱫ ᱞᱮᱠᱟ ᱢᱮᱱᱫᱟᱭ ᱱᱚᱰᱮ? ᱟᱵᱚ ᱡᱩᱫᱤ ᱱᱤᱭᱟᱹ ᱫᱷᱟᱹᱨᱛᱤ ᱨᱮᱵᱚᱱ ᱡᱤᱣᱮᱫᱚᱜᱼᱟ, ᱱᱤᱭᱟᱹ ᱫᱷᱟᱹᱨᱛᱤ ᱨᱮ, ᱱᱤᱭᱟᱹ ᱫᱚ ᱠᱟᱹᱭᱟᱱ ᱫᱷᱟᱹᱨᱛᱤ ᱠᱟᱱᱟ᱾ ᱠᱟᱹᱭᱟᱱ ᱫᱷᱟᱹᱨᱛᱤ, ᱠᱟᱹᱭ ᱠᱷᱟᱹᱛᱤᱨ ᱛᱮ ᱟᱭᱢᱟ ᱫᱩᱠ ᱠᱚᱥᱴᱚ ᱟᱵᱚᱣᱟᱜ ᱡᱤᱭᱚᱱ ᱨᱮ ᱦᱮᱡ ᱯᱟᱲᱟᱜᱼᱟ᱾ ᱢᱮᱱᱠᱷᱟᱱ ᱚᱱᱟ ᱠᱚ ᱛᱟᱞᱟ ᱛᱮᱦᱚᱸ ᱤᱥᱚᱨ ᱵᱟᱵᱟ ᱫᱚ ᱟᱹᱭᱩᱨ ᱤᱫᱤ ᱞᱟᱹᱜᱤᱫ ᱢᱮᱱᱟᱭᱟᱭ᱾ ᱢᱮᱱᱫᱟᱭ, ᱚᱱᱟ ᱠᱚ ᱛᱟᱞᱟ ᱨᱮᱦᱚᱸ ᱟᱹᱭᱩᱨ ᱤᱫᱤ ᱞᱟᱹᱜᱤᱫ ᱢᱮᱱᱟᱭᱟ᱾ ᱢᱮᱱᱫᱟᱭ, ᱱᱤᱭᱟᱹ ᱫᱚ ᱥᱟᱹᱨᱤᱭᱟᱜ ᱠᱟᱱᱟ, ᱱᱤᱭᱟᱹ ᱫᱚ ᱥᱟᱹᱨᱤᱭᱟᱜ ᱠᱟᱱᱟ ᱡᱮ ᱱᱤᱭᱟᱹ ᱫᱷᱟᱹᱨᱛᱤ ᱫᱚ ᱠᱟᱹᱭᱟᱜ ᱫᱷᱟᱹᱨᱛᱤ ᱠᱟᱱᱟ, ᱟᱨ ᱠᱟᱹᱭ ᱫᱷᱟᱹᱨᱛᱤ ᱨᱮ ᱟᱵᱚ ᱴᱷᱮᱱ ᱦᱟᱨᱠᱮᱛ ᱥᱟᱥᱮᱛ ᱦᱤᱡᱩᱜᱼᱟ ᱜᱮ, ᱠᱚᱥᱴᱚ ᱦᱤᱡᱩᱜᱼᱟ ᱜᱮ᱾ ᱢᱮᱱᱠᱷᱟᱱ ᱮᱱ ᱨᱮᱦᱚᱸ ᱤᱥᱚᱨ ᱵᱟᱵᱟ ᱟᱵᱚ ᱠᱚᱫᱚᱭ ᱟᱹᱭᱩᱨ ᱤᱫᱤ ᱵᱚᱱᱟᱭ, ᱟᱹᱭᱩᱨ ᱤᱫᱤ ᱵᱚᱱᱟᱭ᱾ ᱮᱱ ᱨᱮᱦᱚᱸ ᱤᱥᱚᱨ ᱵᱟᱵᱟ ᱟᱹᱭᱩᱨ ᱤᱫᱤ ᱵᱚᱱᱟᱭ᱾ ᱟᱨ ᱚᱠᱟᱴᱟᱜ ᱟᱵᱚᱣᱟᱜ ᱯᱟᱹᱛᱭᱟᱹᱣ, ᱚᱱᱟ ᱯᱟᱹᱛᱭᱟᱹᱣ ᱨᱮᱱᱟᱜ ᱜᱚᱜ ᱠᱟᱛᱷᱟ ᱫᱚ ᱤᱥᱚᱨ ᱵᱟᱵᱟᱭ ᱯᱩᱨᱟᱹᱣᱟᱭ᱾ ᱤᱥᱚᱨ ᱵᱟᱵᱟᱭ ᱯᱩᱨᱟᱹᱣ, ᱚᱠᱟ ᱫᱚ ᱡᱟᱭᱡᱩᱜᱽ ᱡᱤᱭᱚᱱ᱾ ᱟᱵᱚ ᱛᱤᱱᱟᱹᱜ ᱵᱚᱱ ᱟᱸᱡᱚᱢ ᱮᱫᱟ ᱥᱮᱵᱚᱱ ᱧᱮᱞ ᱮᱫᱟ, ᱟᱵᱚᱣᱟᱜ ᱡᱤᱭᱚᱱ ᱨᱮ ᱡᱩᱫᱤ ᱱᱤᱝᱠᱟᱹ ᱫᱩᱠ ᱠᱚᱥᱴᱚ ᱡᱩᱫᱤ ᱦᱤᱡᱩᱜᱼᱟ, ᱟᱞᱚᱵᱚᱱ ᱯᱟᱹᱪᱩᱜᱼᱟ ᱥᱮ ᱵᱮᱫᱷᱚᱨᱚᱢ ᱨᱮᱱᱟᱜ ᱰᱟᱦᱟᱨ ᱨᱮᱫᱚ ᱟᱞᱚᱵᱚᱱ ᱛᱟᱲᱟᱢᱟ᱾ ᱪᱮᱫ ᱞᱮᱠᱟ ᱥᱮᱨᱮᱧ ᱠᱚᱨᱮᱱᱟᱜ ᱯᱩᱛᱷᱤ ᱨᱮ ᱞᱟᱹᱭ ᱮᱫᱟᱭ, ᱢᱮᱱᱫᱟᱭ, ᱤᱥᱚᱨᱟᱜ ᱚᱲᱟᱜ ᱨᱮ ᱥᱮ ᱤᱥᱚᱨᱟᱜ ᱜᱷᱟᱨᱚᱸᱡᱽ ᱨᱮ ᱤᱧ ᱫᱚ ᱢᱤᱫᱴᱮᱱ ᱯᱟᱦᱨᱟᱫᱟᱨ ᱦᱩᱭ ᱠᱟᱛᱮ ᱜᱮ ᱛᱟᱦᱮᱱ ᱢᱚᱡᱟ᱾ ᱢᱮᱱᱠᱷᱟᱱ ᱚᱱᱟ ᱚᱠᱟᱴᱟᱜ ᱵᱮᱵᱟᱛᱟᱣ ᱥᱮ ᱵᱮᱫᱷᱚᱨᱚᱢ ᱚᱲᱟᱜ ᱨᱮ ᱛᱟᱦᱮᱱ ᱠᱷᱚᱱ ᱫᱚ, ᱥᱟᱹᱨᱤᱜᱮ ᱟᱵᱚ ᱫᱚ ᱡᱩᱫᱤ ᱵᱮᱫᱷᱚᱨᱚᱢ ᱥᱮ ᱵᱮᱵᱟᱛᱟᱣ ᱨᱮᱵᱚᱱ ᱛᱟᱦᱮᱱ ᱠᱷᱟᱱ, ᱡᱟᱭᱡᱩᱜᱽ ᱡᱤᱭᱚᱱ ᱵᱚᱱ ᱯᱷᱟᱹᱥᱩᱲᱚᱜᱼᱟ᱾ ᱢᱮᱱᱠᱷᱟᱱ ᱡᱩᱫᱤ ᱤᱥᱚᱨᱟᱜ ᱠᱟᱛᱷᱟ ᱥᱮ ᱤᱥᱚᱨᱟᱜ ᱟᱹᱱ ᱠᱚ, ᱦᱩᱠᱩᱢ ᱠᱚᱵᱚᱱ ᱢᱟᱱᱟᱣ ᱠᱷᱟᱡ, ᱟᱵᱚ ᱡᱟᱭᱡᱩᱜᱽ ᱡᱤᱭᱚᱱ ᱨᱮᱵᱚᱱ ᱵᱚᱞᱚ ᱫᱟᱲᱮᱭᱟᱜᱼᱟ ᱟᱨ ᱤᱥᱚᱨ ᱥᱚᱸᱜᱮ ᱡᱟᱭᱡᱩᱜᱽ ᱵᱚᱱ ᱛᱟᱦᱮᱸ ᱫᱟᱲᱮᱭᱟᱜᱼᱟ᱾ ᱟᱫᱚ ᱱᱤᱭᱟᱹᱨᱮ ᱯᱟᱥᱴᱚᱨᱤᱧ ᱱᱮᱦᱚᱨᱟᱭ ᱠᱟᱱᱟ, ᱡᱩᱴᱤᱡ ᱛᱟᱵᱚᱱᱟᱭ᱾ ᱟᱹᱰᱤ ᱢᱚᱡᱽ ᱜᱮᱵᱚᱱ ᱪᱮᱪᱮᱫ ᱠᱟᱱᱟ᱾ ᱥᱟᱹᱨᱤᱜᱮ ᱱᱚᱜᱼᱚ ᱱᱚᱣᱟ ᱚᱠᱟᱴᱟᱜ ᱱᱤᱛᱚᱜ ᱵᱚᱱ ᱪᱮᱫ ᱮᱫ ᱵᱚᱦᱚᱜ ᱠᱟᱛᱷᱟ, ᱦᱟᱨᱚᱱ ᱠᱚᱥᱴᱚ ᱥᱮ ᱫᱩᱠ ᱠᱚ ᱢᱮᱱᱟᱜ, ᱚᱠᱚᱭ ᱠᱚ ᱵᱟᱛᱟᱣᱮᱫ ᱠᱟᱱ ᱤᱥᱚᱨᱟᱜ ᱦᱩᱠᱩᱢ, ᱱᱚᱣᱟ ᱟᱵᱚᱣᱟᱜ ᱡᱤᱭᱚᱱ ᱨᱮᱵᱚᱱ ᱟᱴᱠᱟᱨ ᱫᱟᱲᱮᱭᱟᱜ ᱠᱟᱱᱟ, ᱧᱮᱞ ᱫᱟᱲᱮᱭᱟᱜ ᱠᱟᱱᱟ ᱵᱚᱱ, ᱱᱚᱣᱟ ᱠᱚ ᱜᱷᱚᱴᱱᱟ ᱦᱩᱭᱩᱜ ᱠᱟᱱᱟ᱾ ᱦᱮᱸ, ᱟᱭᱢᱟ ᱚᱠᱛᱮ ᱚᱠᱚᱭ ᱤᱥᱚᱨᱟᱜ ᱦᱩᱠᱩᱢ ᱠᱚ ᱫᱚᱦᱚ ᱟᱠᱟᱫ, ᱩᱱᱠᱩᱣᱟᱜ ᱡᱤᱭᱚᱱ ᱨᱮᱫᱚ ᱵᱷᱟᱹᱜᱤᱭᱟᱜ ᱦᱩᱭ ᱠᱟᱱᱟ, ᱡᱚ ᱵᱟᱦᱟᱣ ᱠᱟᱱ ᱜᱮᱭᱟ ᱠᱚ᱾ ᱢᱮᱱᱠᱷᱟᱱ ᱱᱤᱛᱟᱜ ᱥᱚᱢᱚᱭ ᱵᱚᱱ ᱧᱮᱞᱮᱫ ᱠᱟᱱ, ᱡᱟᱦᱟᱸᱭ ᱫᱚ ᱤᱥᱚᱨᱟᱜ ᱦᱩᱠᱩᱢ ᱠᱚ ᱫᱚᱦᱚᱭᱮᱫ ᱠᱟᱱ, ᱩᱱᱠᱩᱣᱟᱜ ᱡᱤᱭᱚᱱ ᱨᱮᱫᱚ ᱫᱩᱠ ᱜᱮ ᱦᱮᱡ ᱟᱠᱟᱱᱟ᱾ ᱟᱹᱰᱤ ᱟᱭᱢᱟ ᱥᱚᱢᱚᱭ ᱱᱚᱝᱠᱟ ᱦᱚᱸ ᱧᱮᱞ ᱟᱠᱟᱱᱟ, ᱟᱭᱢᱟ ᱦᱚᱲ ᱫᱚ ᱡᱤᱥᱩ ᱢᱟᱹᱥᱤ ᱠᱚ ᱟᱸᱜᱚᱪ ᱫᱮᱭᱟ ᱥᱮ ᱩᱱᱤᱭᱟᱜ ᱦᱚᱨ ᱨᱮ ᱛᱟᱲᱟᱢ, ᱱᱚᱣᱟ ᱟᱸᱥ ᱛᱮᱠᱚ ᱛᱟᱲᱟᱢ ᱮᱫᱟ ᱡᱮ ᱩᱱᱠᱩᱣᱟᱜ ᱡᱤᱭᱚᱱ ᱨᱮᱫᱚ ᱥᱩᱠ ᱟᱨ ᱥᱩᱞᱩᱠ ᱜᱮ ᱦᱩᱭᱩᱜ, ᱢᱮᱱᱠᱷᱟᱱ ᱚᱱᱠᱟ ᱵᱟᱝ ᱦᱩᱭᱩᱜ ᱠᱟᱱᱟ᱾ ᱚᱱᱠᱟ ᱵᱟᱝ ᱦᱩᱭᱩᱜ ᱠᱟᱱᱟ᱾ ᱟᱨ ᱟᱭᱢᱟ ᱡᱚᱠᱷᱮᱡ ᱫᱚᱠᱚ ᱦᱟᱫᱚᱥᱚᱜ ᱠᱟᱱᱟ᱾ ᱢᱮᱱᱠᱷᱟᱱ ᱛᱮᱦᱮᱧ ᱵᱚᱱ ᱪᱮᱫ ᱮᱫ ᱠᱟᱱ ᱱᱚᱣᱟ ᱡᱮ ᱤᱥᱚᱨᱟᱜ ᱦᱩᱠᱩᱢ ᱠᱚ ᱫᱚᱦᱚᱭ ᱛᱮ ᱟᱵᱚᱣᱟᱜ ᱡᱤᱭᱚᱱ ᱨᱮ ᱫᱩᱠ, ᱦᱟᱨᱠᱮᱛ, ᱥᱟᱥᱮᱛ, ᱠᱚᱥᱴᱚ ᱦᱮᱡ ᱫᱟᱲᱮᱭᱟᱜᱼᱟ᱾ ᱢᱮᱱᱠᱷᱟᱱ ᱟᱞᱚᱵᱚᱱ ᱱᱚᱣᱟ ᱠᱷᱚᱡ ᱫᱚᱵᱚᱱ ᱵᱷᱟᱸᱡᱮᱲᱚᱜ, ᱵᱤᱪᱠᱚᱢ ᱤᱥᱚᱨᱟᱜ ᱦᱩᱠᱩᱢ ᱵᱚᱱ ᱫᱚᱦᱚ ᱤᱫᱤ, ᱪᱟᱦᱮ ᱡᱟᱦᱟᱱᱟᱜ ᱜᱮ ᱦᱩᱭ ᱦᱚᱪᱚ ᱜᱮ᱾ ᱧᱮᱞᱮᱫ ᱠᱟᱱᱟ ᱡᱚᱵᱟᱜ ᱡᱤᱭᱚᱱ ᱨᱮ, ᱩᱱᱤ ᱫᱚ ᱩᱱᱟᱹᱜ ᱠᱤᱥᱟᱹᱬ ᱦᱚᱲᱮ ᱛᱟᱦᱮᱸ ᱠᱟᱱᱟ, ᱚᱱᱟ ᱫᱤᱥᱚᱢ ᱨᱮᱱ ᱩᱱᱤ ᱞᱮᱠᱟ ᱚᱠᱚᱭ ᱜᱮ ᱵᱟᱠᱚ ᱛᱟᱦᱮᱸ ᱠᱟᱱᱟ᱾ ᱮᱠᱮᱱ ᱠᱤᱥᱟᱹᱬ ᱫᱚ ᱵᱟᱝ, ᱩᱱᱤ ᱫᱷᱚᱨᱚᱢ ᱦᱚᱸᱭ ᱫᱷᱚᱨᱚᱢ ᱦᱚᱲᱮ ᱛᱟᱦᱮᱸ ᱠᱟᱱᱟ᱾ ᱩᱱᱤ ᱨᱮ ᱪᱮᱫ ᱫᱳᱥ ᱜᱮ ᱵᱟᱝ ᱛᱟᱦᱮᱸ ᱠᱟᱱᱟ, ᱢᱮᱱᱠᱷᱟᱱ ᱩᱱᱤᱭᱟᱜ ᱡᱤᱭᱚᱱ ᱨᱮᱦᱚᱸ ᱩᱱ ᱢᱟᱨᱟᱝ ᱫᱩᱠ ᱦᱮᱡ ᱮᱱᱟ᱾ ᱟᱨ ᱛᱮᱦᱮᱧ ᱟᱢ ᱟᱨ ᱟᱵᱚᱣᱟᱜ ᱡᱤᱭᱚᱱ ᱨᱮᱦᱚᱸ ᱚᱱᱠᱟᱱᱟᱜ ᱫᱩᱠ ᱦᱮᱡ ᱫᱟᱲᱮᱭᱟᱜᱼᱟ᱾ ᱮᱱᱛᱮ ᱵᱚᱱ ᱵᱟᱲᱟᱭ ᱠᱟᱱᱟ ᱟᱵᱚ ᱫᱚ ᱠᱟᱹᱭ ᱫᱷᱟᱹᱨᱛᱤ ᱨᱮ ᱢᱮᱱᱟᱜ ᱵᱚᱱᱟ, ᱱᱚᱣᱟ ᱠᱷᱚᱡ ᱫᱚ ᱵᱟᱵᱚᱱ ᱥᱟᱦᱟ ᱫᱟᱲᱮᱭᱟᱜᱼᱟ, ᱠᱟᱹᱭ ᱨᱮ ᱢᱮᱱᱟᱜ ᱵᱚᱱᱟ᱾ ᱢᱮᱱᱠᱷᱟᱱ ᱱᱤᱭᱟᱹ ᱵᱚᱱ ᱵᱟᱲᱟᱭ ᱠᱟᱫᱟ ᱠᱷᱟᱹᱴᱤ ᱜᱮ ᱡᱮ ᱤᱥᱚᱨᱟᱜ ᱦᱩᱠᱩᱢ ᱵᱟᱛᱟᱣ ᱛᱮ ᱟᱵᱚᱣᱟᱜ ᱡᱤᱭᱚᱱ ᱨᱮ ᱢᱤᱫ ᱫᱤᱱ ᱫᱚ ᱠᱷᱟᱹᱴᱤ ᱜᱮ ᱢᱤᱫᱴᱮᱱ ᱢᱟᱨᱟᱝ ᱠᱩᱲᱟᱹᱭ ᱵᱚᱱ ᱧᱟᱢᱟ᱾ ᱚᱱᱮ ᱚᱱᱟᱴᱟᱜ ᱵᱤᱥᱣᱟᱥ ᱟᱨ ᱵᱷᱚᱨᱥᱟ ᱦᱩᱭᱩᱜ ᱡᱟᱹᱨᱩᱲ ᱠᱟᱱ ᱛᱟᱵᱚᱱᱟ ᱡᱚᱵᱟᱜ ᱡᱤᱭᱚᱱ ᱨᱮ᱾ ᱤᱱᱟᱹ ᱠᱟᱛᱮ ᱵᱚᱱ ᱧᱮᱞ ᱞᱮᱠᱷᱟᱡ, ᱩᱱᱤ ᱵᱚᱭᱦᱟ ᱵᱤᱧᱡᱩᱭ ᱞᱟᱹᱭ ᱠᱮᱫ ᱞᱮᱠᱟ, ᱩᱱᱤ ᱦᱮᱨᱳᱫ ᱨᱟᱡᱟ ᱚᱠᱚᱭ ᱫᱚ ᱟᱭᱟᱜ ᱡᱟᱱᱟᱢ ᱫᱤᱱᱮ ᱢᱟᱱᱟᱣᱮᱫ ᱠᱟᱱ ᱛᱟᱦᱮᱱ ᱨᱮ, ᱡᱚᱦᱚᱱ ᱩᱱᱤᱭᱟᱜ ᱵᱚᱦᱚᱜ ᱮ ᱚᱱᱮ ᱦᱮᱞᱮᱡ ᱟᱹᱜᱩ ᱠᱮᱫᱟ᱾ ᱡᱟᱵᱠᱤ ᱩᱱᱤ ᱡᱚᱦᱚᱱ ᱫᱚ ᱤᱥᱚᱨ ᱨᱮᱱ ᱦᱚᱲᱮ ᱛᱟᱦᱮᱸ ᱠᱟᱱᱟ, ᱵᱷᱚᱠᱛᱚᱭ ᱛᱟᱦᱮᱸ ᱠᱟᱱᱟ, ᱱᱟᱵᱤᱭ ᱛᱟᱦᱮᱸ ᱠᱟᱱᱟ᱾ ᱟᱨ ᱛᱮᱦᱮᱧ ᱟᱵᱚᱣᱟᱜ ᱡᱤᱭᱚᱱ ᱨᱮ ᱚᱱᱠᱟ ᱦᱩᱭ ᱫᱟᱲᱮᱭᱟᱜᱼᱟ, ᱚᱱᱠᱟᱱ ᱨᱟᱡᱟ ᱠᱚ ᱩᱯᱮᱞ ᱫᱟᱲᱮᱭᱟᱜᱼᱟ, ᱚᱱᱠᱟᱱ ᱥᱚᱨᱠᱟᱨ ᱦᱮᱡ ᱫᱟᱲᱮᱭᱟᱜᱼᱟ᱾ ᱚᱱᱮ ᱟᱵᱚ ᱡᱤᱥᱩ ᱵᱚᱱ ᱵᱷᱚᱨᱥᱟᱣ ᱠᱟᱱ, ᱩᱱᱤᱭᱟᱜ ᱦᱩᱠᱩᱢ ᱵᱚᱱ ᱫᱚᱦᱚᱭᱮᱫ ᱠᱟᱱ, ᱟᱵᱚᱣᱟᱜ ᱡᱤᱭᱚᱱ ᱨᱮ ᱚᱱᱠᱟ ᱯᱟᱥᱮᱡ ᱦᱟᱨᱚᱱ ᱠᱚᱥᱴᱚ ᱥᱮ ᱥᱟᱱᱛᱟᱣ ᱦᱮᱡ ᱫᱟᱲᱮᱭᱟᱜᱼᱟ᱾ ᱢᱮᱱᱠᱷᱟᱱ ᱱᱚᱣᱟ ᱛᱮᱦᱮᱧ ᱵᱚᱱ ᱪᱮᱫ ᱠᱟᱱ, ᱱᱚᱣᱟ ᱫᱚ ᱟᱹᱰᱤ ᱢᱟᱨᱟᱝ ᱟᱵᱚ ᱞᱟᱹᱜᱤᱫ ᱥᱤᱠᱷᱟᱹᱣᱱᱟ ᱠᱟᱱᱟ ᱡᱮ ᱟᱵᱚ ᱜᱩᱡᱩᱜ ᱫᱷᱟᱹᱵᱤᱡ ᱟᱵᱚ ᱫᱚ ᱵᱤᱥᱣᱟᱥ ᱨᱮᱵᱚᱱ ᱛᱟᱦᱮᱱ ᱢᱟ᱾ ᱦᱤᱥᱤᱠᱤᱭᱟᱣᱟᱜ ᱡᱤᱭᱚᱱ ᱨᱮᱫᱚ ᱵᱷᱟᱜᱮ ᱜᱮ ᱦᱩᱭᱱᱟ, ᱢᱮᱱᱠᱷᱟᱱ ᱡᱚᱵᱟᱜ ᱡᱤᱭᱚᱱ ᱨᱮᱫᱚ ᱫᱩᱠ ᱦᱮᱡ ᱮᱱᱟ, ᱡᱚᱦᱚᱱᱟᱜ ᱡᱤᱭᱚᱱ ᱨᱮᱦᱚᱸ ᱫᱩᱠ ᱦᱮᱡ ᱮᱱᱟ᱾ ᱟᱫᱚ ᱚᱱᱠᱟ ᱞᱮᱠᱟ ᱵᱚᱱ ᱧᱮᱞᱮᱫ ᱠᱟᱱ ᱟᱵᱚᱣᱟᱜ ᱡᱤᱭᱚᱱ ᱨᱮ ᱦᱩᱭ ᱫᱟᱲᱮᱭᱟᱜᱼᱟ, ᱟᱞᱚᱵᱚᱱ ᱦᱟᱦᱟᱲᱟᱜ ᱢᱟ, ᱱᱚᱣᱟ ᱫᱚ ᱦᱩᱭ ᱫᱟᱲᱮᱭᱟᱜᱼᱟ᱾ ᱥᱚᱥᱛᱚᱨ ᱨᱮ ᱯᱩᱥᱴᱟᱹᱣ ᱠᱟᱫᱟ, ᱡᱟᱦᱟᱸᱭ ᱜᱮ ᱠᱚ ᱯᱟᱹᱛᱭᱟᱹᱜ ᱠᱟᱱ ᱡᱤᱥᱩ ᱨᱮ, ᱡᱤᱥᱩ ᱠᱷᱟᱹᱛᱤᱨ ᱛᱮ ᱩᱱᱠᱩᱣᱟᱜ ᱡᱤᱭᱚᱱ ᱨᱮ ᱫᱩᱠ ᱫᱚ ᱦᱮᱡ ᱫᱟᱲᱮᱭᱟᱜᱼᱟ᱾ ᱚᱱᱟᱛᱮ ᱱᱚᱣᱟ ᱫᱚ ᱟᱵᱚ ᱞᱟᱹᱜᱤᱫ ᱱᱟᱣᱟ ᱠᱟᱛᱷᱟ ᱫᱚ ᱵᱟᱝ ᱠᱟᱱᱟ, ᱵᱟᱰᱟᱭ ᱠᱟᱫᱟ ᱵᱚᱱ᱾ ᱢᱮᱱᱠᱷᱟᱱ ᱱᱚᱣᱟ ᱦᱚᱸ ᱠᱷᱟᱹᱴᱤ ᱜᱮᱭᱟ, ᱩᱱᱤᱭᱟᱜ ᱦᱩᱠᱩᱢ ᱡᱩᱫᱤ ᱵᱚᱱ ᱵᱟᱛᱟᱣᱮᱫ ᱠᱟᱱ, ᱩᱱᱤ ᱵᱚᱱ ᱵᱷᱚᱨᱥᱟᱣ ᱠᱟᱱ, ᱫᱩᱠ ᱠᱚ ᱦᱤᱡᱩᱜ ᱨᱮᱦᱚᱸ ᱤᱥᱚᱨ ᱫᱚᱭ ᱵᱟᱧᱪᱟᱣ ᱫᱟᱲᱮᱭᱟᱵᱚᱱᱟ ᱚᱱᱟ ᱠᱷᱚᱱ ᱦᱚᱸ᱾ ᱫᱮ ᱟᱫᱚ ᱱᱚᱜᱼᱚ ᱱᱚᱣᱟ ᱠᱚ ᱠᱟᱛᱷᱟ ᱵᱚᱱ ᱫᱤᱥᱟᱹ ᱠᱟᱜ ᱟᱨ ᱟᱵᱚᱣᱟᱜ ᱡᱤᱭᱚᱱ ᱵᱚᱱ ᱠᱷᱮᱢᱟᱣ ᱤᱥᱚᱨᱟᱜ ᱦᱩᱠᱩᱢ ᱫᱚᱦᱚᱭ ᱛᱩᱞᱩᱡ, ᱫᱩᱠ ᱦᱤᱡᱩᱜ ᱨᱮᱦᱚᱸ, ᱡᱟᱦᱟᱱᱟᱜ ᱢᱩᱥᱠᱤᱞ ᱦᱤᱡᱩᱜ ᱨᱮᱦᱚᱸ ᱡᱤᱥᱩ ᱨᱮᱜᱮ ᱵᱚᱱ ᱛᱟᱦᱮᱱ ᱟᱨ ᱩᱱᱤ ᱜᱮ ᱥᱟᱱᱟᱢ ᱫᱚᱭ ᱪᱤᱠᱟᱹᱭᱟ, ᱧᱮᱞ ᱡᱩᱛ ᱛᱟᱵᱚᱱᱟ ᱟᱵᱚᱣᱟᱜ ᱡᱤᱭᱚᱱ ᱵᱟᱠᱷᱨᱟ᱾ ᱦᱳᱭ, ᱥᱟᱹᱨᱤᱜᱮ ᱱᱤᱛ ᱦᱟᱹᱵᱤᱡ ᱟᱹᱰᱤ ᱢᱚᱡᱽ ᱵᱚᱱ ᱪᱮᱫ ᱟᱹᱜᱩ ᱟᱠᱟᱫ᱾ ᱟᱫᱚ ᱫᱮᱞᱟ ᱱᱤᱛᱚᱜ ᱢᱩᱪᱟᱹᱫ ᱥᱮᱫ ᱵᱚᱱ ᱪᱟᱞᱟᱜᱼᱟ᱾ ᱞᱚᱠᱠᱷᱤᱵᱟᱨ ᱦᱤᱞᱳᱜ ᱯᱟᱴ ᱨᱮ, ᱟᱨ ᱱᱚᱰᱮ ᱢᱮᱱᱮᱫ ᱠᱟᱱᱟ, ᱡᱤᱥᱩ ᱜᱮ ᱟᱵᱚᱨᱮᱱ ᱱᱟᱢᱩᱱᱟ᱾ ᱥᱟᱹᱨᱤᱜᱮ ᱡᱤᱥᱩ ᱫᱚ ᱟᱵᱚᱨᱮᱱ ᱱᱟᱢᱩᱱᱟ ᱠᱟᱱᱟᱭ᱾ ᱟᱫᱚ ᱱᱚᱣᱟ ᱞᱟᱹᱭ ᱵᱩᱡᱷᱟᱹᱣ ᱵᱚᱱᱟ ᱯᱩᱥᱴᱟᱹᱣ ᱛᱮ ᱢᱟᱦᱟᱥᱚᱭ ᱨᱩᱵᱮᱱ᱾ ᱟᱪᱪᱷᱟ, ᱫᱮᱞᱟ ᱵᱚᱱ ᱟᱸᱡᱚᱢᱟ ᱨᱚᱠᱷᱤᱵᱟᱨ ᱨᱮᱭᱟᱜ ᱯᱟᱴ ᱨᱮ ᱡᱮ ᱢᱮᱛᱟ ᱵᱚᱱ ᱠᱟᱱᱟ ᱡᱤᱥᱩ ᱟᱵᱚᱨᱮᱱ ᱱᱟᱢᱩᱱᱟ᱾ ᱱᱚᱰᱮ ᱵᱚᱱ ᱧᱮᱞ ᱠᱷᱟᱡ ᱡᱤᱥᱩ ᱢᱟᱹᱥᱤ ᱫᱚ ᱤᱥᱥᱚᱨ ᱨᱮᱱ ᱮᱠᱟᱯᱩᱛ ᱦᱚᱯᱚᱱᱮ ᱛᱟᱦᱮᱸ ᱠᱟᱱᱟ᱾ ᱟᱨ ᱱᱚᱣᱟ ᱫᱷᱟᱹᱨᱛᱤ ᱨᱮ ᱢᱟᱱᱣᱟ ᱨᱩᱯ ᱦᱩᱭ ᱠᱟᱛᱮ ᱢᱤᱫᱴᱮᱱ ᱢᱮᱱᱠᱷᱟᱡ ᱫᱚ ᱟᱵᱚᱨᱮᱱ ᱱᱟᱢᱩᱱᱟᱭ ᱫᱚᱦᱚᱭᱮᱱᱟ᱾ ᱟᱨ ᱩᱱᱤ ᱫᱚ ᱚᱱᱟ ᱫᱷᱟᱹᱨᱛᱤ ᱨᱮ ᱛᱟᱦᱮᱸ ᱠᱟᱛᱮ ᱢᱮᱱᱫᱟ ᱱᱚᱰᱮ ᱫᱚ ᱤᱥᱥᱚᱨ ᱵᱟᱵᱟᱣᱟᱜ ᱜᱮ ᱟᱹᱱ ᱟᱨ ᱦᱩᱠᱩᱢᱮ ᱵᱟᱛᱟᱣ ᱠᱮᱫᱟ᱾ ᱟᱨ ᱩᱱᱤ ᱚᱠᱟᱭ ᱠᱷᱚᱡᱽ ᱠᱟᱱ ᱛᱟᱦᱮᱸᱫ, ᱚᱱᱟ ᱱᱚᱣᱟ ᱫᱷᱟᱹᱨᱛᱤ ᱨᱮ ᱦᱩᱭ ᱠᱟᱛᱮ ᱟᱵᱚ ᱠᱚ ᱞᱟᱹᱜᱤᱫ ᱮ ᱩᱫᱩᱜ ᱟᱫ ᱵᱚᱱᱟ᱾ ᱟᱨ ᱚᱱᱟᱜᱮ ᱢᱮᱱᱫᱟ ᱱᱚᱰᱮ ᱠᱤ ᱟᱥᱚᱞ ᱫᱚᱵᱚᱱ ᱧᱮᱞ ᱞᱮᱠᱷᱟᱡ ᱡᱤᱥᱩ ᱢᱟᱹᱥᱤᱣᱟᱜ ᱡᱤᱭᱚᱱ ᱫᱚ ᱟᱵᱚ ᱠᱚ ᱚᱠᱟ ᱡᱟᱭᱜᱟ ᱨᱮ ᱜᱩᱡᱩᱜ ᱛᱟᱦᱮᱸ ᱞᱮᱱ ᱛᱟᱵᱚᱱ, ᱚᱱᱟ ᱡᱟᱭᱜᱟ ᱨᱮ ᱟᱡ ᱪᱤᱠᱟᱭᱮᱱᱟ? ᱟᱵᱚ ᱞᱟᱹᱜᱤᱫ ᱟᱞᱟᱭᱮᱱᱟ᱾ ᱟᱭᱟᱜ ᱡᱤᱣᱤ ᱦᱚᱸᱭ ᱟᱵᱚ ᱞᱟᱹᱜᱤᱫ ᱪᱤᱠᱟ ᱠᱮᱫᱟ? ᱫᱟᱲᱮ ᱜᱚᱫ ᱠᱟᱫᱟ᱾ ᱛᱚ ᱱᱚᱰᱮ ᱟᱹᱰᱤ ᱢᱚᱡᱽ ᱵᱚᱱ ᱧᱮᱞ ᱫᱟᱲᱮᱭᱟᱜ ᱠᱟᱱᱟ ᱡᱤᱥᱩ ᱢᱟᱹᱥᱤ᱾ ᱛᱚ ᱱᱚᱰᱮ ᱛᱷᱚᱲᱟ ᱜᱟᱱᱤᱧ ᱞᱟᱹᱭ ᱠᱷᱚᱡᱚᱜ ᱠᱟᱱᱟ, ᱪᱮᱫ ᱞᱮᱠᱟ ᱢᱤᱫᱴᱮᱡ ᱟᱵᱚ ᱢᱟᱱᱣᱟ ᱡᱤᱭᱚᱱ ᱨᱮᱦᱚᱸ ᱛᱤᱱ ᱥᱚᱢᱚᱭ ᱢᱤᱫᱴᱮᱡ ᱜᱤᱫᱽᱨᱟᱹ ᱜᱚᱜᱚᱣᱟᱜ ᱥᱮ ᱵᱟᱵᱟ ᱠᱤᱱᱟᱜ ᱦᱚᱵᱚᱨ ᱨᱮ ᱛᱟᱦᱮᱱ ᱠᱟᱱᱟ, ᱩᱱᱠᱤᱱᱟᱜ ᱟᱹᱰᱤ ᱟᱥ ᱛᱟᱦᱮᱱ ᱠᱟᱱᱟ ᱠᱤ ᱱᱩᱠᱤᱱ ᱪᱤᱠᱟ ᱠᱤᱱᱟ, ᱱᱩᱭ ᱜᱤᱫᱽᱨᱟᱹ ᱫᱚ ᱢᱚᱡᱽ ᱤᱧ ᱞᱮ ᱪᱮᱫ ᱮᱭᱟ ᱥᱮ ᱢᱚᱡᱽ ᱞᱮᱠᱟ ᱛᱮᱞᱤᱧ ᱪᱤᱠᱟᱭ ᱦᱟᱨᱟᱭᱮᱭᱟ, ᱟᱨ ᱢᱤᱫ ᱫᱤᱱ ᱦᱤᱞᱳᱜ ᱱᱩᱭ ᱫᱚᱭ ᱪᱤᱠᱟ ᱢᱤᱫᱴᱮᱡ ᱱᱟᱢᱩᱱᱟᱭ ᱵᱮᱱᱟᱣ᱾ ᱟᱨ ᱩᱱᱠᱤᱱᱟᱜ ᱟᱹᱰᱤ ᱟᱥ ᱛᱟᱦᱮᱱᱟ᱾ ᱛᱚ ᱚᱱᱮ ᱚᱱᱠᱟ ᱜᱮ ᱡᱤᱥᱩ ᱢᱟᱹᱥᱤ ᱦᱚᱸ ᱤᱥᱥᱚᱨ ᱨᱮᱱ ᱮᱠᱟᱯᱩᱛ ᱦᱚᱯᱚᱱᱮ ᱛᱟᱦᱮᱸ ᱠᱟᱱᱟ, ᱱᱚᱣᱟ ᱫᱷᱟᱹᱨᱛᱤ ᱨᱮ ᱦᱮᱡ ᱞᱮᱱᱟ ᱟᱵᱚ ᱠᱚ ᱢᱟᱱᱣᱟ ᱞᱟᱹᱜᱤᱫ᱾ ᱟᱨ ᱚᱱᱟ ᱞᱟᱹᱜᱤᱫ ᱜᱮ ᱢᱮᱱᱫᱟ, ᱟᱜᱟᱨ ᱱᱚᱰᱮ ᱵᱚᱱ ᱯᱟᱲᱦᱟᱣ ᱞᱮᱱᱠᱷᱟᱱ, ᱟᱜᱟᱨ ᱞᱩᱠ ᱨᱮᱭᱟᱜ 2 ᱨᱮᱭᱟᱜ 51 ᱟᱨ 52 ᱵᱚᱱ ᱯᱟᱲᱦᱟᱣ ᱞᱮᱱᱠᱷᱟᱱ, ᱚᱸᱰᱮ ᱫᱚ ᱢᱮᱱᱫᱟ ᱩᱱᱠᱤᱱ ᱜᱚ ᱟᱨ ᱵᱟᱵᱟ ᱫᱚ ᱪᱤᱠᱟ ᱩᱱᱠᱤᱱᱟᱜ ᱞᱟᱛᱟᱨ ᱨᱮᱜᱮ ᱡᱤᱥᱩ ᱢᱟᱹᱥᱤ ᱫᱚ ᱛᱟᱦᱮᱸ ᱠᱟᱱᱟ ᱟᱨ ᱩᱱᱠᱤᱱ ᱢᱚᱡᱽ ᱞᱮᱠᱟ ᱛᱮᱠᱤᱱ ᱤᱥᱥᱚᱨᱟᱜ ᱠᱟᱛᱷᱟ ᱠᱚᱠᱤᱱ ᱪᱮᱫ ᱤᱫᱤᱭᱟ᱾ ᱚᱱᱠᱟ ᱵᱚᱱ ᱧᱮᱞ ᱠᱷᱟᱱ, ᱟᱨᱦᱚᱸ ᱚᱱᱠᱟ ᱞᱟᱦᱟ ᱥᱮᱫ ᱵᱚᱱ ᱧᱮᱞ ᱠᱷᱟᱱ, ᱯᱷᱤᱞᱤᱯᱤ ᱨᱮᱭᱟᱜ 2:8 ᱨᱮ ᱢᱮᱱᱫᱟ, ᱩᱱᱤ ᱫᱚ ᱦᱩᱠᱩᱢ ᱵᱟᱛᱟᱣᱤᱡ ᱛᱟᱦᱮᱸ ᱞᱮᱱᱟ ᱟᱨ ᱚᱱᱟ ᱦᱩᱠᱩᱢ ᱵᱟᱛᱟᱣ ᱠᱟᱨᱚᱱ ᱛᱮᱜᱮ ᱩᱱᱤ ᱫᱚ ᱢᱮᱱᱫᱟ ᱜᱩᱡᱩᱜ ᱦᱚᱸᱭ ᱥᱟᱦᱟᱣ ᱠᱮᱫᱟ᱾ ᱟᱨᱦᱚᱸ ᱱᱚᱰᱮ ᱵᱚᱱ ᱯᱟᱲᱦᱟᱣ ᱞᱮᱱᱠᱷᱟᱱ, ᱤᱵᱨᱤ ᱠᱚ ᱨᱮᱭᱟᱜ 5 ᱨᱮ 8 ᱨᱮ ᱢᱮᱱᱫᱟ, ᱩᱱᱤ ᱫᱚ ᱤᱥᱥᱚᱨ ᱨᱮᱱ ᱦᱚᱯᱚᱱ ᱦᱩᱭ ᱠᱟᱛᱮ ᱦᱚᱸ ᱫᱩᱠ ᱮ ᱥᱟᱦᱟᱣ ᱠᱮᱫᱟ᱾ ᱟᱨ ᱩᱱᱤ ᱫᱚᱭ ᱪᱤᱠᱟ ᱠᱮᱫᱟ? ᱦᱩᱠᱩᱢ ᱵᱟᱛᱟᱣ ᱮ ᱪᱮᱫ ᱦᱚᱴᱚᱣᱟᱜ ᱵᱚᱱᱟ᱾ ᱛᱚ ᱱᱚᱝᱠᱟ ᱠᱟᱱ ᱜᱮᱭᱟ ᱟᱵᱚ ᱠᱚ ᱞᱟᱹᱜᱤᱫ᱾ ᱟᱨᱦᱚᱸ ᱡᱚᱦᱚᱱ ᱨᱮᱭᱟᱜ ᱵᱚᱱ ᱧᱮᱞ ᱠᱷᱟᱡ 8 ᱨᱮᱭᱟᱜ 28-29 ᱨᱮ ᱢᱮᱱᱫᱟ, ᱚᱱᱮ ᱜᱮ ᱠᱟᱹᱢᱤ ᱭᱟ ᱚᱠᱟ ᱤᱥᱥᱚᱨ ᱫᱚᱭ ᱨᱟᱹᱥᱠᱟᱹᱜᱼᱟ᱾ ᱟᱹᱰᱤ ᱢᱚᱡᱽ ᱠᱟᱛᱷᱟ ᱱᱚᱰᱮ ᱢᱮᱱᱫᱟ, ᱚᱠᱟ ᱜᱮ, ᱢᱟᱱᱮ, ᱚᱱᱟ ᱠᱟᱹᱢᱤ ᱜᱮ ᱚᱠᱚᱭ ᱩᱱᱤ ᱪᱤᱠᱟᱭᱟ ᱡᱮ ᱚᱠᱚᱭ ᱤᱥᱥᱚᱨ ᱵᱟᱵᱟᱭ ᱠᱩᱥᱤᱣᱟ᱾ ᱛᱚ ᱱᱤᱭᱟᱹ ᱟᱵᱚ ᱠᱚ ᱞᱟᱹᱜᱤᱫ ᱟᱹᱰᱤ ᱢᱟᱨᱟᱝ ᱦᱩᱫᱤᱥᱟᱱ ᱡᱟᱹᱨᱩᱲ ᱠᱟᱱ ᱛᱟᱵᱚᱱᱟ᱾ ᱟᱵᱚ ᱦᱚᱸ ᱱᱚᱣᱟ ᱫᱷᱟᱹᱨᱛᱤ ᱨᱮ ᱢᱮᱱᱟᱜ ᱵᱚᱱᱟ, ᱟᱵᱚ ᱫᱚᱵᱚᱱ ᱪᱤᱠᱟᱭᱮᱫᱟ? ᱦᱟᱹᱱᱤ ᱛᱚ ᱵᱚᱱ ᱧᱮᱞᱮ ᱠᱟᱱᱟ, ᱱᱩᱭ ᱵᱚᱭᱦᱟ ᱥᱮ ᱱᱩᱭ ᱢᱤᱥᱨᱟ ᱦᱟᱱᱠᱟ ᱥᱮ ᱱᱚᱝᱠᱟ, ᱟᱫᱚ ᱪᱤᱠᱟᱭᱫᱟ ᱟᱵᱚ ᱫᱚ? ᱢᱚᱱᱮ ᱨᱮᱵᱚᱱ, ᱟᱵᱚ ᱵᱚᱱ ᱪᱤᱠᱟᱹᱜ ᱠᱟᱱᱟ, ᱦᱩᱫᱤᱥ ᱡᱚᱝ ᱠᱟᱱᱟ ᱵᱚᱱ, ᱟᱨ ᱤᱧ ᱫᱚᱧ ᱢᱚᱡᱽ ᱜᱮᱭᱟ᱾ ᱞᱮᱠᱤᱱ ᱟᱵᱚ ᱫᱚ ᱡᱤᱥᱩ ᱢᱟᱹᱥᱤ ᱥᱮ ᱵᱟᱝ ᱵᱮᱸᱜᱮᱫ ᱠᱟᱛᱮ ᱟᱵᱚ ᱫᱚᱵᱚᱱ ᱪᱤᱠᱟᱭᱮᱫᱟ? ᱢᱮᱢᱵᱟᱨ ᱠᱚᱵᱚᱱ ᱧᱮᱞ ᱵᱟᱲᱟᱭᱮᱫ ᱠᱚᱣᱟ, ᱟᱨ ᱚᱱᱠᱟ ᱦᱚᱛᱮ ᱛᱮ ᱟᱵᱚᱣᱟᱜ ᱵᱤᱥᱣᱟᱥ ᱛᱮᱵᱚᱱ ᱪᱤᱠᱟ ᱤᱫᱤᱜ ᱠᱟᱱᱟ, ᱟᱵᱚ ᱫᱚᱵᱚᱱ ᱠᱷᱟᱴᱚ ᱤᱫᱤᱜ ᱠᱟᱱᱟ᱾ ᱛᱚ ᱫᱮᱞᱟ, ᱱᱚᱣᱟ ᱞᱟᱹᱜᱤᱫ ᱛᱮ ᱟᱵᱚ ᱫᱚ ᱡᱟᱹᱨᱩᱲ ᱠᱟᱱ ᱛᱟᱵᱚᱱᱟ ᱠᱤ ᱡᱤᱥᱩ ᱢᱟᱹᱥᱤ ᱵᱚᱱ ᱧᱮᱞᱮᱭᱟ, ᱩᱱᱤᱭᱟᱜ ᱡᱤᱭᱚᱱ ᱵᱚᱱ ᱧᱮᱞ ᱛᱟᱭᱟ, ᱪᱮᱫ ᱞᱮᱠᱟ ᱚᱱᱟ ᱫᱷᱟᱹᱨᱛᱤ ᱨᱮ ᱛᱟᱦᱮᱸ ᱠᱟᱛᱮ ᱤᱥᱚᱨ ᱵᱟᱵᱟᱣᱟᱜ ᱦᱩᱠᱩᱢ ᱮ ᱪᱤᱠᱟ ᱠᱮᱫᱟ, ᱵᱟᱛᱟᱣ ᱠᱮᱫᱟ, ᱟᱨ ᱚᱱᱟ ᱞᱮᱠᱟᱭ ᱪᱟᱞᱟᱣᱱᱟ, ᱟᱨ ᱢᱤᱫᱴᱮᱡ ᱟᱹᱰᱤ ᱢᱚᱡᱽ ᱱᱚᱢᱩᱱᱟ ᱟᱵᱚ ᱞᱟᱹᱜᱤᱫ ᱮ ᱫᱚᱦᱚ ᱦᱚᱴᱚ ᱠᱟᱫᱟ᱾ ᱫᱮᱞᱟ ᱵᱚᱱ ᱟᱵᱚ ᱢᱩᱪᱟᱹᱫ ᱥᱮᱫ ᱵᱚᱱ ᱪᱟᱞᱟᱜᱼᱟ, ᱟᱨ ᱱᱚᱣᱟ ᱨᱮ ᱱᱮᱦᱚᱨᱟᱭ ᱠᱟᱱᱟ ᱟᱵᱚᱨᱮᱱ ᱯᱟᱥᱴᱚᱨ, ᱱᱚᱣᱟ ᱨᱮ ᱛᱷᱚᱲᱟ ᱜᱟᱱ ᱢᱟᱨᱥᱟᱞ ᱟᱵᱚᱱᱟ, ᱱᱚᱣᱟ ᱨᱮ ᱡᱩᱴᱩᱡ ᱛᱟᱵᱚᱱᱟ᱾ ᱡᱤᱥᱩ ᱢᱟᱹᱥᱤ ᱜᱮ ᱟᱵᱚᱣᱟᱜ ᱱᱟᱢᱩᱱᱟ᱾ ᱱᱚᱣᱟ ᱫᱚ ᱟᱹᱰᱤ ᱢᱟᱨᱟᱝ ᱪᱮᱪᱮᱫᱟᱜ ᱠᱟᱱ ᱛᱟᱵᱚᱱᱟ ᱱᱚᱣᱟ ᱫᱚ᱾ ᱱᱚᱣᱟ ᱫᱷᱟᱹᱨᱛᱤ ᱨᱮ ᱟᱭᱢᱟ ᱡᱚᱠᱷᱮᱡ ᱵᱚᱱ ᱧᱮᱞ ᱠᱚᱣᱟ, ᱟᱭᱢᱟ ᱦᱤᱨᱳ ᱠᱚ, ᱦᱤᱨᱳᱭᱤᱱ ᱠᱚ, ᱩᱱᱠᱩᱣᱟᱜ ᱵᱚᱱ ᱱᱚᱠᱚᱞᱟ ᱱᱟᱢᱩᱱᱟ ᱢᱮᱱᱛᱮ᱾ ᱟᱵᱚᱣᱟᱜ ᱵᱚᱦᱚᱜ ᱨᱮᱭᱟᱜ ᱩᱵ ᱠᱟᱹᱯᱪᱤ ᱠᱚ ᱥᱮ ᱦᱚᱨᱚᱜ ᱵᱟᱸᱫᱮ ᱠᱚ, ᱱᱚᱣᱟ ᱠᱚᱫᱚ ᱵᱚᱱ ᱱᱚᱠᱚᱞᱟ ᱱᱟᱢᱩᱱᱟ ᱢᱮᱱᱛᱮ᱾ ᱦᱮᱸ, ᱢᱮᱱᱠᱷᱟᱱ ᱱᱚᱰᱮ ᱛᱮᱦᱮᱧ ᱵᱚᱱ ᱪᱮᱫ ᱫᱟ ᱡᱤᱥᱩ ᱢᱟᱹᱥᱤ ᱜᱮ ᱟᱵᱚᱨᱮᱱ ᱪᱮᱫ? ᱱᱟᱢᱩᱱᱟ᱾ ᱩᱱᱤ ᱪᱮᱫ ᱞᱮᱠᱟ ᱱᱚᱣᱟ ᱫᱷᱟᱹᱨᱛᱤ ᱨᱮ ᱦᱮᱡ ᱮᱱᱟ, ᱪᱮᱫ ᱞᱮᱠᱟ ᱡᱤᱭᱚᱱᱮ ᱠᱷᱮᱢᱟᱣ ᱠᱮᱫᱟ, ᱩᱱᱤᱭᱟᱜ ᱦᱩᱠᱩᱢ ᱫᱚᱦᱚ, ᱩᱱᱤᱭᱟᱜ ᱥᱤᱠᱷᱱᱟᱹᱛ ᱪᱮᱫ ᱮ ᱢᱮᱱ ᱠᱟᱜᱼᱟ, ᱦᱚᱸᱜᱼᱚ ᱱᱚᱣᱟ ᱜᱮ ᱟᱵᱚᱣᱟᱜ ᱫᱷᱚᱨᱚᱢ ᱡᱤᱭᱚᱱ ᱨᱮ ᱞᱟᱹᱜᱤᱫ ᱫᱚ ᱢᱤᱫᱴᱮᱱ ᱱᱟᱢᱩᱱᱟ ᱡᱤᱥᱩ ᱢᱟᱹᱥᱤ ᱫᱚᱦᱚ ᱠᱟᱜᱼᱟ᱾ ᱟᱸᱡᱚᱢ ᱠᱮᱫᱟ ᱵᱚᱱ, ᱥᱟᱹᱨᱤᱜᱮ ᱟᱹᱰᱤ ᱢᱚᱡᱽ ᱠᱟᱛᱷᱟ ᱜᱮ ᱨᱚᱲ ᱛᱤᱭᱟᱹᱜ ᱵᱟᱲᱟ ᱠᱮᱫᱟ ᱱᱩᱭ ᱵᱚᱭᱦᱟ ᱨᱚᱵᱤᱱ᱾ ᱡᱤᱥᱩ ᱢᱟᱹᱥᱤ ᱫᱚ ᱦᱩᱠᱩᱢᱮ ᱵᱟᱛᱟᱣ ᱠᱮᱫᱟ ᱜᱩᱡᱩᱜ ᱦᱟᱹᱵᱤᱡ, ᱠᱨᱩᱥ ᱠᱟᱴ ᱨᱮ ᱡᱤᱣᱤ ᱟᱞᱟᱭ ᱦᱟᱹᱵᱤᱡ᱾ ᱟᱨ ᱟᱵᱚ ᱡᱩᱫᱤ ᱱᱟᱢᱩᱱᱟ ᱵᱚᱱ ᱢᱮᱱᱮᱫ ᱠᱷᱟᱡ ᱡᱤᱥᱩ ᱢᱟᱹᱥᱤ ᱨᱮ ᱟᱵᱚᱨᱮᱱ ᱱᱟᱢᱩᱱᱟ, ᱮᱸᱰᱮᱠᱷᱟᱱ ᱟᱵᱚᱣᱟᱜ ᱦᱚᱸ ᱚᱱᱠᱟᱱᱟᱜ ᱦᱟᱞᱚᱛ ᱦᱮᱡ ᱞᱮᱱᱠᱷᱟᱡ, ᱫᱚᱥᱟ ᱦᱮᱡ ᱞᱮᱱᱠᱷᱟᱡ ᱜᱩᱡᱩᱜ ᱫᱷᱟᱹᱵᱤᱡ, ᱛᱚᱵᱮ ᱫᱚ ᱟᱵᱚ ᱦᱚᱸ ᱟᱞᱟᱭ ᱦᱩᱭᱩᱜ ᱛᱟᱵᱚᱱᱟ᱾ ᱮᱱᱛᱮ ᱱᱚᱣᱟ ᱦᱚᱸ ᱯᱩᱥᱴᱟᱹᱣ ᱜᱮᱭᱟ ᱡᱮ ᱢᱟᱹᱥᱤᱭᱟᱜ ᱡᱤᱭᱚᱱ ᱥᱮ ᱩᱱᱤ ᱯᱟᱸᱡᱟᱭᱮ ᱥᱮ ᱩᱱᱤ ᱟᱸᱜᱚᱪᱮ ᱫᱚ ᱢᱤᱫᱴᱮᱱ ᱟᱹᱰᱤ ᱢᱟᱨᱟᱝ ᱫᱟᱲᱮ ᱡᱤᱭᱚᱱ ᱠᱟᱱᱟ ᱱᱚᱣᱟ ᱫᱚ᱾ ᱟᱹᱰᱤ ᱢᱟᱨᱟᱝ ᱫᱟᱲᱮ ᱡᱤᱭᱚᱱ ᱠᱟᱱᱟ, ᱟᱭᱢᱟ ᱡᱤᱱᱤᱥ ᱫᱟᱲᱮ ᱦᱩᱭᱩᱜ ᱛᱟᱵᱚᱱᱟ᱾ ᱩᱫᱟᱦᱚᱨᱚᱱ ᱛᱮᱧ ᱢᱮᱱ ᱠᱮᱭᱟ, ᱡᱟᱦᱟᱸᱭ ᱡᱩᱫᱤ ᱧᱩ ᱵᱩᱞᱩᱜ ᱥᱮ ᱚᱱᱠᱟᱱᱟᱜ ᱦᱮᱣᱟ ᱢᱮᱱᱟᱜ ᱛᱟᱭ ᱠᱷᱟᱡ, ᱩᱱᱤ ᱫᱚ ᱚᱱᱟ ᱡᱤᱥᱩ ᱢᱟᱹᱥᱤ ᱯᱟᱸᱡᱟᱭᱮᱫᱮ ᱠᱟᱱ, ᱚᱱᱟ ᱫᱚ ᱪᱤᱠᱟᱹᱭ ᱦᱩᱭᱩᱜ ᱛᱟᱭᱟ? ᱟᱲᱟᱜ ᱦᱩᱭᱩᱜ ᱛᱟᱭᱟ, ᱫᱟᱲᱮ ᱦᱩᱭᱩᱜ ᱛᱟᱭᱟ ᱚᱱᱟ ᱫᱚ᱾ ᱡᱟᱦᱟᱸᱭ ᱡᱩᱫᱤ ᱫᱷᱚᱱ ᱫᱩᱨᱤᱵᱽ ᱟᱭᱢᱟ ᱢᱮᱱᱟᱜ ᱛᱟᱭ ᱟᱨ ᱡᱤᱥᱩᱭ ᱢᱮᱱ ᱠᱷᱟᱡ, "ᱫᱮᱞᱟ ᱤᱧ ᱯᱟᱸᱡᱟᱧ ᱢᱮ, ᱟᱢᱟᱜ ᱥᱟᱱᱟᱢᱟᱜ ᱫᱷᱚᱱ ᱫᱩᱨᱤᱵᱽ ᱟᱹᱠᱷᱨᱤᱧ ᱢᱮ", ᱛᱚᱵᱮ ᱪᱤᱠᱟᱹᱭ? ᱚᱱᱟ ᱫᱟᱲᱮ ᱦᱩᱭᱩᱜ ᱛᱟᱭᱟ᱾ ᱟᱨ ᱚᱱᱟᱛᱮ ᱡᱤᱥᱩ ᱢᱟᱹᱥᱤ ᱱᱟᱢᱩᱱᱟ ᱫᱚ ᱟᱵᱚᱨᱮᱱ ᱮᱠᱟᱞᱛᱮ ᱠᱷᱟᱹᱴᱤ ᱟᱨ ᱱᱤᱯᱷᱩᱴ ᱱᱟᱢᱩᱱᱟ ᱠᱟᱱ ᱛᱟᱵᱚᱱᱟᱭ᱾ ᱩᱱᱤ ᱫᱚ ᱫᱟᱭᱟ ᱟᱠᱟᱫ ᱵᱚᱱᱟᱭ ᱟᱨ ᱩᱱᱤ ᱫᱚ ᱦᱚᱨ ᱦᱚᱸᱭ ᱩᱫᱩᱜ ᱟᱫ ᱵᱚᱱᱟ᱾ ᱡᱮᱞᱮᱠᱟ ᱩᱱᱤ ᱫᱚ ᱠᱩᱞ ᱦᱚᱪᱚᱱᱟ ᱥᱮᱨᱢᱟ ᱠᱷᱚᱱ ᱱᱚᱣᱟ ᱫᱷᱟᱹᱨᱛᱤ ᱨᱮ ᱦᱮᱡ ᱮᱱᱟ ᱟᱨ ᱵᱟᱵᱟᱣᱟᱜ ᱢᱚᱱᱮ ᱜᱮ ᱪᱤᱠᱟ ᱠᱮᱫᱟᱭ? ᱯᱩᱨᱟᱹᱣ ᱠᱮᱫᱟᱭ᱾ ᱟᱨ ᱟᱵᱚ ᱦᱚᱸ ᱱᱤᱛᱚᱜ ᱫᱚ ᱪᱤᱠᱟᱹᱭ? ᱩᱱᱤ ᱵᱟᱵᱟᱣᱟᱜ ᱜᱮ ᱢᱚᱱᱮ ᱯᱩᱨᱟᱹᱣ ᱦᱩᱭᱩᱜᱼᱟ, ᱡᱤᱥᱩ ᱢᱟᱹᱥᱤ ᱡᱮᱞᱮᱠᱟᱭ ᱯᱩᱨᱟᱹᱣ ᱠᱮᱫ᱾ ᱱᱚᱰᱮ ᱵᱟᱭᱵᱮᱞ ᱨᱮ ᱢᱮᱱᱮᱫ ᱠᱟᱱ, "ᱤᱧ ᱫᱚ ᱩᱱᱤᱭᱟᱜ ᱦᱩᱠᱩᱢᱤᱧ ᱵᱟᱛᱟᱣ ᱠᱮᱫᱟᱧ, ᱫᱚᱦᱚ ᱠᱮᱫᱟ, ᱦᱮᱸ, ᱮᱱᱛᱮ ᱩᱱᱤ ᱜᱮ ᱤᱧ ᱫᱚᱭ ᱠᱩᱞ ᱟᱠᱟᱫᱤᱧ ᱛᱟᱦᱮᱱᱟ᱾" ᱟᱨ ᱟᱵᱚ ᱦᱚᱸ ᱛᱮᱦᱮᱧ ᱫᱚ ᱩᱱᱤ ᱜᱮ ᱵᱟᱪᱷᱟᱣ ᱟᱠᱟᱫ ᱵᱚᱱᱟ, ᱫᱚᱦᱚ ᱟᱠᱟᱫ ᱵᱚᱱᱟ, ᱡᱮᱢᱚᱱ ᱩᱱᱤᱭᱟᱜ ᱦᱩᱠᱩᱢ ᱵᱚᱱ ᱪᱤᱠᱟᱹᱭ, ᱫᱚᱦᱚᱭ ᱵᱚᱱ᱾ ᱟᱫᱚ ᱵᱚᱱ ᱪᱮᱫ ᱮᱫ ᱠᱟᱱ ᱮᱦᱚᱵ ᱠᱷᱚᱡ ᱜᱮ ᱱᱤᱭᱟᱹ ᱦᱟᱯᱛᱟ, ᱚᱱᱮ ᱟᱹᱱ ᱫᱚ ᱢᱤᱫᱴᱮᱡ ᱪᱮᱪᱮᱫ ᱫᱷᱟᱨᱟᱛᱮ ᱥᱟᱹᱨᱤ ᱜᱮᱵᱚᱱ ᱪᱮᱫ ᱠᱮᱫᱟ, ᱵᱚᱞᱮ ᱟᱹᱱ ᱫᱚ ᱟᱵᱚᱭ ᱟᱹᱭᱩᱨᱮᱫ ᱵᱚᱱᱟ, ᱪᱮᱫ ᱵᱚᱱ ᱠᱟᱱᱟᱭ, ᱚᱠᱟ ᱞᱮᱠᱟᱛᱮ ᱱᱚᱣᱟ ᱫᱷᱟᱹᱨᱛᱤ ᱫᱟᱬᱟᱱ ᱨᱮ, ᱫᱷᱟᱹᱨᱛᱤ ᱡᱤᱭᱚᱱ ᱨᱮ ᱢᱚᱡᱽ ᱫᱷᱟᱨᱟ ᱛᱮᱵᱚᱱ ᱛᱟᱲᱟᱢ ᱥᱮᱵᱚᱱ ᱞᱟᱦᱟ ᱫᱟᱲᱮᱭᱟᱜ᱾ ᱤᱱᱟᱹ ᱠᱟᱛᱮ ᱤᱥᱥᱚᱨ ᱫᱩᱞᱟᱹᱲᱤ, ᱤᱥᱥᱚᱨ ᱵᱚᱛᱚᱨᱟᱭ, ᱱᱚᱣᱟ ᱫᱚ ᱚᱱᱮ ᱢᱤᱫ ᱞᱮᱠᱟᱛᱮ ᱥᱮ ᱢᱤᱫ ᱯᱟᱱᱛᱮ ᱜᱮ ᱱᱚᱣᱟ ᱫᱚ ᱪᱟᱞᱟᱜ᱾ ᱨᱮᱞ ᱯᱟᱹᱴᱨᱤ ᱵᱚᱱ ᱧᱮᱞᱮᱫ ᱠᱟᱱ, ᱵᱟᱨᱭᱟ ᱯᱟᱹᱴᱨᱤ ᱢᱮᱱᱟᱜᱼᱟ, ᱨᱮᱞ ᱜᱟᱹᱰᱤ ᱫᱟᱹᱲᱟ᱾ ᱚᱱᱠᱟ ᱜᱮ ᱱᱚᱣᱟ ᱫᱚ ᱤᱥᱥᱚᱨ ᱫᱩᱞᱟᱹᱲᱤ ᱟᱨ ᱤᱥᱥᱚᱨ ᱵᱚᱛᱚᱨᱟᱭ ᱫᱚ ᱢᱤᱫ ᱛᱮ ᱪᱟᱞᱟᱜᱼᱟ᱾ ᱤᱥᱥᱚᱨᱮᱢ ᱫᱩᱞᱟᱹᱲᱤ ᱠᱟᱱ ᱠᱷᱟᱱ ᱩᱱᱤᱢ ᱵᱚᱛᱚᱨᱮᱭᱟ, ᱩᱱᱤᱢ ᱵᱚᱛᱚᱨ ᱫᱮ ᱠᱟᱱ ᱠᱷᱟᱱ ᱩᱱᱤᱢ ᱪᱤᱠᱟᱹᱭᱟ? ᱫᱩᱞᱟᱹᱲᱤᱭᱟ᱾ ᱱᱚᱣᱟ ᱵᱚᱱ ᱵᱟᱰᱟᱭ ᱠᱮᱫᱟ᱾ ᱤᱱᱟᱹ ᱠᱟᱛᱮ ᱜᱚᱦᱟ ᱵᱚᱱ ᱧᱮᱞ ᱠᱮᱫᱟ, ᱢᱩᱥᱟᱹ ᱚᱠᱛᱮ ᱨᱮ ᱡᱮᱞᱮᱠᱟ ᱤᱥᱨᱟᱭᱮᱞᱤ ᱠᱚ ᱠᱟᱱᱟᱱ ᱫᱤᱥᱚᱢ ᱥᱮᱫ ᱠᱚ ᱢᱚᱦᱰᱟᱣ ᱠᱟᱱ ᱛᱟᱦᱮᱱᱟ, ᱟᱨ ᱩᱱᱤ ᱫᱚ ᱜᱚᱦᱟ ᱞᱟᱹᱜᱤᱫ ᱮ ᱪᱮᱫ ᱟᱫ ᱠᱚᱣᱟᱭ, ᱞᱟᱹᱭᱟᱫ ᱠᱚᱣᱟᱭ᱾ ᱮᱱᱛᱮ ᱢᱩᱥᱟᱹ ᱫᱚᱭ ᱵᱟᱰᱟᱭ ᱠᱟᱱ ᱛᱟᱦᱮᱸ ᱠᱟᱱᱟ ᱵᱚᱞᱮ ᱤᱧ ᱛᱟᱦᱮᱸ ᱠᱟᱱ ᱨᱮᱜᱮ ᱱᱚᱜᱼᱚᱭ ᱱᱩᱠᱩ ᱢᱟᱠᱚ ᱵᱤᱨᱩᱫᱷ ᱠᱚ ᱠᱟᱹᱢᱤᱭᱮᱫ ᱠᱟᱱ ᱛᱟᱦᱮᱸᱱ, ᱤᱧ ᱵᱟᱝ ᱦᱤᱞᱳᱜ ᱢᱟ ᱟᱨᱦᱚᱸ ᱪᱮᱫ᱾ ᱚᱱᱟᱛᱮ ᱩᱱᱠᱩ ᱞᱟᱹᱜᱤᱫ ᱪᱮᱫ ᱞᱮᱵᱤ ᱠᱚᱭ ᱢᱮᱛᱟᱜ ᱠᱚᱣᱟ, ᱱᱚᱣᱟ ᱥᱩᱱᱫᱩᱠ ᱴᱷᱮᱱ ᱦᱩᱠᱩᱢ ᱫᱚᱦᱚᱭ ᱯᱮ, ᱡᱮᱢᱚᱱ ᱚᱱᱟ ᱠᱚ ᱧᱮᱞ ᱟᱨ ᱯᱮ ᱫᱤᱥᱟᱹ ᱫᱟᱲᱮᱭᱟᱜ᱾ ᱟᱨ ᱚᱱᱮ ᱚᱱᱠᱟ ᱜᱮ ᱪᱮᱫ ᱟᱫ ᱠᱚᱣᱟ᱾ ᱤᱱᱟᱹ ᱠᱟᱛᱮ ᱵᱚᱱ ᱧᱮᱞᱮᱫ ᱠᱟᱱ ᱡᱚ ᱵᱟᱦᱟᱜ ᱵᱟᱵᱚᱫ ᱨᱮ ᱦᱩᱠᱩᱢ ᱠᱚᱵᱚᱱ ᱫᱚᱦᱚᱭ ᱠᱷᱟᱱ ᱠᱷᱟᱹᱴᱤ ᱠᱚᱵᱚᱱ ᱡᱚ ᱵᱟᱦᱟᱜᱼᱟ᱾ ᱡᱚᱥᱩᱣᱟ ᱵᱚᱱ ᱧᱮᱞᱮ ᱠᱟᱱ, ᱩᱱᱤ ᱫᱚ ᱤᱥᱥᱚᱨ ᱦᱩᱠᱩᱢ ᱛᱟᱵᱮᱨᱮ ᱛᱟᱦᱮᱸ ᱠᱟᱱᱟ ᱟᱨ ᱩᱱᱤ ᱫᱚ ᱡᱚ ᱵᱟᱦᱟᱭᱮᱱᱟᱭ᱾ ᱢᱮᱱᱠᱷᱟᱱ ᱛᱮᱦᱮᱧᱟᱜ ᱥᱚᱢᱚᱭ ᱨᱮᱵᱚᱱ ᱧᱮᱞᱟ, ᱟᱭᱢᱟ ᱡᱚᱠᱷᱮᱡ ᱤᱧᱟᱹᱜ ᱵᱤᱡᱽᱱᱮᱥ ᱥᱮ ᱤᱧᱟᱹᱜ ᱵᱮᱵᱽᱥᱟ ᱵᱟᱹᱱᱤᱡᱽ ᱡᱩᱫᱤ ᱡᱚ ᱵᱟᱦᱟ ᱞᱮᱱᱠᱷᱟᱱ, ᱚᱱᱟ ᱜᱮᱵᱚᱱ ᱢᱮᱛᱟᱜᱼᱟ ᱡᱚ ᱵᱟᱦᱟᱭᱮᱱᱟᱹᱧ᱾ ᱚᱱᱠᱟ ᱵᱚᱱ ᱦᱩᱫᱤᱥᱟ ᱟᱭᱢᱟ ᱡᱚᱠᱷᱮᱡ, ᱥᱮ ᱚᱞᱚᱜ ᱯᱟᱲᱦᱟᱜ ᱨᱮᱧ ᱵᱷᱟᱜᱮ ᱞᱮᱠᱟᱛᱮᱧ ᱞᱟᱦᱟ ᱞᱮᱱᱠᱷᱟᱱ, ᱚᱱᱟ ᱦᱚᱸᱵᱚᱱ ᱢᱮᱱ ᱫᱟᱲᱮᱭᱟᱜᱼᱟ᱾ ᱢᱮᱱᱠᱷᱟᱱ ᱡᱚᱛᱚ ᱠᱷᱚᱱ ᱥᱚᱨᱚᱥ ᱡᱚ ᱵᱟᱦᱟ ᱫᱚ ᱢᱮᱱᱮᱫ ᱠᱟᱱᱟ, ᱤᱥᱚᱨ ᱱᱚᱡᱚᱨ ᱥᱮᱫ ᱫᱚ ᱵᱚᱞᱮ ᱩᱱᱤᱭᱟᱜ ᱦᱩᱠᱩᱢ ᱵᱟᱛᱟᱣ᱾ ᱦᱩᱠᱩᱢ ᱵᱟᱛᱟᱣ ᱠᱟᱛᱮ ᱡᱩᱫᱤ ᱟᱢᱮᱢ ᱡᱚ ᱵᱟᱦᱟᱜ ᱠᱟᱱ ᱠᱷᱟᱱ, ᱚᱱᱮ ᱚᱱᱟᱜᱮ ᱢᱟᱨᱟᱝᱟᱜ ᱠᱟᱱᱟ᱾ ᱩᱱᱤᱭᱟᱜ ᱢᱚᱱᱮ ᱡᱚᱝ ᱞᱮᱠᱟ, ᱩᱱᱤᱭᱟᱜ ᱢᱮᱱ ᱡᱚᱝ ᱞᱮᱠᱟ ᱡᱩᱫᱤ ᱟᱢᱮᱢ ᱠᱟᱹᱢᱤᱭᱟ ᱟᱨᱮᱢ ᱡᱚ ᱵᱟᱦᱟᱜ, ᱚᱱᱟ ᱜᱮ ᱥᱚᱨᱚᱥ ᱩᱛᱟᱹᱨᱟᱜ ᱫᱚ ᱠᱟᱱᱟ᱾ ᱤᱱᱟᱹ ᱠᱟᱛᱮ ᱢᱮᱱᱮᱫ ᱠᱟᱱᱟ, ᱦᱩᱠᱩᱢ ᱠᱚ ᱫᱚᱦᱚᱭ, ᱩᱱᱠᱩᱣᱟᱜ ᱡᱤᱭᱚᱱ ᱨᱮᱫᱚ ᱫᱩᱠ ᱛᱟᱠᱞᱤᱯ ᱦᱚᱸ ᱦᱮᱡ ᱫᱟᱲᱮᱭᱟᱜᱼᱟ᱾ ᱱᱚᱣᱟ ᱛᱮᱫᱚ ᱟᱞᱚᱵᱚᱱ ᱦᱟᱫᱚᱥᱚᱜ, ᱵᱤᱪᱠᱚᱢ ᱟᱨᱦᱚᱸ ᱵᱚᱱ ᱡᱷᱩᱸᱠ ᱠᱟᱛᱮ ᱩᱱᱤᱭᱟᱜ ᱦᱩᱠᱩᱢ ᱠᱚᱵᱚᱱ ᱫᱚᱦᱚᱭ᱾ ᱟᱨ ᱢᱩᱪᱟᱹᱫ ᱨᱮᱧ ᱞᱟᱹᱭ ᱟᱵᱚᱱ ᱠᱟᱱ ᱡᱮ ᱡᱚᱛᱚ ᱠᱷᱚᱱ ᱢᱟᱨᱟᱝ ᱚᱱᱮ ᱦᱩᱠᱩᱢ ᱡᱤᱥᱩ ᱢᱟᱹᱥᱤ ᱱᱚᱢᱩᱱᱟ ᱞᱮᱠᱟᱛᱮ ᱮᱢ ᱠᱟᱱ ᱫᱚᱭ ᱢᱮᱱᱮᱫ ᱠᱟᱱᱟ, ᱤᱥᱚᱨ ᱟᱢᱟᱜ ᱜᱚᱴᱟ ᱢᱚᱱ ᱛᱮ ᱪᱤᱠᱟᱹᱭ ᱢᱮ? ᱫᱩᱞᱟᱹᱲᱤ ᱢᱮ, ᱜᱚᱴᱟ ᱡᱤᱣᱤ ᱛᱮ, ᱜᱚᱴᱟ ᱫᱟᱲᱮ ᱛᱮ, ᱦᱮᱸ ᱥᱮ ᱵᱟᱝ? ᱢᱮᱱᱫᱟᱭ ᱯᱨᱚᱵᱷᱩ ᱤᱥᱚᱨ ᱫᱚ ᱟᱢᱟᱜ ᱜᱚᱴᱟ ᱢᱚᱱ ᱛᱮ, ᱟᱢᱟᱜ ᱜᱚᱴᱟ ᱡᱤᱣᱤ ᱛᱮ ᱟᱨ ᱟᱢᱟᱜ ᱜᱚᱴᱟ ᱫᱟᱲᱮ ᱛᱮᱢ ᱪᱤᱠᱟᱹᱭᱟᱢ? ᱫᱩᱞᱟᱹᱲᱤᱭᱟ᱾ ᱱᱚᱣᱟ ᱠᱷᱚᱱ ᱢᱟᱨᱟᱝ ᱫᱚ ᱟᱨ ᱵᱟᱝ ᱦᱩᱭ ᱫᱟᱲᱮᱭᱟᱜᱼᱟ᱾ ᱟᱨ ᱱᱚᱣᱟ ᱨᱮᱭᱟᱜ ᱢᱚᱛᱞᱚᱵ ᱫᱚ ᱱᱚᱣᱟ ᱜᱮ ᱦᱩᱭᱩᱜ ᱠᱟᱱᱟ ᱡᱮ ᱤᱥᱚᱨ ᱛᱤᱱ ᱨᱮᱵᱚᱱ ᱫᱩᱞᱟᱹᱲ ᱫᱮ ᱠᱟᱱ ᱠᱷᱟᱡ ᱥᱮ ᱜᱚᱴᱟ ᱫᱟᱲᱮ ᱡᱤᱣᱤ ᱛᱮᱫᱚ ᱵᱚᱞᱮ ᱟᱵᱚ ᱫᱚ ᱯᱩᱨᱟᱹ ᱞᱮᱠᱟᱛᱮ ᱩᱱᱤ ᱨᱮᱵᱚᱱ ᱡᱤᱢᱟᱹᱜ ᱠᱟᱱᱟ᱾ ᱯᱩᱨᱟᱹ ᱞᱮᱠᱟᱛᱮ ᱡᱤᱢᱟᱹᱜ ᱛᱩᱞᱩᱡ ᱩᱱᱤ ᱵᱚᱱ ᱥᱮᱵᱟᱣᱟᱭ ᱠᱟᱱᱟ, ᱩᱱᱤ ᱥᱚᱸᱜᱮ ᱵᱚᱱ ᱢᱤᱫᱚᱜ ᱠᱟᱱᱟ, ᱛᱚᱞ ᱢᱤᱫᱚᱜ ᱠᱟᱱᱟ ᱩᱱᱤᱭᱟᱜ ᱦᱩᱠᱩᱢ ᱫᱚᱦᱚᱭ ᱛᱮ, ᱩᱱᱤ ᱫᱩᱞᱟᱹᱲ ᱛᱮ᱾ ᱤᱱᱟᱹ ᱠᱟᱛᱮ ᱫᱚᱥᱟᱨᱟᱜ ᱫᱚ ᱟᱨᱦᱚᱸ ᱢᱮᱛᱟ ᱵᱚᱱ ᱠᱟᱱᱟ, ᱟᱢ ᱟᱰᱮ ᱯᱟᱥᱮ ᱨᱮᱱ ᱦᱚᱲ ᱪᱤᱠᱟᱹᱭ ᱢᱮ, ᱟᱯᱱᱟᱨ ᱞᱮᱠᱟ ᱫᱩᱞᱟᱹᱲᱮᱢ᱾ ᱟᱫᱚ ᱱᱚᱣᱟ ᱨᱮᱭᱟᱜ ᱫᱚ ᱱᱚᱣᱟ ᱜᱮ ᱯᱩᱥᱴᱟᱹᱜ ᱠᱟᱱᱟ, ᱵᱚᱞᱮ ᱟᱯᱱᱟᱨ ᱞᱮᱠᱟᱢ ᱫᱩᱞᱟᱹᱲᱮ ᱠᱷᱟᱡ ᱩᱱᱤ ᱞᱟᱹᱜᱤᱫ ᱮᱢ ᱥᱮᱵᱟ, ᱥᱮ ᱩᱱᱤᱢ ᱜᱚᱲᱚ ᱜᱚᱯᱚᱲᱚ ᱫᱩᱠ ᱛᱟᱠᱞᱤᱯ ᱚᱠᱛᱮ ᱨᱮ ᱚᱱᱠᱟᱱᱟᱜ ᱠᱚ ᱠᱟᱹᱢᱤ ᱦᱩᱭᱩᱜ ᱛᱟᱵᱚᱱᱟ, ᱦᱮᱸ ᱥᱮ ᱵᱟᱝ? ᱤᱥᱚᱨ ᱢᱟᱵᱚᱱ ᱫᱩᱞᱟᱹᱲ ᱫᱮ ᱠᱟᱱ, ᱟᱨ ᱡᱩᱫᱤ ᱟᱢ ᱟᱰᱮ ᱯᱟᱥᱮ ᱨᱮᱱ ᱟᱢ ᱵᱟᱢ ᱫᱩᱞᱟᱹᱲ ᱫᱮ ᱠᱷᱟᱡ, ᱛᱚᱵᱮ ᱫᱚ ᱟᱢᱟᱜ ᱤᱥᱚᱨ ᱫᱩᱞᱟᱹᱲ ᱫᱚ ᱵᱟᱹᱱᱩᱜᱼᱟ᱾ ᱚᱱᱟ ᱫᱚ ᱤᱥᱚᱨᱮᱢ ᱫᱩᱞᱟᱹᱲ ᱫᱮ ᱠᱟᱱ ᱠᱷᱟᱡ, ᱟᱢ ᱫᱚ ᱟᱢ ᱟᱰᱮ ᱯᱟᱥᱮ ᱨᱮᱱ ᱦᱚᱸᱢ ᱪᱤᱠᱟᱹᱭᱟᱢ? ᱫᱩᱞᱟᱹᱲᱮᱭᱟ᱾ ᱮᱱᱛᱮ ᱥᱚᱥᱛᱚᱨ ᱫᱚ ᱱᱚᱣᱟ ᱦᱚᱸ ᱢᱮᱱᱮᱫ ᱠᱟᱱᱟ, ᱟᱢ ᱨᱮᱱ ᱵᱚᱭᱦᱟ ᱚᱠᱚᱭ ᱟᱢᱮᱢ ᱧᱮᱞ ᱧᱟᱢᱮ ᱠᱟᱱ, ᱩᱱᱤ ᱵᱟᱢ ᱫᱩᱞᱟᱹᱲ ᱫᱟᱲᱮᱭᱟᱭ ᱠᱟᱱ ᱠᱷᱟᱡ, ᱤᱥᱚᱨ ᱵᱟᱵᱟ ᱚᱠᱚᱭ ᱵᱟᱢ ᱧᱮᱞ ᱠᱟᱫᱮ, ᱩᱱᱤ ᱫᱚᱢ ᱪᱤᱠᱟᱢ ᱫᱩᱞᱟᱹᱲᱮᱭᱟ? ᱚᱱᱟ ᱤᱭᱟᱹᱛᱮ ᱢᱮᱱᱮᱫ ᱠᱟᱱᱟ, ᱟᱢ ᱨᱮᱱ ᱵᱚᱭᱦᱟ ᱥᱮ ᱟᱢ ᱟᱰᱮ ᱯᱟᱥᱮ ᱨᱮᱱ ᱚᱠᱚᱭ ᱢᱮᱱᱟᱜ ᱠᱚ, ᱩᱱᱠᱩ ᱪᱤᱠᱟ ᱠᱚᱢᱮ? ᱫᱩᱞᱟᱹᱲ ᱠᱚᱢᱮ᱾ ᱟᱨ ᱱᱚᱣᱟ ᱫᱩᱞᱟᱹᱲ ᱫᱚ ᱦᱩᱭᱩᱜᱼᱟ ᱟᱢ ᱵᱮᱜᱚᱨ ᱦᱟᱹᱨ ᱫᱩᱜᱩᱜ ᱛᱮ ᱫᱩᱞᱟᱹᱲᱤ ᱦᱩᱭᱩᱜᱼᱟ᱾ ᱱᱚᱝᱠᱟ ᱫᱩᱞᱟᱹᱲ ᱥᱮ ᱱᱚᱝᱠᱟᱱᱟᱜ ᱥᱮᱵᱟ ᱠᱟᱹᱢᱤ ᱦᱩᱭᱩᱜᱼᱟ, ᱡᱮᱢᱚᱱ ᱩᱱᱤ ᱠᱷᱚᱱ ᱫᱚ ᱡᱟᱦᱟᱱᱟᱜ ᱫᱚ ᱵᱷᱟᱜᱤ ᱫᱚ ᱟᱞᱚᱢ ᱟᱥᱚᱜ᱾ ᱵᱤᱪᱠᱚᱢ ᱟᱢ ᱫᱚ ᱩᱱᱤ ᱫᱩᱞᱟᱹᱲᱤ ᱢᱮ, ᱩᱱᱤ ᱞᱟᱹᱜᱤᱫ ᱵᱷᱟᱜᱤᱭᱟᱜ ᱠᱟᱹᱢᱤ ᱢᱮ, ᱩᱱᱤ ᱠᱷᱚᱱ ᱡᱟᱦᱟᱱᱟᱜ ᱵᱮᱜᱚᱨ ᱟᱥ ᱛᱮᱜᱮ, ᱡᱮᱞᱮᱠᱟ ᱡᱤᱥᱩ ᱫᱚ ᱟᱭᱟᱜ ᱡᱤᱣᱤ ᱟᱞᱟᱭ ᱠᱮᱫᱟ ᱚᱱᱟ ᱥᱮᱨᱢᱟ ᱴᱷᱚᱱᱚᱠ ᱵᱟᱹᱜᱤ ᱠᱟᱛᱮ, ᱚᱱᱠᱟ ᱜᱮ ᱟᱵᱚ ᱦᱚᱸ ᱵᱮᱜᱚᱨ ᱦᱟᱹᱨ ᱫᱩᱜᱩᱜ ᱛᱮ ᱟᱵᱚ ᱦᱚᱸ ᱚᱱᱠᱟ ᱥᱮᱵᱟ ᱡᱟᱹᱨᱩᱲ ᱠᱟᱱ ᱛᱟᱵᱚᱱᱟ, ᱥᱚᱢᱟᱡᱽ ᱨᱮ, ᱟᱛᱳ ᱨᱮ, ᱜᱷᱟᱨᱚᱸᱡᱽ ᱨᱮ, ᱟᱨ ᱵᱚᱭᱦᱟ ᱢᱤᱥᱨᱟ ᱠᱚ ᱫᱩᱞᱟᱹᱲ ᱠᱚ ᱦᱩᱭᱩᱜ ᱛᱟᱵᱚᱱᱟ᱾ ᱟᱯᱱᱟᱨ ᱞᱮᱠᱟ, ᱟᱯᱱᱟᱨ ᱪᱮᱫ ᱞᱮᱠᱟ ᱵᱚᱱ ᱫᱩᱞᱟᱹᱲᱟ ᱚᱱᱠᱟ ᱜᱮ, ᱛᱚᱵᱮ ᱜᱮ ᱟᱵᱚ ᱫᱚ ᱤᱥᱚᱨᱟᱜ ᱦᱩᱠᱩᱢ ᱵᱟᱛᱟᱣ ᱠᱚᱵᱚᱱ ᱦᱩᱭᱩᱜᱼᱟ᱾ ᱟᱨ ᱚᱱᱮ ᱚᱱᱟ ᱟᱹᱱ ᱫᱚ ᱛᱚᱵᱮ ᱜᱮᱵᱚᱱ ᱧᱮᱞ ᱠᱮᱭᱟ ᱵᱚᱞᱮ ᱪᱮᱪᱮᱫ ᱤᱡ ᱞᱮᱠᱟ ᱛᱮᱫᱚ᱾ ᱚᱱᱛᱮ ᱦᱩᱠᱩᱢ ᱫᱚᱦᱚ ᱜᱮ ᱡᱚᱛᱚ ᱠᱷᱚᱡ ᱢᱟᱨᱟᱝ ᱫᱚ ᱠᱟᱱᱟ᱾ ᱚᱱᱮ ᱵᱚᱱ ᱪᱮᱫ ᱠᱮᱫ ᱞᱮᱠᱟ, ᱫᱟᱲᱮ ᱥᱟᱢᱟᱝ ᱠᱷᱚᱡ ᱫᱚ ᱪᱤᱠᱟ ᱜᱮᱭᱟ? ᱦᱩᱠᱩᱢ ᱵᱟᱛᱟᱣ ᱫᱚ ᱥᱚᱨᱚᱥ ᱜᱮᱭᱟ᱾ ᱟᱨ ᱦᱩᱠᱩᱢ ᱵᱟᱛᱟᱣ ᱛᱮᱜᱮ ᱟᱵᱚ ᱫᱚ ᱤᱥᱚᱨ ᱥᱩᱨ ᱨᱮᱵᱚᱱ ᱦᱮᱡ ᱫᱟᱲᱮᱭᱟᱜᱼᱟ᱾ ᱟᱫᱚ ᱤᱥᱚᱨ ᱜᱚᱲᱚ ᱨᱮ ᱵᱷᱚᱨ ᱟᱵᱚᱱ ᱢᱟ, ᱤᱧᱟᱹᱜ ᱟᱥ ᱟᱨ ᱵᱷᱚᱨᱥᱟ ᱢᱮᱱᱟᱜᱼᱟ᱾ ᱯᱩᱥᱴᱟᱹᱣ ᱱᱟᱵᱚᱱ ᱛᱮᱦᱮᱧᱟᱜ ᱯᱟᱴ ᱨᱮ᱾ ᱮᱱ ᱨᱮᱦᱚᱸ ᱡᱩᱫᱤ ᱡᱟᱦᱟᱸᱭ ᱛᱷᱚᱲᱟ ᱜᱟᱱ ᱫᱤᱜᱫᱟᱹ ᱠᱚ ᱢᱮᱱᱟᱜ ᱛᱟᱵᱚᱱ ᱠᱷᱟᱡ ᱥᱮ ᱵᱟᱵᱚᱱ ᱯᱩᱥᱴᱟᱹᱣ ᱥᱮ ᱰᱷᱮᱨ ᱵᱟᱰᱟᱭ ᱡᱚᱝ ᱵᱚᱱ ᱠᱷᱚᱡᱚᱜ ᱠᱷᱟᱡ, ᱫᱟᱭᱟ ᱠᱟᱛᱮ ᱚᱱᱟ ᱤᱭᱩᱴᱤᱭᱩᱵᱽ ᱨᱮᱭᱟᱜ ᱪᱮᱴ ᱵᱚᱠᱥ ᱥᱮ ᱚᱱᱟ ᱰᱤᱥᱠᱨᱤᱯᱥᱚᱱ ᱨᱮ ᱱᱚᱢᱵᱚᱨ ᱦᱮᱱᱟᱜᱼᱟ, ᱚᱱᱟ ᱥᱚᱸᱜᱮ ᱯᱮ ᱡᱳᱜᱟᱡᱳᱜᱽ ᱫᱟᱲᱮᱭᱟᱜᱼᱟ ᱥᱮ ᱠᱩᱠᱞᱤ ᱯᱮ ᱫᱚᱦᱚ ᱫᱟᱲᱮᱭᱟᱜᱼᱟ, ᱡᱮᱢᱚᱱ ᱟᱞᱮ ᱟᱯᱮᱭᱟᱜ ᱨᱚᱲ ᱨᱩᱣᱟᱹᱲ ᱞᱮ ᱮᱢ ᱫᱟᱲᱮᱭᱟᱜ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱡᱤᱣᱮᱫ ᱤᱥᱥᱚᱨ ᱠᱟᱱᱟᱢ᱾ ᱟᱥᱟᱢ ᱵᱮᱲᱮᱢ ᱫᱩᱞᱟᱹᱲ ᱠᱟᱜᱼᱟ, ᱫᱩᱞᱟᱹᱲ ᱠᱟᱜ ᱞᱮᱭᱟ᱾ ᱟᱢ ᱫᱚᱢ ᱵᱮᱱᱟᱣ ᱠᱟᱜ ᱞᱮᱭᱟ ᱟᱢᱟᱜ ᱩᱨᱜᱟᱹ ᱢᱩᱴᱷᱟᱹᱱ ᱛᱮ, ᱯᱨᱚᱵᱷᱩ ᱤᱥᱥᱚᱨ᱾ ᱛᱮᱦᱮᱧ ᱱᱚᱜᱼᱚ ᱱᱚᱝᱠᱟᱱ ᱥᱚᱢᱚᱭ ᱠᱚᱢ ᱫᱟᱱ ᱠᱟᱜ ᱞᱮ, ᱚᱱᱮ ᱟᱢᱨᱮᱱ ᱜᱤᱫᱽᱨᱟᱹ ᱠᱚ ᱥᱩᱨ ᱥᱟᱺᱜᱤᱧ ᱨᱮ ᱛᱟᱦᱮᱸ ᱠᱟᱛᱮ ᱦᱚᱸ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ᱾ ᱵᱟᱵᱟ ᱤᱥᱥᱚᱨ, ᱛᱮᱦᱮᱧ ᱱᱚᱜᱼᱚᱭ ᱞᱮ ᱟᱸᱡᱚᱢ ᱠᱮᱫ ᱟᱢᱟᱜ ᱠᱟᱛᱷᱟ, ᱫᱮ ᱟᱞᱮ ᱢᱤᱫ ᱢᱚᱱᱮ ᱚᱱᱛᱚᱨ ᱨᱮ ᱚᱱᱟ ᱫᱚ ᱫᱚᱦᱚᱭ ᱞᱟᱹᱜᱤᱫ ᱫᱟᱲᱮ ᱠᱚ ᱮᱢᱟ ᱞᱮᱭᱟ᱾ ᱟᱢᱟᱜ ᱡᱤᱣᱤ ᱮᱢᱟ ᱞᱮᱭᱟ, ᱟᱢᱟᱜ ᱵᱩᱫᱽᱫᱷᱤ ᱟᱹᱠᱤᱞ ᱮᱢᱟ ᱞᱮᱭᱟ ᱥᱮᱨᱢᱟ ᱠᱷᱚᱱᱟᱜ, ᱡᱮᱢᱚᱱ ᱟᱢᱟᱜ ᱦᱩᱠᱩᱢ ᱛᱟᱵᱮᱨ ᱞᱮ ᱛᱟᱦᱮᱱ, ᱟᱢᱟᱜ ᱦᱩᱠᱩᱢ ᱞᱮ ᱫᱚᱦᱚᱭ, ᱟᱨ ᱚᱱᱠᱟ ᱞᱮᱠᱟᱛᱮ ᱡᱤᱥᱩ ᱢᱟᱹᱥᱤ ᱜᱮ ᱟᱞᱮ ᱨᱮᱱ ᱱᱟᱢᱩᱱᱟᱭ ᱦᱩᱭᱩᱜ, ᱩᱱᱤᱭᱟᱜ ᱡᱤᱭᱚᱱ ᱞᱮᱠᱟ ᱟᱞᱮᱭᱟᱜ ᱡᱤᱭᱚᱱ ᱦᱩᱭᱩᱜ, ᱫᱩᱞᱟᱹᱲ ᱠᱚ, ᱥᱚᱵᱚᱨᱤ, ᱥᱩᱥᱴᱟᱹᱣ, ᱱᱤᱫᱷᱟᱹᱱ ᱢᱚᱱ ᱟᱞᱮᱭᱟᱜ ᱨᱮᱦᱚᱸ ᱦᱩᱭᱩᱜ, ᱟᱨ ᱚᱱᱠᱟ ᱞᱮᱠᱟᱛᱮ ᱩᱱᱤ ᱜᱮᱞᱮ ᱥᱚᱫᱚᱨ ᱫᱟᱲᱮᱭᱟᱜ ᱟᱞᱮᱭᱟᱜ ᱡᱤᱭᱚᱱ ᱦᱚᱛᱮᱛᱮ, ᱟᱨ ᱚᱱᱠᱟ ᱞᱮᱠᱟᱛᱮ ᱟᱭᱢᱟ ᱦᱚᱲ ᱫᱚᱠᱚ ᱵᱟᱰᱟᱭ ᱡᱮ ᱟᱞᱮ ᱫᱚ ᱡᱤᱥᱩ ᱨᱮᱱ ᱠᱟᱱᱟᱞᱮ ᱟᱨ ᱡᱤᱥᱩ ᱴᱷᱮᱱ ᱩᱱᱠᱩ ᱦᱚᱸᱞᱮ ᱟᱹᱜᱩ ᱫᱟᱲᱮᱭᱟᱞᱮ᱾ ᱚᱱᱟᱛᱮ ᱥᱟᱱᱟᱢ ᱠᱚ ᱟᱢᱟᱜ ᱛᱤᱨᱮᱞᱮ ᱡᱤᱢᱟᱹᱜ ᱠᱟᱱᱟ, ᱫᱮ ᱟᱢᱜᱮᱢ ᱟᱹᱭᱩᱨ ᱞᱮᱭᱟ, ᱟᱞᱮᱭᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱹᱰᱤ ᱟᱹᱰᱤ ᱥᱟᱨᱦᱟᱣ᱾ ᱱᱚᱜᱼᱚᱭ ᱯᱮ ᱟᱸᱡᱚᱢᱮᱫ ᱠᱟᱱ ᱥᱮᱯᱮ ᱧᱮᱞᱮᱫ ᱠᱟᱱ, ᱟᱯᱮ ᱥᱟᱱᱟᱢ ᱠᱚᱧ ᱥᱟᱨᱦᱟᱣ ᱤᱧ ᱮᱢᱟ ᱯᱮ ᱠᱟᱱᱟ᱾ ᱟᱨ ᱱᱩᱠᱩ ᱢᱟᱦᱟᱥᱚᱭ ᱠᱚᱦᱚᱸ ᱟᱹᱰᱤ ᱟᱸᱴᱤᱧ ᱡᱚᱦᱟᱨ ᱟᱠᱚ ᱠᱟᱱᱟ, ᱥᱟᱨᱦᱟᱣᱮᱫ ᱠᱚᱣᱟᱧ, ᱟᱹᱰᱤ ᱢᱚᱡᱽ ᱠᱚ ᱞᱟᱹᱭ ᱪᱮᱫ ᱵᱚᱱ ᱠᱟᱱ᱾ ᱟᱨᱦᱚᱸ ᱱᱚᱝᱠᱟ ᱜᱮᱵᱚᱱ ᱪᱮᱫ ᱤᱫᱤᱭᱟ᱾ ᱥᱟᱱᱟᱢ ᱠᱚ ᱡᱚᱦᱟᱨ᱾